ᱡᱚᱦᱟᱨ ᱜᱮ ᱥᱟᱱᱟᱢ ᱠᱚ, ᱤᱧ ᱜᱮ ᱡᱟᱜᱟᱱ, ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱭᱩᱴᱩᱵᱽ ᱪᱮᱱᱮᱞ᱾ ᱛᱮᱦᱮᱧ ᱟᱹᱰᱤ ᱫᱩᱠ ᱨᱮᱱᱟᱜ ᱠᱟᱛᱷᱟ, ᱛᱮᱦᱮᱧ ᱫᱟ ᱦᱩᱞ ᱱᱤᱭᱩᱡᱽ ᱨᱤᱱᱤᱡ ᱨᱤᱯᱳᱨᱴᱟᱨ ᱫᱮᱵᱫᱟᱥ ᱥᱚᱨᱮᱱ ᱛᱮᱦᱮᱧ ᱞᱤᱴᱟᱹ ᱜᱚᱸᱥᱟᱭ ᱡᱟᱛᱨᱟ ᱨᱤᱱ ᱟᱨᱴᱤᱥᱴ ᱠᱚᱠᱚ ᱫᱟᱞ ᱠᱮᱫᱮᱭᱟ᱾ ᱱᱚᱣᱟ ᱫᱚ ᱵᱚᱨᱫᱷᱚᱢᱟᱱ ᱰᱤᱥᱴᱨᱤᱠᱴ ᱨᱮᱱᱟᱜ ᱜᱷᱚᱴᱚᱱᱟ ᱠᱟᱱᱟ᱾ ᱳᱭᱮᱥᱴ ᱵᱮᱝᱜᱚᱞ ᱨᱮ ᱱᱤᱛᱚᱜ ᱦᱟᱭᱟᱨ ᱥᱮᱠᱮᱱᱰᱟᱨᱤ, ᱤᱱᱴᱟᱨ ᱨᱮᱱᱟᱜ ᱜᱤᱫᱽᱨᱟᱹ ᱠᱚᱣᱟᱜ ᱮᱠᱡᱟᱢ ᱪᱟᱹᱞᱩᱜ ᱠᱟᱱᱟ᱾ ᱚᱱᱟ ᱤᱫᱤ ᱠᱟᱛᱮ ᱜᱮ ᱠᱟᱵᱷᱟᱨᱮᱡᱽ ᱮ ᱪᱟᱞᱟᱣ ᱞᱮᱱ ᱛᱟᱦᱮᱸᱫ ᱚᱸᱰᱮ᱾ ᱟᱫᱚ ᱠᱚᱢᱤᱴᱤ ᱠᱚ, ᱚᱸᱰᱮ ᱨᱮᱱ ᱠᱚᱢᱤᱴᱤ ᱯᱷᱟᱥᱴ ᱮ ᱠᱩᱞᱤ ᱵᱟᱲᱟ ᱠᱮᱫ ᱠᱚᱣᱟ, ᱡᱟᱦᱟᱸ ᱛᱤᱱᱟᱹᱜ ᱵᱟᱰᱟᱭᱚᱜ ᱠᱟᱱᱟ, ᱡᱮ ᱮᱠᱡᱟᱢ ᱪᱟᱞᱟᱣ ᱚᱠᱛᱚ ᱟᱯᱮ ᱪᱤᱠᱟᱹ ᱛᱮᱯᱮ ᱡᱟᱛᱨᱟ ᱯᱨᱳᱜᱨᱟᱢ ᱯᱮ ᱦᱩᱭ ᱦᱚᱪᱚᱭᱮᱫᱼᱟ? ᱟᱨ ᱚᱸᱰᱮ ᱡᱟᱦᱟᱸ ᱨᱮ ᱡᱟᱛᱨᱟ ᱯᱨᱳᱜᱨᱟᱢ ᱦᱩᱭᱩᱜ ᱠᱟᱱ ᱛᱟᱦᱮᱸᱫ, ᱚᱸᱰᱮ ᱛᱷᱟᱱᱟ ᱨᱮᱱᱟᱜ ᱯᱟᱨᱢᱤᱥᱚᱱ ᱦᱚᱸ ᱵᱟᱭ ᱛᱟᱦᱮᱸ ᱠᱟᱱ ᱛᱟᱦᱮᱸᱫ᱾ ᱟᱨ ᱛᱷᱟᱱᱟ ᱪᱤᱠᱟᱹᱛᱮ ᱯᱟᱨᱢᱤᱥᱚᱱ ᱮ ᱮᱢᱚᱜᱼᱟ ᱱᱚᱝᱠᱟᱱ ᱮᱠᱡᱟᱢ ᱪᱟᱞᱟᱜ ᱚᱠᱛᱚ ᱨᱮ? ᱦᱚᱭᱛᱳ ᱟᱠᱚᱣᱟᱜ ᱱᱚᱞᱮᱡᱽ ᱨᱮ ᱛᱟᱦᱮᱸ ᱠᱟᱱᱟ, ᱠᱤᱱᱛᱩ ᱯᱚᱭᱥᱟ ᱯᱚᱛᱚᱨ ᱡᱚᱢ ᱠᱟᱛᱮ ᱦᱚᱭᱛᱳ ᱯᱨᱳᱜᱨᱟᱢ ᱫᱚᱠᱚ ᱠᱚᱨᱟᱣ ᱦᱚᱪᱚᱭᱮᱫ ᱛᱟᱦᱮᱸᱫ᱾ ᱟᱨ ᱡᱟᱦᱟᱸ ᱛᱤᱱᱟᱹᱜ ᱵᱟᱰᱟᱭᱚᱜ ᱠᱟᱱᱟ, ᱚᱸᱰᱮ ᱫᱚ ᱪᱷᱟᱹᱛᱤᱠ ᱠᱚ ᱥᱮ ᱫᱤᱠᱩ ᱠᱚ ᱨᱳᱞᱤᱝ ᱯᱟᱨᱴᱤ ᱨᱮᱱ ᱚᱸᱰᱮ ᱯᱩᱭᱥᱟᱹ ᱠᱚ ᱠᱷᱮᱞᱟᱣ ᱠᱟᱜᱼᱟ᱾ ᱟᱨ ᱡᱟᱛᱮ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱯᱟᱹᱴᱷᱩᱣᱟᱹ ᱠᱚ ᱡᱟᱛᱮ ᱠᱚ ᱰᱤᱥᱴᱟᱨᱵᱚᱜ, ᱡᱟᱛᱮ ᱠᱚ ᱞᱟᱦᱟ ᱥᱮᱫ ᱟᱞᱚ ᱠᱚ ᱪᱟᱞᱟᱣ ᱫᱟᱲᱮᱭᱟᱜ, ᱚᱱᱟ ᱠᱚ ᱩᱭᱦᱟᱹᱨ ᱠᱟᱛᱮ ᱯᱟᱞᱮ ᱚᱱᱠᱟᱱᱟᱜ ᱫᱚ ᱱᱟᱦᱟᱜ ᱠᱚ ᱯᱨᱳᱜᱨᱟᱢ ᱠᱚ ᱮᱨᱮᱧᱡᱽ ᱞᱮᱜᱼᱟ᱾ ᱟᱫᱚ ᱱᱚᱰᱮ ᱠᱩᱠᱞᱤ ᱨᱚᱯᱚᱲ ᱛᱮᱜᱮ ᱛᱚ ᱥᱟᱹᱨᱤ ᱠᱟᱛᱷᱟ ᱵᱟᱲᱟᱭᱚᱜᱼᱟ᱾ ᱮᱱᱠᱷᱟᱱ ᱫᱟᱞ ᱛᱚᱞ ᱨᱮᱱᱟᱜ ᱱᱚᱰᱮ ᱠᱚᱥᱪᱮᱱ ᱚᱠᱟ ᱠᱷᱚᱱ ᱦᱤᱡᱩᱜᱼᱟ? ᱟᱨ ᱤᱧ ᱱᱚᱰᱮ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱰᱮ ᱪᱤᱠᱟᱹᱛᱮ ᱤᱱᱵᱷᱚᱞᱵᱷ ᱮᱱᱟᱭ ᱱᱩᱭ ᱞᱤᱴᱟᱹ ᱜᱚᱸᱥᱟᱭ ᱚᱯᱮᱨᱟ? ᱩᱱᱤ ᱢᱟ ᱯᱨᱳᱜᱨᱟᱢ ᱮ ᱪᱟᱞᱟᱣᱟ, ᱟᱡᱟᱜ ᱡᱟᱦᱟᱸ ᱠᱟᱛᱷᱟ ᱚᱱᱟ ᱟᱡ ᱮ ᱞᱟᱹᱭ ᱫᱟᱲᱮᱭᱟᱜᱼᱟ ᱦᱩᱱᱟᱹᱝ ᱱᱤᱭᱩᱡᱽ ᱨᱤᱯᱳᱨᱴᱟᱨ ᱴᱷᱮᱱ᱾ ᱚᱱᱟ ᱵᱟᱝ ᱠᱟᱛᱮ ᱚᱱᱟ ᱨᱤᱱᱤᱡ ᱡᱟᱦᱟᱸᱭ ᱞᱤᱴᱟᱹ ᱜᱚᱸᱥᱟᱭ ᱚᱯᱮᱨᱟ ᱨᱤᱱᱤᱡ ᱡᱟᱦᱟᱸᱭ ᱮᱱᱛᱷᱮᱱ ᱞᱚᱠᱠᱷᱚᱱ ᱦᱮᱢᱵᱨᱚᱢ, ᱡᱟᱦᱟᱸᱭ ᱟᱵᱚ ᱢᱟᱲᱟᱝ ᱵᱚᱱ ᱧᱮᱞ ᱵᱟᱲᱟ ᱟᱠᱟᱫᱮᱭᱟ ᱠᱤ ᱡᱟᱫᱟᱛᱟᱨ ᱵᱚᱱ ᱧᱮᱞᱮ ᱜᱮᱭᱟ, ᱤᱥᱥᱚᱨ ᱥᱚᱨᱮᱱ ᱜᱚᱢᱠᱮ ᱛᱤᱠᱤᱱᱟᱜ ᱯᱟᱨᱴᱤ ᱨᱮᱦᱚᱸᱭ ᱠᱟᱹᱢᱤ ᱵᱟᱲᱟ ᱟᱠᱟᱫᱼᱟ᱾ ᱱᱚᱣᱟ ᱥᱠᱨᱤᱱ ᱨᱮᱯᱮ ᱧᱮᱞᱮᱫ ᱛᱟᱭᱟ ᱱᱩᱭᱟᱜ ᱯᱷᱳᱴᱳ᱾ ᱟᱫᱚ ᱱᱩᱠᱩᱣᱟᱜ ᱢᱟᱱᱥᱤᱠᱚᱛᱟ ᱪᱮᱫ ᱞᱮᱠᱟ, ᱢᱟ ᱩᱭᱦᱟᱹᱨ ᱯᱮ ᱫᱚᱨᱥᱚᱠ ᱟᱯᱮ ᱜᱮ᱾ ᱡᱟᱛᱨᱟ ᱫᱚᱠᱚ ᱢᱮᱱᱟᱠᱚ ᱡᱮ ᱱᱚᱣᱟ ᱫᱚ ᱥᱚᱢᱟᱡᱽ ᱨᱮᱱᱟᱜ ᱟᱹᱨᱥᱤ ᱠᱟᱱᱟ, ᱵᱩᱜᱤ ᱵᱟᱹᱲᱤᱡ ᱪᱤᱛᱟᱹᱨ ᱥᱟᱵ ᱨᱟᱠᱟᱵᱚᱜᱼᱟ᱾ ᱮᱱᱠᱷᱟᱱ ᱱᱩᱠᱩ ᱡᱟᱦᱟᱸᱭ ᱡᱟᱛᱨᱟ ᱵᱟᱞᱟ ᱱᱤᱛᱚᱜ ᱵᱚᱨᱛᱚᱢᱟᱱ ᱡᱩᱜᱽ ᱨᱮᱱ, ᱟᱞᱮ ᱜᱤᱫᱽᱨᱟᱹ ᱠᱷᱚᱱ ᱞᱮ ᱧᱮᱞ ᱟᱹᱜᱩ ᱟᱠᱟᱫᱼᱟ, ᱱᱩᱭ ᱡᱟᱦᱟᱸᱭ ᱱᱟᱦᱟᱜ ᱥᱠᱨᱤᱱ ᱨᱮᱯᱮ ᱧᱮᱞᱮ ᱠᱟᱱᱟ, ᱱᱤᱛᱚᱜ ᱦᱟᱲᱟᱢᱮ ᱫᱩᱲᱩᱵ ᱮᱱᱟ, ᱮᱱ ᱨᱮᱦᱚᱸ ᱱᱩᱭᱟᱜ ᱵᱚᱦᱚᱜ ᱨᱮ ᱜᱮᱭᱟᱱ ᱵᱩᱫᱷᱤ ᱛᱟᱭ ᱵᱟᱹᱱᱩᱜᱼᱟ᱾ ᱢᱤᱫᱴᱟᱝ ᱨᱤᱯᱳᱨᱴᱟᱨ ᱪᱮᱛᱟᱱ ᱨᱮ ᱦᱟᱢᱞᱟ, ᱤᱱᱟᱹ ᱯᱚᱨᱮ ᱚᱸᱰᱮ ᱚᱱᱟ ᱴᱚᱴᱷᱟ ᱨᱮᱱ ᱡᱟᱦᱟᱸ ᱛᱤᱱᱟᱹᱝ ᱢᱮᱱᱟᱜ ᱠᱚᱣᱟ ᱨᱤᱯᱳᱨᱴᱟᱨ ᱠᱚ ᱮᱠᱡᱩᱴ ᱠᱟᱛᱮ ᱱᱩᱠᱩ ᱞᱤᱴᱟᱹ ᱜᱚᱸᱥᱟᱭ ᱚᱯᱮᱨᱟ ᱱᱟᱦᱟᱜ ᱵᱟᱝᱜᱟᱞ ᱨᱮ ᱵᱮᱱᱰ ᱱᱟᱦᱟᱜ ᱠᱚ ᱚᱱᱠᱟ ᱱᱟᱦᱟᱜ ᱢᱤᱫᱴᱟᱝ ᱠᱟᱹᱢᱤ ᱦᱚᱨᱟ ᱠᱚ ᱤᱫᱤᱭᱮᱫᱼᱟ᱾ ᱟᱨ ᱞᱤᱴᱟᱹ ᱜᱚᱸᱥᱟᱭ ᱚᱯᱮᱨᱟ ᱵᱤᱨᱩᱫᱽ ᱨᱮ FIR ᱦᱚᱸ ᱦᱩᱭ ᱠᱟᱱᱟ᱾ ᱡᱟᱭᱦᱳᱠ, ᱚᱱᱟ FIR copy ᱤᱧ ᱵᱟᱹᱧ ᱧᱮᱞ ᱦᱚᱪᱚ ᱫᱟᱲᱮᱭᱟᱯᱮ ᱠᱟᱱᱟ᱾ ᱱᱤᱛ ᱦᱟᱹᱵᱤᱡ ᱱᱟᱦᱟᱜ ᱚᱱᱟ ᱠᱚᱢᱯᱞᱮᱱ ᱞᱚᱧᱪ ᱠᱟᱱᱟ ᱥᱮ ᱵᱟᱝᱟ ᱵᱟᱰᱟᱭ ᱵᱟᱹᱱᱩᱜᱼᱟ᱾ ᱛᱚ ᱡᱟᱦᱟᱸᱭ ᱱᱟᱦᱟᱜ ᱚᱸᱰᱮ ᱠᱤᱱ ᱫᱟᱞ ᱦᱚᱪᱚ ᱟᱠᱟᱱᱟ ᱨᱤᱯᱳᱨᱴᱟᱨ ᱟᱨ ᱩᱱᱤ ᱠᱮᱢᱨᱟᱢᱮᱱ, ᱩᱱᱠᱤᱱ ᱥᱟᱞᱟᱜ ᱠᱚᱱᱴᱟᱠᱴ ᱦᱩᱭᱱᱟ, ᱩᱱᱠᱤᱱ ᱥᱟᱞᱟᱜ ᱦᱚᱸ ᱨᱚᱯᱚᱲ ᱦᱩᱭ ᱠᱟᱱᱟ, ᱟᱸᱡᱚᱢ ᱦᱚᱪᱚ ᱯᱮᱭᱟᱹᱧ᱾ ᱥᱟᱶᱛᱮ ᱱᱩᱠᱤᱱ ᱱᱟᱦᱟᱜ ᱡᱟᱦᱟᱸᱭ ᱞᱟᱠᱷᱟᱱ ᱦᱮᱢᱵᱨᱚᱢ ᱡᱟᱦᱟᱸᱭ ᱠᱤᱱ ᱧᱩᱛᱩᱢ ᱛᱟᱹᱠᱤᱱ, ᱢᱟᱱᱮ ᱪᱮᱫ ᱤᱧ ᱢᱮᱱᱟ, ᱡᱟᱛᱨᱟᱭᱮᱫᱼᱟ ᱯᱮ, ᱱᱟᱥᱮᱱᱟᱜ ᱦᱚᱸ ᱫᱤᱥᱚᱢ ᱫᱚᱯᱮ ᱫᱟᱬᱟᱱ ᱠᱟᱱᱟ, ᱵᱩᱫᱷᱤ ᱜᱮᱭᱟᱱ ᱫᱚ ᱵᱟᱹᱱᱩᱜ ᱛᱟᱯᱮᱭᱟ᱾ ᱟᱨ ᱡᱟᱛᱨᱟᱭᱮᱫᱼᱟ ᱯᱮ, ᱡᱟᱦᱟᱸ ᱯᱨᱚᱯᱷᱮᱥᱚᱱ ᱨᱮ ᱢᱮᱱᱟᱜ ᱯᱮᱭᱟ, ᱚᱱᱟ ᱯᱨᱚᱯᱷᱮᱥᱚᱱ ᱨᱮ ᱛᱟᱦᱮᱸ ᱠᱟᱛᱮ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱛᱤᱨᱮ ᱵᱚᱠᱚᱞ ᱵᱚᱰᱮᱜ ᱠᱟᱱᱟ ᱥᱮ ᱛᱤᱨᱮ ᱟᱱᱟᱴ ᱨᱮ ᱧᱩᱨᱩᱜ ᱠᱟᱱᱟ, ᱩᱱ ᱥᱚᱢᱚᱭ ᱢᱟᱛᱚ ᱢᱤᱫ ᱦᱚᱲ ᱜᱟᱱ ᱦᱚᱸ ᱵᱟᱯᱮ ᱨᱚᱲᱟ᱾ ᱧᱮᱞ ᱜᱟᱱᱚᱜᱼᱟ, ᱠᱷᱟᱹᱞᱤ ᱢᱤᱫ ᱵᱟᱨ ᱦᱚᱲ ᱜᱮ ᱞᱮᱠᱷᱟ ᱛᱮᱯᱮ ᱧᱟᱢᱚᱜ ᱟᱯᱮ᱾ ᱠᱷᱟᱹᱞᱤ ᱟᱯᱮᱭᱟᱜ ᱯᱳᱥᱴᱟᱨ ᱟᱨ ᱯᱷᱳᱴᱳ ᱚᱱᱟ ᱯᱷᱮᱥᱵᱩᱠ ᱟᱨ ᱚᱱᱟ ᱤᱱᱥᱴᱟᱜᱨᱟᱢ ᱨᱮ ᱠᱟᱹᱴᱤᱡ ᱯᱮ, ᱦᱳᱣᱟᱴᱥᱮᱯ ᱨᱮ ᱠᱟᱹᱴᱤᱡ ᱯᱮ ᱥᱮᱭᱟᱨ ᱵᱟᱲᱟ ᱧᱚᱜᱟ, ᱤᱱᱟᱹᱜᱮ ᱧᱮᱞᱚᱜᱼᱟ᱾ ᱟᱨ ᱟᱵᱚ ᱥᱟᱱᱛᱟᱲ ᱡᱚᱜᱚᱛ ᱨᱮᱱ ᱢᱟᱨᱟᱝ ᱢᱟᱨᱟᱝ ᱟᱨᱴᱤᱥᱴ ᱠᱚᱦᱚᱸ ᱧᱮᱞ ᱦᱩᱭ ᱠᱟᱱᱟ᱾ ᱠᱤᱪᱷᱩ ᱫᱤᱱ ᱢᱟᱲᱟᱝ ᱨᱮᱜᱮ ᱵᱚᱱ ᱧᱮᱞ ᱠᱮᱫ ᱜᱮᱭᱟ, ᱢᱟᱱᱮ ᱢᱤᱫᱴᱟᱝ ᱩᱱ ᱢᱟᱨᱟᱝ ᱟᱨᱴᱤᱥᱴ ᱠᱤᱱᱛᱩ ᱪᱮᱫ ᱦᱟᱞᱟᱛ ᱦᱩᱭᱮᱱ ᱛᱟᱭᱟ᱾ ᱟᱨ ᱱᱚᱜᱼᱚᱭ ᱡᱮ ᱱᱟᱦᱟᱜ ᱡᱟᱦᱟᱸ ᱯᱮ ᱠᱟᱨᱱᱟᱢᱟ ᱟᱠᱟᱜᱼᱟ, ᱱᱚᱣᱟ ᱱᱟᱦᱟᱜ ᱟᱯᱮ ᱱᱤᱛᱚᱜ ᱡᱩᱫᱤ ᱞᱤᱴᱟᱹ ᱜᱚᱸᱥᱟᱭ ᱚᱯᱮᱨᱟ ᱨᱤᱱᱤᱡ ᱢᱟᱹᱞᱤᱠ ᱥᱮ ᱢᱮᱱᱮᱡᱟᱨ ᱥᱮ ᱱᱩᱠᱩ ᱟᱨᱴᱤᱥᱴ ᱡᱟᱦᱟᱸᱭ ᱱᱟᱦᱟᱜ ᱯᱮ ᱦᱟᱢᱞᱟ ᱟᱠᱟᱫᱼᱟ, ᱡᱟᱦᱟᱸᱭ ᱠᱚᱣᱟᱜ ᱧᱩᱛᱩᱢ ᱱᱟᱦᱟᱜ ᱚᱸᱰᱮ ᱠᱚᱢᱯᱞᱮᱱᱚᱜ ᱠᱟᱱᱟ, ᱩᱱᱠᱩ ᱱᱟᱦᱟᱜ ᱵᱚᱨᱫᱷᱚᱢᱟᱱ ᱠᱳᱨᱴ ᱨᱮ ᱥᱮᱱ ᱠᱟᱛᱮ, ᱛᱤᱸᱜᱩ ᱠᱟᱛᱮ ᱱᱟᱦᱟᱜ ᱞᱟᱹᱭ ᱯᱮ, ᱛᱤᱱ ᱫᱷᱟᱣ ᱥᱟᱢᱟᱱ ᱦᱤᱡᱩᱜᱼᱟ, ᱩᱱ ᱫᱷᱟᱣ ᱥᱮᱱ ᱠᱟᱛᱮ ᱱᱟᱦᱟᱜ ᱚᱱᱟ ᱠᱷᱚᱨᱪᱟ ᱢᱮᱱᱮᱡᱟᱨᱮ ᱮᱢᱟ ᱯᱮ ᱠᱟᱱᱟ ᱥᱮ ᱟᱯᱮ ᱦᱩᱲᱩ ᱪᱟᱣᱞᱮ ᱟᱹᱠᱷᱨᱤᱧ ᱠᱟᱛᱮ ᱥᱮ ᱢᱮᱨᱚᱢ ᱟᱹᱠᱷᱨᱤᱧ ᱠᱟᱛᱮ ᱱᱟᱦᱟᱜ ᱯᱮ ᱪᱟᱞᱟᱜᱼᱟ, ᱚᱱᱟ ᱠᱚ ᱠᱟᱹᱴᱤᱡ ᱱᱟᱦᱟᱜ ᱯᱮ ᱞᱟᱹᱭ ᱧᱚᱜᱟ, ᱛᱤᱱᱟᱹᱜ ᱯᱨᱚᱵᱞᱮᱢ ᱱᱟᱦᱟᱜ ᱯᱮ ᱯᱷᱮᱥᱮᱜᱼᱟ᱾ ᱟᱨ ᱠᱚ ᱡᱟᱛᱨᱟ ᱦᱚᱪᱚ ᱟᱯᱮ ᱠᱟᱱᱟ ᱥᱮ ᱵᱟᱝᱟ, ᱚᱱᱟ ᱢᱟ ᱱᱟᱦᱟᱜ ᱛᱟᱭᱚᱢ ᱫᱟᱨᱟᱢ ᱧᱮᱞᱚᱜᱼᱟ᱾ ᱛᱚ ᱡᱟᱦᱟᱸ ᱨᱮ ᱞᱟᱡ ᱫᱟᱠᱟ ᱢᱮᱱᱟᱜ ᱛᱟᱯᱮᱭᱟ, ᱚᱱᱟ ᱤᱫᱤ ᱠᱟᱛᱮ ᱟᱞᱚᱯᱮ ᱠᱷᱮᱞᱣᱟᱲᱟ, ᱯᱟᱵᱽᱞᱤᱠ ᱥᱟᱞᱟᱜ ᱟᱞᱚᱯᱮ ᱫᱷᱳᱠᱟ ᱫᱟᱲᱮᱭᱟ᱾ ᱱᱤᱛᱚᱜ ᱱᱚᱣᱟ ᱵᱚᱨᱛᱚᱢᱟᱱ ᱥᱳᱥᱟᱞ ᱢᱤᱰᱤᱭᱟ ᱡᱩᱜᱽ ᱨᱮ ᱢᱟᱱᱮ ᱵᱤᱥᱛᱤ, ᱟᱹᱰᱤ ᱵᱤᱥᱛᱤ ᱢᱟᱥᱛᱟᱱ ᱥᱮ ᱥᱢᱟᱨᱴ ᱦᱚᱸ ᱟᱞᱚᱯᱮ ᱵᱮᱱᱟᱣᱟ, ᱵᱟᱠᱷᱟᱱ ᱟᱹᱰᱤ ᱡᱳᱨ ᱢᱮᱦᱮᱝᱜᱟ ᱧᱩᱨ ᱟᱯᱮᱭᱟ ᱚᱱᱟ ᱨᱮᱱᱟᱜ ᱮᱯᱷᱮᱠᱴ᱾ ᱟᱨ ᱡᱟᱛᱨᱟ ᱨᱮᱱᱟᱜ ᱵᱷᱚᱵᱤᱥᱥᱚᱛ ᱪᱮᱫ ᱠᱟᱱᱟ, ᱯᱷᱤᱭᱩᱪᱟᱨ ᱪᱮᱫ ᱠᱟᱱᱟ, ᱚᱱᱟ ᱡᱚᱛᱚ ᱜᱮᱵᱚᱱ ᱵᱟᱰᱟᱭ ᱜᱮᱭᱟ᱾ ᱡᱟᱛᱨᱟ ᱟᱨᱴᱤᱥᱴ ᱠᱚ ᱛᱤᱱᱟᱹᱜ ᱦᱟᱞᱟᱛ ᱨᱮᱠᱚ ᱛᱟᱦᱮᱱ ᱠᱟᱱᱟ, ᱚᱱᱟ ᱠᱚᱦᱚᱸ ᱫᱮᱠᱷᱟᱣ ᱦᱩᱭᱩᱜ ᱠᱟᱱᱟ᱾ ᱚᱱᱠᱟ ᱫᱚ ᱵᱟᱝ ᱠᱟᱱᱟ ᱡᱮ ᱠᱷᱟᱹᱞᱤ ᱟᱯᱮ ᱵᱤᱨᱩᱫᱽ ᱨᱮᱜᱮ ᱨᱚᱲ ᱦᱩᱭᱩᱜ ᱠᱟᱱᱟ, ᱚᱱᱟ ᱫᱚ ᱵᱟᱝᱟ᱾ ᱡᱟᱦᱟᱸᱭ ᱜᱮ ᱵᱷᱩᱞᱮᱜᱼᱟᱭ, ᱪᱟᱦᱮ ᱢᱟᱹᱡᱷᱤ ᱯᱟᱨᱜᱟᱱᱟ ᱦᱩᱭᱮᱱ ᱠᱤ ᱨᱟᱡᱽᱱᱤᱛᱤᱠ ᱫᱚᱞ ᱨᱤᱱᱤᱡ ᱢᱤᱫᱴᱟᱝ ᱱᱮᱛᱟᱭ ᱦᱩᱭᱮᱱ ᱠᱤ ᱪᱟᱦᱮ ᱟᱨᱴᱤᱥᱴ ᱮ ᱦᱩᱭᱮᱱ, ᱡᱚᱛᱚ ᱦᱚᱲ ᱤᱫᱤ ᱠᱟᱛᱮ ᱜᱮ ᱨᱚᱲ ᱦᱩᱭᱩᱜ ᱠᱟᱱᱟ᱾ ᱟᱨ ᱡᱟᱦᱟᱸᱭ ᱠᱚ ᱱᱟᱦᱟᱜ ᱚᱥᱞᱤᱞ ᱥᱮᱨᱮᱧ ᱠᱚᱯᱮ ᱥᱮᱨᱮᱧᱮᱜᱼᱟ, ᱩᱱᱠᱩ ᱱᱟᱦᱟᱜ, ᱩᱱᱠᱩ ᱵᱤᱨᱩᱫᱽ ᱨᱮᱦᱚᱸ ᱱᱟᱦᱟᱜ ᱨᱚᱲ ᱦᱩᱭᱩᱜ ᱠᱟᱱᱟ, ᱧᱮᱞ ᱦᱩᱭ ᱞᱮᱱ ᱜᱮ᱾ ᱟᱨ ᱚᱲᱟᱜ ᱚᱲᱟᱜ ᱥᱮᱱ ᱠᱟᱛᱮ ᱚᱱᱟ ᱥᱮᱨᱮᱧ ᱠᱚ ᱟᱯᱮ ᱨᱮᱱ ᱯᱮᱲᱟ ᱯᱟᱹᱲᱦᱟᱹ ᱠᱚ ᱥᱮ ᱟᱯᱮ ᱚᱲᱟᱜ ᱦᱚᱲ ᱠᱚ ᱟᱸᱡᱚᱢ ᱦᱚᱪᱚ ᱦᱩᱭᱩᱜᱼᱟ, ᱪᱮᱫ ᱞᱮᱠᱟ ᱯᱮ ᱥᱮᱨᱮᱧᱮᱜᱼᱟ ᱟᱨ ᱚᱠᱟ ᱞᱮᱠᱟ ᱯᱮ ᱥᱮᱨᱮᱧᱮᱜᱼᱟ, ᱚᱱᱟ ᱠᱚᱦᱚᱸ ᱠᱟᱹᱴᱤᱡ ᱱᱟᱦᱟᱜ ᱵᱚᱱ ᱵᱟᱹᱭ ᱵᱟᱹᱭ ᱛᱮ ᱱᱟᱦᱟᱜ ᱥᱩᱵᱤᱨ ᱯᱮ, ᱵᱟᱹᱭ ᱵᱟᱹᱭ ᱛᱮ ᱡᱷᱚᱛᱚ ᱠᱤᱪᱷᱩ ᱠᱟᱹᱢᱤ ᱜᱮ ᱠᱚᱨᱟᱣ ᱦᱩᱭᱩᱜ ᱠᱟᱱᱟ ᱵᱟᱹᱭ ᱵᱟᱹᱭ ᱛᱮ᱾ ᱟᱫᱚ ᱟᱵᱚ ᱢᱟ ᱱᱟᱦᱟᱜ ᱟᱵᱚᱨᱮᱱ ᱢᱤᱰᱤᱭᱟ ᱦᱟᱣᱩᱥ ᱨᱮᱱ ᱴᱤᱢ ᱢᱟ ᱱᱟᱦᱟᱜ ᱵᱟᱹᱱᱩᱜ ᱠᱚᱣᱟ, ᱟᱫᱚ ᱮᱠᱞᱟ ᱛᱮ ᱡᱟᱦᱟᱸ ᱛᱤᱱᱟᱹᱜ ᱫᱟᱲᱮ ᱦᱩᱭᱩᱜ ᱠᱟᱱᱟ ᱤᱱᱟᱹᱜ ᱜᱮ ᱱᱟᱦᱟᱜ ᱠᱟᱹᱢᱤ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱫᱟᱞ ᱡᱚᱢ ᱦᱩᱭᱩᱜ ᱠᱷᱟᱱ ᱡᱚᱢ ᱦᱩᱭᱩᱜᱼᱟ, ᱮᱱ ᱨᱮᱦᱚᱸ ᱥᱟᱹᱨᱤ ᱠᱟᱛᱷᱟ ᱫᱚ ᱨᱚᱲ ᱦᱩᱭᱩᱜ ᱜᱮᱭᱟ᱾ ᱟᱫᱚ ᱢᱮᱱ ᱡᱤᱱᱤᱥ ᱦᱩᱭᱩᱜ ᱠᱟᱱᱟ, ᱱᱤᱭᱩᱡᱽ ᱨᱤᱯᱳᱨᱴᱟᱨ ᱠᱚᱢᱟ ᱱᱟᱦᱟᱜ ᱵᱚᱰᱤᱜᱟᱨᱰ ᱥᱮ ᱵᱟᱣᱩᱱᱥᱟᱨ ᱤᱫᱤ ᱠᱟᱛᱮ ᱢᱟ ᱱᱟᱦᱟᱜ ᱵᱟᱠᱚ ᱫᱟᱬᱟᱱ ᱠᱟᱱᱟ᱾ ᱦᱚᱭᱛᱚ ᱢᱤᱫ ᱵᱟᱨ ᱦᱚᱲ ᱠᱮᱢᱨᱟᱢᱮᱱ, ᱮᱥᱤᱥᱴᱮᱱᱴ ᱡᱟᱦᱟᱸᱭ ᱜᱮᱠᱚ ᱛᱟᱦᱮᱱ ᱠᱟᱱ ᱟᱨ ᱨᱤᱯᱳᱨᱴᱟᱨ ᱮ ᱛᱟᱦᱮᱱ ᱠᱟᱱᱟ, ᱦᱮᱸ ᱥᱮ ᱵᱟᱝ? ᱚᱱᱟ ᱢᱮᱱᱛᱮ ᱫᱟᱞ ᱛᱚᱞ ᱫᱷᱚᱢᱠᱟᱣ᱾ ᱟᱨ ᱱᱚᱣᱟ ᱠᱚ ᱡᱤᱱᱤᱥ ᱱᱟᱦᱟᱜ ᱠᱳᱨᱴ ᱨᱮ ᱱᱟᱦᱟᱜ ᱞᱟᱹᱭ ᱯᱮ, ᱡᱚᱠᱷᱚᱱ ᱠᱚ ᱠᱩᱞᱤ ᱯᱮᱭᱟ, "হ্যাঁ, আপনার পরিচয়টা বলুন।" ᱩᱱ ᱡᱚᱠᱷᱚᱱ ᱪᱮᱫ ᱮᱢ ᱞᱟᱹᱭᱟ? "আমি ওই ᱞᱤᱴᱟ ᱜᱚᱸᱥᱟᱭ ᱚᱯᱮᱨᱟᱨ ᱵᱷᱤᱞᱤᱭᱟᱱ᱾" ᱟᱫᱚ ᱵᱤᱪᱟᱨᱚᱠ ᱡᱚᱠᱷᱚᱱ ᱩᱱ ᱥᱚᱢᱚᱭ ᱠᱩᱞᱤ ᱢᱮᱭᱟ, "আচ্ছা, আপনি বাস্তবটাকে কি যাত্রাপার্টি মনে করেন?" ᱦᱮᱸ, ᱩᱱ ᱥᱚᱢᱚᱭ ᱪᱮᱫ ᱱᱟᱦᱟᱜ ᱮᱱᱥᱟᱨ ᱮᱢ ᱮᱢᱟ? ᱫᱷᱟᱨᱪᱟᱞ ᱠᱟᱹᱴᱤᱡ ᱱᱟᱦᱟᱜ ᱱᱚᱝᱠᱟ ᱞᱟᱲᱟᱣ ᱧᱚᱜ ᱛᱟᱢᱟ, ᱦᱮᱸ ᱥᱮ ᱵᱟᱝ? ᱟᱫᱚ ᱢᱮᱱ ᱡᱤᱱᱤᱥ ᱦᱩᱭᱩᱜ ᱠᱟᱱᱟ, ᱱᱚᱜᱼᱚᱭ ᱡᱮ ᱱᱟᱦᱟᱜ ᱟᱵᱚᱱ, ᱴᱷᱤᱠ ᱜᱮᱭᱟ, ᱱᱚᱜᱼᱚ ᱱᱚᱝᱠᱟ ᱯᱮ ᱠᱟᱹᱢᱤᱭᱮᱫᱼᱟ ᱡᱟᱦᱟᱸᱭ ᱠᱚ, ᱩᱱᱠᱩ ᱪᱮᱫ ᱞᱮᱠᱟᱨᱮ ᱥᱚᱡᱷᱮ ᱦᱩᱭᱩᱜᱼᱟ, ᱥᱟᱹᱦᱤ ᱨᱟᱥᱛᱟ ᱨᱮ ᱟᱹᱜᱩ ᱦᱩᱭᱩᱜᱼᱟ, ᱚᱱᱟ ᱫᱚ ᱱᱟᱦᱟᱜ ᱴᱷᱤᱠ ᱵᱟᱲᱟᱭ ᱢᱮᱱᱟᱜᱼᱟ, ᱢᱟᱲᱟᱝ ᱨᱮᱦᱚᱸ ᱞᱟᱹᱭ ᱦᱩᱭ ᱟᱠᱟᱱ ᱜᱮᱭᱟ᱾ ᱟᱨ ᱵᱚᱞ ᱮᱱᱮᱡ ᱥᱮ ᱡᱟᱛᱨᱟ ᱚᱨᱠᱮᱥᱴᱟᱨ ᱠᱚ ᱠᱚᱨᱟᱣ ᱠᱟᱛᱮ ᱟᱵᱚᱣᱟᱜ ᱥᱚᱢᱟᱡᱽ ᱨᱮᱱᱟᱜ ᱛᱤᱱᱟᱹᱜ ᱰᱮᱵᱷᱞᱚᱯᱚᱜ ᱠᱟᱱᱟ, ᱚᱱᱟ ᱢᱟ ᱡᱚᱛᱚ ᱜᱮᱵᱚᱱ ᱧᱮᱞᱮᱫ ᱜᱮᱭᱟ᱾ ᱴᱷᱤᱠ ᱜᱮᱭᱟ, ᱱᱩᱠᱤᱱ ᱱᱚᱜᱼᱚᱭ ᱡᱟᱦᱟᱱᱟᱜ ᱞᱟᱠᱷᱟᱱ ᱦᱮᱢᱵᱨᱚᱢ ᱡᱟᱦᱟᱸᱭ ᱵᱚᱱ ᱢᱮᱛᱟ ᱠᱤᱱ ᱠᱟᱱᱟ, ᱚᱱᱟ ᱞᱤᱴᱟᱹ ᱜᱚᱸᱥᱟᱭ ᱨᱮᱱ ᱟᱨᱴᱤᱥᱴ, ᱩᱱᱠᱤᱱ ᱞᱤᱧ ᱠᱚᱞ ᱟᱫ ᱠᱤᱱ ᱛᱟᱦᱮᱸᱱ, ᱠᱚᱞ ᱨᱤᱥᱤᱵᱷ ᱨᱮᱱᱟᱜ ᱦᱤᱢᱢᱚᱛ ᱵᱟᱹᱱᱩᱜ ᱛᱟᱹᱠᱤᱱᱟ, ᱠᱤᱱᱛᱩ ᱨᱤᱯᱳᱨᱴᱟᱨ ᱫᱟᱞ ᱨᱮᱱᱟᱜ ᱥᱟᱦᱚᱥ ᱫᱚ ᱵᱚᱦᱩᱛ ᱢᱮᱱᱟᱜ ᱛᱟᱭᱟ, ᱦᱮᱸ ᱥᱮ ᱵᱟᱝ? ᱛᱚ ᱱᱤᱛᱚᱜ ᱛᱤᱱᱟᱹᱜ ᱱᱟᱦᱟᱜ ᱥᱟᱦᱚᱥ ᱛᱟᱢ, ᱚᱱᱟ ᱠᱳᱨᱴ ᱨᱮ ᱪᱟᱞᱟᱣ ᱠᱟᱛᱮ ᱱᱟᱦᱟᱜ ᱠᱟᱹᱴᱤᱡ ᱮᱢ ᱩᱫᱩᱜ ᱛᱟᱢᱟ, ᱦᱮᱸ ᱥᱮ ᱵᱟᱝ? ᱠᱳᱨᱴ ᱨᱮ ᱱᱮᱛᱟ ᱢᱚᱱᱛᱨᱤ ᱠᱚ ᱤᱠᱲᱩᱢᱚᱜ ᱠᱟᱱᱟ, ᱟᱢ ᱫᱚᱢ ᱪᱤᱞᱤ ᱠᱟᱱᱟ, ᱦᱮᱸ ᱥᱮ ᱵᱟᱝ? ᱟᱫᱚ ᱡᱟᱭᱦᱳᱠ, ᱩᱱᱠᱤᱱ ᱥᱟᱞᱟᱜ ᱢᱟ ᱚᱱᱟ ᱡᱟᱛᱨᱟ ᱫᱩᱱᱤᱭᱟᱹ ᱢᱤᱫᱴᱟᱝ ᱜᱨᱩᱯ ᱢᱮᱱᱟᱜᱼᱟ, ᱚᱸᱰᱮ ᱤᱧ ᱦᱚᱸᱠᱚ ᱮᱰ ᱟᱠᱟᱫᱤᱧᱟ᱾ ᱡᱟᱭᱦᱳᱠ, ᱚᱸᱰᱮ ᱱᱚᱣᱟ ᱠᱷᱚᱵᱚᱨ ᱧᱟᱢ ᱯᱚᱨᱮ ᱚᱱᱟ ᱵᱷᱤᱰᱤᱭᱳᱧ ᱥᱮᱭᱟᱨ ᱞᱮᱫ ᱛᱟᱦᱮᱸᱱ ᱡᱮ ᱱᱚᱝᱠᱟ ᱱᱚᱝᱠᱟ ᱜᱷᱚᱴᱱᱟ ᱦᱩᱭ ᱠᱟᱱᱟ, ᱫᱟᱞ ᱛᱚᱞ ᱦᱩᱭ ᱠᱟᱱᱟ, FIR ᱦᱩᱭ ᱠᱟᱱᱟ᱾ ᱟᱫᱚ ᱠᱩᱠᱞᱤᱧ ᱫᱚᱦᱚ ᱞᱮᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱡᱮ ᱡᱟᱦᱟᱸᱭ ᱠᱚ ᱞᱤᱴᱟᱹ ᱜᱚᱸᱥᱟᱭᱟᱜ ᱠᱚᱱᱴᱟᱠᱴ ᱱᱟᱢᱵᱟᱨ ᱯᱮ ᱵᱟᱰᱟᱭ ᱠᱷᱟᱱ ᱮᱢᱚᱜ ᱯᱮ, ᱠᱤᱱᱛᱩ ᱚᱱᱟ ᱜᱨᱩᱯ ᱨᱮ ᱱᱩᱱᱟᱹᱝ ᱢᱟᱨᱟᱝ ᱢᱟᱨᱟᱝ ᱛᱟᱵᱚᱲ ᱛᱟᱵᱚᱲ ᱢᱮᱱᱟᱜ ᱠᱚᱣᱟ, ᱟᱨᱴᱤᱥᱴ ᱠᱚ ᱥᱮ ᱤᱭᱟᱹ ᱠᱚ, ᱢᱟᱹᱞᱤᱠ ᱠᱚ, ᱡᱟᱛᱨᱟ ᱢᱟᱹᱞᱤᱠ ᱠᱚ, ᱢᱤᱫ ᱦᱚᱲᱟᱜ ᱦᱚᱸ ᱦᱤᱢᱢᱚᱛ ᱵᱟᱹᱱᱩᱜ ᱛᱟᱠᱚᱣᱟ ᱡᱮ ᱩᱱᱠᱩᱣᱟᱜ ᱱᱟᱢᱵᱟᱨ ᱮᱢ ᱨᱮᱱᱟᱜ᱾ ᱠᱤᱱᱛᱩ ᱚᱸᱰᱮ ᱤᱧ ᱢᱟᱱᱮ ᱧᱮᱞ ᱠᱮᱜᱼᱟᱹᱧ, ᱦᱟᱯᱮ ᱥᱮ ᱚᱠᱚᱭ ᱠᱚ ᱢᱮᱱᱟᱜ ᱠᱚᱣᱟ ᱮᱰᱢᱤᱱ ᱨᱮ, ᱧᱮᱞ ᱠᱮᱫᱟᱹᱧ ᱱᱩᱭ ᱦᱚᱸ ᱢᱮᱱᱟᱭᱟ, ᱞᱟᱠᱷᱟᱱ ᱦᱮᱢᱵᱨᱚᱢ ᱦᱚᱸ ᱢᱮᱱᱟᱭᱟ᱾ ᱚᱸᱰᱮ ᱠᱷᱚᱱ ᱱᱟᱢᱵᱟᱨ ᱚᱰᱚᱠ ᱠᱟᱛᱮᱧ ᱠᱚᱞ ᱟᱫᱮᱭᱟ, ᱵᱟᱭ ᱨᱤᱥᱤᱵᱷ ᱞᱮᱜᱼᱟ, ᱨᱤᱥᱤᱵᱷ ᱨᱮᱱᱟᱜ ᱥᱟᱦᱚᱥ ᱵᱟᱹᱱᱩᱜ ᱛᱟᱭᱟ, ᱠᱚᱞ ᱨᱤᱥᱤᱵᱷ ᱨᱮᱱᱟᱜ᱾ ଆପଣ ଯେଉଁ ବ୍ୟକ୍ତିଙ୍କୁ କଲ୍ କରୁଛନ୍ତି, ସେ ତାର ᱛᱚ ᱡᱟᱭᱦᱳᱠ, ᱨᱚᱯᱚᱲ ᱫᱚ ᱵᱟᱝ ᱦᱩᱭ ᱠᱟᱱᱟ᱾ ᱢᱤᱫ ᱯᱚᱠᱠᱷᱚ ᱨᱮᱱᱟᱜ ᱠᱟᱛᱷᱟ ᱥᱮ ᱜᱟᱞᱢᱟᱨᱟᱣ ᱥᱟᱵ ᱨᱟᱠᱟᱵ ᱨᱮᱱᱟᱜ ᱚᱱᱠᱟᱱ ᱩᱭᱦᱟᱹᱨ ᱢᱟ ᱵᱟᱹᱱᱩᱜ ᱛᱟᱵᱚᱱᱟ᱾ ᱟᱫᱚ ᱩᱱᱤ ᱥᱟᱞᱟᱜ ᱠᱚᱱᱴᱟᱠᱴ ᱡᱮᱦᱮᱛᱩ ᱵᱟᱝ ᱦᱩᱭ ᱞᱮᱱᱟ, ᱟᱫᱚ ᱱᱟᱹᱠᱤᱱ ᱡᱟᱦᱟᱸᱭ ᱱᱟᱦᱟᱜ ᱫᱮᱵᱫᱟᱥ ᱥᱚᱨᱮᱱ ᱡᱟᱦᱟᱸᱭ ᱪᱮᱛᱟᱱ ᱨᱮ ᱦᱟᱢᱞᱟ ᱦᱩᱭ ᱞᱮᱱᱟ ᱡᱟᱛᱨᱟ ᱯᱟᱨᱴᱤ ᱯᱟᱦᱴᱟ ᱠᱷᱚᱱ, ᱩᱱᱠᱤᱱ ᱥᱟᱞᱟᱜ ᱪᱮᱫ ᱠᱚ ᱨᱚᱯᱚᱲ ᱦᱩᱭ ᱠᱟᱱᱟ, ᱢᱟ ᱠᱟᱹᱴᱤᱡ ᱟᱸᱡᱚᱢ ᱛᱟᱵᱚᱱ ᱯᱮ᱾ ᱦᱮᱞᱳ᱾ ᱦᱮᱞᱳ᱾ ᱫᱟᱫᱟ, ᱡᱚᱦᱟᱨ ᱜᱮ᱾ ᱡᱚᱦᱟᱨ ᱜᱮ, ᱡᱚᱦᱟᱨ᱾ ᱦᱮᱸ, ᱪᱮᱫ ᱞᱮᱠᱟ, ᱵᱮᱨᱮᱫ ᱯᱷᱟᱨᱪᱟ ᱟᱠᱟᱱᱟ ᱵᱤᱱ ᱥᱮ ᱟᱹᱣᱨᱤᱭᱟ? ᱦᱮᱸ, ᱵᱮᱨᱮᱫ ᱦᱩᱭ ᱠᱟᱱᱟ᱾ ᱚᱠᱚᱭ ᱦᱟᱸᱜ ᱮᱢ ᱞᱟᱹᱭᱮᱫ ᱛᱟᱵᱚᱱᱟ ᱢᱟᱥᱮ? ᱦᱚᱞᱟ ᱞᱤᱧ ᱯᱷᱳᱱᱟᱫ ᱵᱤᱱ ᱛᱟᱦᱮᱸᱫ, ᱟᱫᱚ ᱦᱚᱞᱟ ᱢᱟ ᱵᱮᱥᱛᱚ ᱧᱚᱜ ᱨᱮ ᱵᱮᱥ ᱞᱮᱠᱟ ᱵᱟᱞᱟᱝ ᱜᱟᱞᱢᱟᱨᱟᱣ ᱫᱟᱲᱮᱭᱟᱫᱟ᱾ ᱟᱹᱞᱤᱧ ᱦᱚᱸ ᱱᱤᱭᱩᱡᱽ ᱪᱮᱱᱮᱞ ᱜᱮᱞᱤᱧ ᱪᱟᱹᱞᱩᱭᱮᱫᱼᱟ ᱛᱚ᱾ ᱟᱪᱪᱷᱟ, ᱟᱪᱪᱷᱟ᱾ ᱦᱮᱸ, ᱟᱫᱚ ᱟᱯᱮ ᱠᱚᱣᱟᱜ ᱪᱮᱫ ᱧᱩᱛᱩᱢ ᱦᱟᱸᱜ ᱜᱚᱝᱠᱮ? ᱟᱹᱞᱤᱧ ᱫᱚ ᱡᱚᱜᱚᱱ ᱢᱟᱨᱰᱤ᱾ ᱦᱮᱸ᱾ ᱟᱫᱚ ᱟᱨᱦᱚᱸ ᱵᱷᱤᱰᱤᱭᱳ ᱞᱤᱧ ᱧᱮᱞ ᱠᱮᱜᱼᱟ, ᱡᱮ ᱟᱹᱵᱤᱱ ᱦᱟᱸᱜ ᱵᱤᱱ ᱮᱱᱛᱷᱮᱱ ᱵᱤᱱ FIR ᱠᱟᱜᱼᱟ᱾ ᱦᱮᱸ᱾ ᱟᱫᱚ ᱚᱠᱟ ᱚᱠᱟ ᱥᱮᱠᱥᱚᱱ ᱠᱚ ᱞᱟᱜᱟᱣ ᱠᱟᱱᱟ, ᱠᱟᱹᱴᱤᱡ ᱵᱤᱱ ᱞᱟᱹᱭᱟᱵᱤᱱ? ᱟᱪᱪᱷᱟ, ᱟᱪᱪᱷᱟ᱾ ᱟᱵᱚ ᱚᱱᱟ ᱫᱚ ᱦᱟᱸᱜ ᱨᱤᱥᱤᱵᱷ ᱛᱮᱫ ᱦᱟᱛᱟᱣ ᱦᱩᱭ ᱠᱟᱱᱟ᱾ ᱦᱮᱸ, FIR copy ᱫᱚ ᱟᱹᱣᱨᱤ ᱧᱟᱢᱚᱜᱼᱟ᱾ FIR copy ᱫᱚ ᱟᱹᱣᱨᱤ ᱧᱟᱢᱚᱜᱼᱟ? ᱟᱪᱪᱷᱟ᱾ ᱟᱹᱣᱨᱤ ᱧᱟᱢᱚᱜᱼᱟ, ᱟᱹᱣᱨᱤ ᱧᱟᱢᱚᱜᱼᱟ᱾ ᱵᱟᱭ ᱛᱟᱦᱮᱸ ᱠᱟᱱᱟ ᱵᱚᱲᱚ ᱵᱟᱹᱵᱩ ᱦᱚᱸ, ᱩᱱᱤ ᱚᱯᱷᱤᱥᱟᱨ ᱦᱚᱸ᱾ ᱮᱭ ᱥᱚᱧᱡᱤᱛ ᱜᱚᱨᱟᱭ ᱡᱟᱭᱜᱟᱭ ᱱᱟ? ᱟᱫᱚ ᱪᱮᱫ ᱞᱮᱠᱟᱨᱮ ᱚᱱᱟ ᱜᱷᱚᱴᱚᱱᱟ ᱠᱟᱹᱴᱤᱡ ᱦᱩᱭᱱᱟ, ᱢᱟᱥᱮ ᱠᱟᱹᱴᱤᱡ ᱞᱟᱹᱭ ᱛᱟᱵᱚᱱ᱾ ᱦᱚᱞᱟ ᱠᱷᱚᱱᱟᱜ ᱵᱟᱝ, ᱪᱮᱫ ᱤᱧ ᱢᱮᱱᱟ, ᱫᱩᱠ ᱨᱮᱱᱟᱜ ᱠᱟᱛᱷᱟ ᱟᱨᱠᱤ, ᱱᱚᱣᱟᱧ ᱞᱟᱹᱭ ᱞᱮᱜᱮ, ᱤᱧᱟᱹᱜ ᱫᱩᱠ ᱨᱮᱧ ᱞᱟᱹᱭ ᱞᱮᱜᱮ᱾ ᱦᱮᱸ, ᱦᱮᱸ, ᱦᱮᱸ᱾ ᱦᱩᱭᱩᱜ ᱠᱟᱱᱟ ᱡᱮ ᱦᱚᱲ ᱠᱚ, ᱟᱵᱚᱨᱮᱱ ᱠᱤᱪᱷᱩ ᱦᱚᱲ ᱤᱧ ᱠᱚ ᱰᱤᱥᱴᱟᱵ ᱤᱧ ᱠᱟᱱᱟ ᱟᱨᱠᱤ᱾ ᱟᱪᱪᱷᱟ᱾ ᱟᱭᱢᱟ ᱰᱤᱥᱴᱟᱵ᱾ ᱧᱤᱫᱟᱹ ᱢᱤᱫ ᱦᱚᱲ ᱢᱟᱱᱮ ᱵᱷᱟᱞᱤ ᱥᱮᱱ ᱞᱮᱱ, ᱵᱟᱹᱧ ᱵᱟᱲᱟᱭᱟ ᱵᱷᱟᱞᱤ ᱥᱮ ᱵᱟᱹᱲᱤᱡ ᱦᱟᱸᱜ᱾ ᱚᱱᱟ ᱫᱚ ᱟᱢ ᱦᱚᱸᱢ ᱞᱟᱹᱭ ᱛᱟᱞᱟᱝ ᱦᱟᱸᱜ᱾ ᱟᱫᱚ ᱚᱱᱟ ᱡᱟᱦᱟᱸ ᱵᱷᱤᱰᱤᱭᱳ ᱛᱟᱞᱟᱛᱤᱧ ᱢᱮᱱ ᱟᱠᱟᱫ ᱡᱮ ᱡᱚᱛᱚ ᱦᱚᱲ ᱢᱟ ᱞᱟᱹᱭ ᱛᱟᱵᱚᱱ ᱯᱮ ᱫᱤᱥ ᱦᱩᱫᱤᱥ ᱠᱚ᱾ ᱟᱫᱚ ᱢᱤᱫᱴᱮᱱ ᱢᱟᱹᱡᱷᱤ ᱵᱟᱵᱟ ᱠᱟᱱᱟᱭ ᱥᱮ ᱦᱟᱸᱜ ᱜᱚᱰᱮᱛ ᱠᱟᱱᱟᱭ, ᱱᱚᱜᱼᱚ ᱱᱚᱝᱠᱟᱭ ᱞᱟᱹᱭᱚᱜ ᱠᱟᱱᱟ᱾ ᱢᱟᱹᱡᱷᱤ ᱠᱟᱹᱱᱟᱹᱧ᱾ ᱦᱮᱸ, ᱢᱟᱹᱡᱷᱤ ᱠᱟᱹᱱᱟᱹᱧ᱾ ᱟᱫᱚᱭ ᱢᱮᱱᱫᱟ, ᱞᱟᱣᱩᱰ ᱥᱯᱤᱠᱟᱨ ᱤᱧ ᱜᱟᱞᱢᱟᱨᱟᱜ ᱠᱟᱱᱟ, ᱟᱢᱟᱜ ᱠᱟᱛᱷᱟᱧ ᱨᱮᱠᱚᱨᱰᱟ᱾ ᱪᱮᱫᱟᱜ ᱜᱚᱝᱠᱮ, ᱟᱢ ᱫᱚ ᱱᱤᱭᱩᱡᱽ ᱨᱤᱯᱳᱨᱴᱟᱨ ᱠᱟᱱᱟ? ᱚᱱᱟ ᱠᱚ ᱠᱩᱞᱤ ᱦᱩᱭᱱᱟ᱾ ᱟᱫᱚ ᱢᱮᱱᱫᱟ, "ᱵᱟᱝ, ᱤᱧ ᱫᱚ ᱢᱟᱹᱡᱷᱤ ᱠᱟᱹᱱᱟᱹᱧ, ᱠᱟᱹᱴᱤᱡ ᱟᱢ ᱥᱟᱶ ᱤᱧ ᱨᱚᱯᱚᱲᱟ᱾" ᱟᱫᱚ ᱤᱧ ᱫᱚ ᱦᱚᱭᱛᱳ ᱵᱷᱟᱹᱞᱤ ᱜᱮ ᱨᱚᱯᱚᱲᱟᱭ ᱦᱟᱸᱜ, ᱦᱮᱸ, ᱪᱮᱫ ᱠᱚᱭ ᱨᱚᱯᱚᱲᱟ, ᱴᱷᱤᱠᱟᱹᱱ ᱜᱮᱭᱟ ᱢᱟ᱾ ᱦᱮᱸ, ᱟᱨ ᱡᱟ ᱫᱤᱱ ᱫᱟᱬᱟ ᱦᱩᱭ ᱠᱟᱱᱟ, ᱚᱱᱮ ᱚᱱᱟ ᱠᱚ ᱦᱚᱛᱮᱡ ᱛᱮᱜᱮ᱾ ᱦᱮᱸ, ᱵᱩᱡᱮᱫ ᱜᱮᱭᱟᱢ, ᱱᱚᱣᱟ ᱠᱚ ᱠᱮᱥ ᱠᱟᱵᱨᱤ ᱦᱩᱭ ᱞᱮᱱᱠᱷᱟᱱ ᱡᱟᱦᱟᱸ ᱞᱮᱠᱟ ᱦᱩᱭᱩᱜᱼᱟ᱾ ᱟᱨ ᱱᱚᱰᱮ ᱫᱚ ᱮᱠᱪᱩᱭᱮᱞᱤ ᱫᱤᱠᱩ ᱠᱚ ᱟᱵᱚ ᱠᱚ ᱮᱱᱮᱡ ᱮᱫ ᱵᱚᱱᱟ, ᱵᱩᱡᱽ ᱫᱟᱢ? ᱚᱸᱰᱮ ᱫᱤᱠᱩ ᱴᱟᱠᱟ ᱠᱚ ᱤᱱᱵᱷᱮᱥᱴ ᱠᱟᱫᱟ, ᱚᱱᱟ ᱦᱚᱸ ᱯᱟᱨᱴᱤ ᱨᱮᱱ ᱦᱚᱲ ᱠᱟᱱᱟ ᱠᱚ, ᱨᱩᱞᱤᱝ ᱯᱟᱨᱴᱤ ᱱᱚᱰᱮ, ᱦᱮᱸ? ᱟᱫᱚ ᱩᱱᱠᱩ ᱠᱚ ᱩᱰᱷᱟᱹᱣ ᱠᱟᱫᱟ ᱟᱨ ᱩᱱᱠᱩ ᱠᱚ ᱠᱷᱚᱡᱚᱜ ᱠᱟᱱᱟ ᱡᱮ ᱟᱹᱫᱤᱵᱟᱹᱥᱤ ᱜᱤᱫᱽᱨᱟᱹ ᱠᱚ ᱯᱟᱲᱦᱟᱜ ᱠᱟᱱᱟ ᱛᱚ, ᱚᱱᱟ ᱠᱟᱥᱴ ST certificate ᱞᱟᱹᱜᱤᱫ ᱱᱚᱰᱮ ᱠᱤᱱᱛᱩ ᱡᱳᱨᱥᱳᱨ ᱯᱚᱥᱪᱤᱢ ᱵᱟᱝᱞᱟ ᱯᱚᱱᱚᱛ ᱦᱮᱸ, ᱦᱮᱸ, ᱳᱭᱮᱥᱴ ᱵᱮᱝᱜᱚᱞ ᱨᱮ ᱱᱤᱛᱚᱜ ᱧᱮᱞᱮᱫ ᱞᱤᱧ ᱟᱹᱰᱤ ᱱᱟᱯᱟᱭ ᱠᱚ ᱠᱟᱹᱢᱤ ᱠᱟᱱᱟ, ᱢᱟᱱᱮ ᱱᱩᱱᱟᱹᱝ ᱡᱟᱞ ᱥᱟᱨᱴᱤᱯᱷᱤᱠᱮᱴ ᱢᱟᱱᱮ ᱤᱭᱟᱹᱜ ᱠᱟᱱᱟ, ᱨᱤᱠᱚᱵᱷᱟᱨᱤᱜ ᱠᱟᱱᱟ᱾ ᱟᱨ ᱱᱚᱜᱼᱚᱭ ᱟᱵᱚᱱᱟᱜ ᱡᱟᱦᱟᱸ ᱛᱤᱱᱟᱹᱝ ᱜᱮ ᱮᱱᱛᱷᱮᱱ ᱪᱮᱫ ᱠᱚ ᱢᱮᱱᱟ, ᱠᱳᱴᱟ ᱢᱮᱱᱟᱜᱼᱟ, ᱥᱚᱝᱨᱚᱠᱷᱚᱱ ᱠᱳᱴᱟ ᱡᱟᱦᱟᱸ ᱢᱮᱱᱟᱜᱼᱟ, ᱚᱱᱟᱨᱮ ᱧᱮᱞ ᱵᱤᱱ, ᱢᱮᱰᱤᱠᱮᱞ ᱠᱚᱞᱮᱡᱽ ᱠᱚᱨᱮ ᱦᱚᱸᱠᱚ ᱤᱭᱟᱹᱭᱮᱫᱼᱟ ᱠᱚ, ᱥᱠᱩᱞ ᱠᱚᱞᱮᱡᱽ ᱨᱮ ᱜᱚᱴᱟ ᱜᱮ ᱱᱚᱠᱨᱤ ᱠᱚ ᱦᱟᱛᱟᱣᱮᱫᱼᱟ ᱟᱹᱫᱤᱵᱟᱹᱥᱤ ᱧᱩᱛᱩᱢ ᱛᱮ᱾ ᱟᱨ ᱱᱚᱣᱟ ᱡᱮ ᱱᱩᱱᱟᱹᱝ ᱢᱟᱱᱮ ᱱᱟᱯᱟᱭ ᱛᱮ ᱳᱭᱮᱥᱴ ᱵᱮᱝᱜᱚᱞ ᱨᱤᱱ ᱠᱤᱪᱷᱩᱜᱟᱱ ᱥᱚᱢᱟᱡᱽ ᱥᱩᱥᱟᱹᱨᱤᱭᱟᱹ ᱫᱚᱨᱚᱫᱤᱭᱟᱹ ᱠᱚ ᱱᱩᱱᱟᱹᱝ ᱪᱮᱦᱨᱟ ᱠᱚ ᱠᱟᱹᱢᱤᱭᱮᱫ ᱛᱟᱵᱚᱱᱟ, ᱢᱟᱱᱮ ᱧᱮᱞ ᱠᱟᱛᱮ ᱟᱹᱰᱤ ᱠᱩᱥᱤ ᱨᱟᱹᱥᱠᱟᱹ ᱵᱩᱡᱷᱟᱹᱜᱼᱟ᱾ ᱟᱫᱚ ᱱᱚᱣᱟ ᱠᱚ ᱡᱤᱱᱤᱥ ᱠᱟᱵᱷᱟᱨᱮᱡᱽ ᱦᱚᱸ ᱵᱩᱡᱷᱟᱹᱣ ᱵᱚᱱ ᱜᱮᱭᱟ, ᱥᱮᱱᱚᱜ ᱥᱟᱱᱟ ᱵᱚᱱ ᱜᱮᱭᱟ, ᱟᱫᱚ ᱠᱟᱹᱴᱤᱡ ᱵᱚᱱ ᱥᱟᱺᱜᱤᱧᱚᱜ ᱠᱟᱱᱟ, ᱰᱤᱥᱴᱮᱱᱥᱚᱜ ᱠᱟᱱᱟ, ᱟᱵᱚᱱᱟᱜ ᱱᱤᱛᱚᱜ ᱚᱱᱠᱟ ᱩᱱᱟᱹᱝ ᱟᱨᱱᱤᱝ ᱛᱟᱵᱚᱱ ᱵᱟᱹᱱᱩᱜᱼᱟ, ᱢᱟᱱᱮ ᱯᱷᱟᱭᱱᱟᱱᱥᱤᱭᱟᱞ ᱠᱚᱱᱰᱤᱥᱚᱱ ᱠᱟᱹᱴᱤᱡ ᱵᱚᱱ ᱤᱭᱟᱹ ᱠᱟᱛᱮ ᱟᱫᱚ ᱵᱟᱹᱭ ᱵᱟᱹᱭᱛᱮ ᱞᱳᱠᱟᱞ ᱵᱷᱤᱛᱤᱨ ᱨᱮᱜᱮ ᱵᱚᱱ ᱠᱟᱹᱢᱤ ᱦᱟᱛᱟᱲᱮᱜᱼᱟ ᱵᱚᱨᱛᱚᱢᱟᱱ᱾ ᱦᱮᱸ ᱥᱮ? ᱥᱟᱱᱟᱢ ᱦᱚᱲ ᱜᱮ ᱚᱱᱠᱟ ᱜᱮ, ᱚᱱᱠᱟ ᱜᱮ, ᱦᱮᱸ᱾ ᱥᱟᱱᱟᱢ ᱦᱚᱲ ᱜᱮ᱾ ᱟᱫᱚ ᱚᱱᱠᱟ ᱞᱟᱹᱠᱛᱤ ᱯᱟᱲᱟᱣ ᱞᱮᱱᱠᱷᱟᱱ ᱟᱵᱚ ᱮᱯᱮᱢ ᱪᱟᱯᱟᱞ ᱟᱵᱚᱱ, ᱦᱮᱸ, ᱚᱱᱛᱮᱱᱟᱜ ᱠᱷᱚᱵᱚᱨ ᱦᱚᱸ ᱮᱢ ᱛᱟᱵᱚᱱ ᱯᱮ᱾ ᱮᱠᱴᱩ ᱰᱤᱴᱮᱞ ᱠᱚ, ᱮᱢᱱᱤ ᱡᱮ ᱦᱚᱭᱛᱳ ᱜᱟᱞᱢᱟᱨᱟᱣ ᱠᱟᱛᱮ ᱠᱤᱝᱵᱟ ᱵᱷᱚᱭᱮᱥ ᱠᱚ, ᱢᱟᱱᱮ ᱦᱟᱸᱜ ᱟᱵᱚᱣᱟᱜ ᱫᱚ ᱢᱤᱫᱴᱮᱱ ᱟᱨᱚ ᱚᱱᱟ ᱨᱤᱴᱮᱱ ᱨᱮᱱᱟᱜ ᱡᱟᱦᱟᱸ ᱯᱨᱚᱵᱞᱮᱢ ᱟᱨᱠᱤ, ᱚᱱᱛᱮ ᱫᱚ ᱦᱟᱸᱜ ᱦᱤᱱᱫᱤ ᱯᱮ ᱚᱞ ᱛᱟᱵᱚᱱᱟ᱾ ᱟᱨ ᱱᱚᱛᱮ ᱟᱞᱮ ᱫᱚ ᱥᱮ ᱦᱟᱸᱜ ᱡᱟᱹᱥᱛᱤ ᱜᱮ ᱵᱟᱝᱞᱟ ᱢᱤᱰᱤᱭᱟᱢ ᱨᱮᱱ ᱜᱤᱫᱽᱨᱟᱹ ᱵᱟᱝᱞᱟ ᱦᱟᱸᱜ ᱞᱮ ᱚᱞᱟ, ᱤᱝᱞᱤᱥ ᱦᱚᱸ ᱟᱵᱚᱣᱟᱜ ᱛᱮ ᱚᱞ ᱞᱮᱠᱷᱟᱱ ᱫᱚ ᱮᱠᱴᱩ ᱵᱮᱲᱵᱟᱜ ᱧᱚᱜ ᱜᱮ ᱤᱧ ᱫᱩᱧ ᱵᱩᱡᱟ ᱟᱨᱠᱤ᱾ ᱦᱮᱸ, ᱟᱫᱚ ᱢᱮᱱ ᱡᱤᱱᱤᱥ ᱦᱩᱭᱩᱜ ᱠᱟᱱᱟ, ᱟᱫᱚ ᱜᱚᱢᱠᱮ, ᱢᱟᱱᱮ ᱟᱵᱚ ᱱᱚᱣᱟ ᱤᱱᱰᱤᱵᱷᱤᱡᱩᱣᱟᱞ ᱱᱟᱦᱟᱜ ᱵᱚᱱ ᱠᱟᱹᱢᱤ ᱠᱟᱱᱟ ᱤᱭᱩᱴᱩᱵᱽ ᱨᱮ, ᱯᱷᱮᱥᱵᱩᱠ ᱨᱮ᱾ ᱟᱫᱚ ᱢᱮᱱ ᱡᱤᱱᱤᱥ ᱦᱩᱭᱩᱜ ᱠᱟᱱᱟ, ᱟᱵᱚᱨᱮᱱ ᱥᱚᱛᱨᱩ ᱢᱟ ᱥᱚᱨᱠᱟᱨ ᱦᱚᱸ, ᱥᱚᱨᱠᱟᱨᱟᱜ ᱵᱤᱨᱩᱫᱽ ᱨᱮᱦᱚᱸ ᱵᱚᱱ ᱨᱚᱲᱮᱫ ᱜᱮᱭᱟ᱾ ᱮᱠᱟᱞ, ᱮᱠᱟᱞ᱾ ᱟᱨ ᱱᱩᱠᱩ ᱡᱟᱦᱟᱸᱭ ᱱᱩᱠᱩ ᱥᱚᱢᱟᱡᱽ ᱨᱮ ᱛᱟᱦᱮᱸ ᱠᱟᱛᱮ ᱥᱚᱢᱟᱡᱽ ᱨᱮᱱᱟᱜ ᱵᱟᱹᱲᱤᱡ ᱠᱚ ᱩᱭᱦᱟᱹᱨᱮᱜᱼᱟ, ᱩᱱᱠᱩ ᱵᱤᱨᱩᱫᱽ ᱨᱮᱦᱚᱸ ᱵᱚᱱ ᱨᱚᱲᱮᱜᱼᱟ᱾ ᱢᱟᱱᱮ ᱟᱵᱚᱨᱮᱱ ᱫᱚ ᱱᱩᱠᱩ ᱢᱟᱯᱷᱤᱭᱟ ᱠᱚᱦᱚᱸ ᱥᱚᱛᱨᱩ, ᱱᱩᱠᱩ ᱥᱚᱨᱠᱟᱨ ᱦᱚᱸ ᱥᱚᱛᱨᱩ᱾ ᱮᱱ ᱨᱮᱦᱚᱸ ᱟᱵᱚᱱ ᱢᱤᱫᱴᱟᱝ ᱢᱚᱱᱮᱨᱮ ᱥᱟᱦᱟᱥ, ᱡᱤᱫ ᱤᱫᱤ ᱠᱟᱛᱮ ᱥᱚᱢᱟᱡᱽ ᱞᱟᱹᱜᱤᱫ ᱠᱤᱪᱷᱩ ᱠᱟᱹᱢᱤ ᱥᱟᱱᱟᱭᱮᱫ ᱵᱚᱱᱟ, ᱦᱮᱸ ᱥᱮ ᱵᱟᱝ? ᱟᱫᱚ ᱚᱱᱟ ᱠᱚ ᱡᱟᱭᱜᱟ ᱨᱮ ᱡᱩᱫᱤ ᱟᱵᱚᱨᱤᱱ ᱦᱚᱲ ᱜᱮ, ᱟᱵᱚ ᱟᱹᱫᱤᱵᱟᱹᱥᱤ ᱥᱟᱱᱛᱟᱲ ᱦᱚᱲ ᱜᱮ ᱡᱩᱫᱤ ᱟᱵᱚ ᱱᱚᱜᱼᱚ ᱱᱚᱝᱠᱟ ᱠᱚ ᱟᱵᱚ ᱪᱮᱛᱟᱱ ᱨᱮᱠᱚ ᱮᱴᱟᱠ ᱟᱠᱚ, ᱦᱮᱸ ᱥᱮ? ᱮᱱᱠᱷᱟᱱ ᱫᱚ ᱟᱹᱵᱤᱱ ᱢᱟᱱᱮ ᱪᱮᱫ ᱞᱤᱧ ᱢᱮᱱᱟ, ᱛᱤᱨᱮ ᱥᱟᱯᱟᱵ ᱠᱟᱛᱮ ᱵᱚᱱ ᱛᱟᱲᱟᱢ ᱞᱮᱠᱷᱟᱱ ᱢᱟᱲᱟᱝ ᱥᱮᱫ ᱵᱚᱱ ᱢᱟᱲᱟᱝᱟ, ᱟᱵᱚ ᱡᱟᱸᱜᱟ ᱨᱮᱠᱚ ᱜᱚᱦᱚᱲᱮᱫ ᱵᱚᱱᱟ᱾ ᱢᱟᱱᱮ ᱱᱚᱣᱟ ᱠᱚ ᱢᱟᱱᱮ ᱟᱹᱰᱤ ᱵᱟᱝ ᱴᱷᱤᱠ ᱡᱤᱱᱤᱥ ᱦᱩᱭᱩᱜ ᱠᱟᱱᱟ᱾ ᱟᱨ ᱱᱩᱠᱩ ᱡᱟᱦᱟᱸᱭ ᱠᱚᱠᱚ ᱡᱟᱛᱨᱟᱭᱮᱫᱼᱟ, ᱱᱩᱠᱩᱣᱟᱜ ᱛᱤᱱᱟᱹᱝ ᱛᱟᱠᱚ ᱱᱚᱞᱮᱡᱽ ᱢᱮᱱᱟᱜ ᱛᱟᱠᱚᱣᱟ ᱥᱮ ᱵᱟᱝᱟ, ᱢᱟᱱᱮ ᱱᱚᱜᱼᱚᱭ ᱡᱟᱛᱨᱟ ᱡᱟᱛᱨᱟ ᱛᱮᱠᱚ ᱦᱟᱲᱟᱢ ᱪᱟᱵᱟᱭᱮᱱᱟ᱾ ᱡᱟᱦᱟᱸᱭ ᱟᱹᱵᱤᱱ ᱥᱟᱞᱟᱜ ᱱᱟᱦᱟᱜ ᱛᱚᱨᱠᱚᱭ ᱞᱟᱜᱟᱜ ᱠᱟᱱᱟ, ᱩᱱᱤ ᱞᱤᱧ ᱧᱮᱞᱮ ᱠᱟᱱᱟ, ᱩᱱᱤ ᱢᱟᱱᱮ ᱡᱷᱟᱹᱯᱲᱟᱹ ᱡᱟᱦᱟᱸᱭ ᱵᱷᱤᱞᱮᱱ ᱠᱚᱭ ᱨᱳᱞ ᱜᱮᱭᱟ, ᱪᱮᱫ ᱛᱟᱹᱠᱤᱱ ᱧᱩᱛᱩᱢ? ᱩᱱᱤ ᱫᱚ ᱦᱟᱸᱜ ᱦᱟᱯᱳᱭ ᱦᱟᱸᱜ ᱱᱤᱭᱟᱹ ᱢᱩᱦᱩᱨᱛᱚ ᱨᱮ ᱧᱩᱛᱩᱢ ᱚᱱᱟᱨᱮᱭ ᱞᱟᱹᱭ ᱠᱮᱫᱟ ᱦᱟᱸᱜ, ᱞᱟᱹᱭ ᱟᱠᱟᱫᱟᱭ᱾ 1 ᱢᱤᱱᱤᱴ, 1 ᱢᱤᱱᱤᱴ ᱤᱧ ᱞᱟᱹᱭ ᱮᱫᱟ᱾ ᱟᱫᱚ ᱡᱟᱦᱟᱸ ᱜᱮ ᱦᱟᱸᱜ ᱩᱱᱤᱭᱟᱜ ᱧᱩᱛᱩᱢ ᱞᱟᱹᱭ, ᱟᱫᱚᱧ ᱞᱟᱹᱭ ᱞᱮᱜᱮ ᱦᱟᱸᱜ, ᱩᱱᱤ ᱫᱚ ᱞᱚᱠᱠᱷᱚᱱ, ᱞᱚᱠᱠᱷᱚᱱ ᱛᱟᱭ ᱧᱩᱛᱩᱢ, ᱞᱚᱠᱠᱷᱚᱱ ᱦᱮᱢᱵᱨᱚᱢ᱾ ᱞᱚᱠᱠᱷᱚᱱ ᱦᱮᱢᱵᱨᱚᱢ, ᱦᱚᱸ, ᱞᱚᱠᱠᱷᱚᱱ ᱦᱮᱢᱵᱨᱚᱢ᱾ ᱟᱫᱚ ᱢᱮᱱ ᱡᱤᱱᱤᱥ ᱦᱩᱭᱩᱜ ᱠᱟᱱᱟ, ᱟᱹᱞᱤᱧ ᱜᱤᱫᱽᱨᱟᱹ ᱠᱷᱚᱱ ᱞᱤᱧ ᱟᱡ ᱞᱤᱧ ᱧᱮᱞ ᱟᱹᱜᱩ ᱟᱠᱟᱫ ᱟᱡᱟᱜ ᱡᱟᱛᱨᱟ, ᱠᱤᱱᱛᱩ ᱟᱠᱚ ᱡᱮ ᱱᱚᱜᱼᱚᱭ ᱱᱩᱱᱟᱹᱝ ᱥᱮᱨᱢᱟ ᱡᱟᱛᱨᱟ ᱯᱚᱨᱮ ᱦᱚᱸ ᱫᱤᱥᱚᱢ ᱠᱚ ᱫᱟᱬᱟ ᱠᱮᱫ ᱨᱮᱦᱚᱸ ᱟᱠᱚᱣᱟᱜ ᱦᱩᱸᱥ ᱜᱮᱭᱟᱱ ᱵᱩᱫᱷᱤ ᱛᱟᱠᱚ ᱵᱟᱹᱱᱩᱜᱼᱟ᱾ ᱢᱟᱱᱮ ᱟᱵᱚᱨᱮᱱ ᱥᱚᱢᱟᱡᱽ ᱨᱮᱱ ᱚᱸᱰᱮ ᱧᱮᱞ ᱵᱤᱱ, ᱚᱱᱟ ᱮᱨᱤᱭᱟ ᱨᱮ ᱡᱟᱛᱨᱟ ᱦᱩᱭᱩᱜ ᱠᱟᱱᱟ, ᱢᱟᱱᱮ ᱚᱱᱟ ᱪᱷᱮᱛᱨᱚ ᱨᱮᱱ ᱢᱟᱱᱮ ᱡᱟᱦᱟᱸ ᱛᱤᱱᱟᱹᱝ ᱟᱹᱫᱤᱵᱟᱹᱥᱤ ᱥᱟᱱᱛᱟᱲ ᱜᱤᱫᱽᱨᱟᱹ, ᱩᱱᱠᱩ ᱰᱤᱥᱴᱟᱵᱚᱜ ᱠᱟᱱᱟ ᱠᱚ᱾ ᱯᱨᱚᱛᱷᱚᱢᱚᱛᱚ᱾ ᱟᱨ ᱟᱪᱪᱷᱟ, ᱛᱷᱟᱱᱟ ᱨᱮᱱᱟᱜ ᱯᱟᱨᱢᱤᱥᱚᱱ ᱠᱤ ᱛᱟᱦᱮᱸ ᱠᱟᱱᱟ ᱩᱱᱠᱩ ᱠᱚᱢᱤᱴᱤᱭᱟᱜ? ᱵᱟᱝ ᱛᱟᱦᱮᱸ ᱠᱟᱱᱟ᱾ ᱧᱮᱞ ᱵᱤᱱ ᱱᱚᱰᱮ, ᱦᱮᱸ, ᱛᱷᱟᱱᱟ ᱯᱟᱨᱢᱤᱥᱚᱱ ᱦᱚᱸ ᱵᱟᱹᱱᱩᱜᱼᱟ᱾ ᱵᱟᱰᱟᱭᱟ ᱛᱚ ᱛᱷᱟᱱᱟ ᱱᱚᱰᱮ ᱯᱟᱨᱢᱤᱥᱚᱱ ᱵᱟᱭ ᱮᱢᱚᱜᱼᱟ ᱡᱟᱛᱨᱟ ᱨᱮᱱᱟᱜ᱾ ᱚᱱᱟ ᱯᱟᱨᱴᱤ ᱡᱳᱨ, ᱦᱮᱸ, ᱯᱟᱨᱴᱤ ᱡᱳᱨ᱾ ᱟᱨ ᱱᱩᱠᱩ ᱟᱵᱚ ᱠᱚ ᱚᱱᱮ ᱵᱤᱱ ᱞᱟᱹᱭ ᱠᱮᱫ ᱫᱚ, ᱮᱱᱮᱡᱮᱫ ᱵᱚᱱᱟ ᱠᱚ, ᱱᱩᱠᱩ ᱵᱟᱠᱚ ᱴᱷᱤᱠᱟᱹ ᱫᱟᱲᱮ ᱡᱚᱝ ᱠᱟᱱᱟ᱾ ᱚᱱᱟᱜᱮ, ᱡᱟᱛᱨᱟ ᱚᱨᱠᱮᱥᱴᱟᱨ ᱠᱟᱛᱮ ᱛᱤᱱᱟᱹᱝ ᱰᱮᱵᱷᱞᱚᱯᱚᱜ ᱠᱟᱱᱟ? ᱡᱟᱛᱨᱟ ᱢᱚᱛ ᱫᱚ ᱱᱟᱦᱟᱜ ᱵᱟᱵᱚᱱ ᱢᱮᱱᱮᱜᱼᱟ, ᱠᱤᱱᱛᱩ ᱟᱯᱮ ᱠᱚᱢ ᱥᱮ ᱠᱚᱢ ᱡᱟᱦᱟᱸ ᱛᱤᱱᱟᱹᱝ ᱡᱤᱱᱤᱥ ᱯᱷᱚᱞᱳ ᱫᱚᱨᱠᱟᱨ ᱥᱮ ᱩᱭᱦᱟᱹᱨ ᱫᱚᱨᱠᱟᱨ ᱥᱚᱢᱟᱡᱽ ᱤᱫᱤ ᱠᱟᱛᱮ, ᱡᱟᱦᱟᱸᱭ ᱡᱟᱦᱟᱸ ᱯᱨᱚᱯᱷᱮᱥᱚᱱ ᱨᱮᱜᱮ ᱢᱮᱱᱟᱜ ᱵᱚᱱᱟ, ᱱᱟᱥᱮ ᱱᱟᱥᱮ ᱡᱩᱫᱤ ᱥᱚᱢᱟᱡᱽ ᱨᱮᱱᱟᱜ ᱵᱚᱱ ᱩᱭᱦᱟᱹᱨᱟ, ᱮᱱᱠᱷᱟᱱ ᱟᱹᱰᱤ ᱵᱚᱱ ᱢᱟᱲᱟᱝᱟ᱾ ᱛᱮᱦᱮᱧ ᱟᱵᱚᱱ ᱵᱷᱟᱨᱚᱛ ᱫᱤᱥᱚᱢ ᱥᱟᱹᱫᱷᱤᱱ ᱯᱚᱨᱮ ᱦᱚᱸ ᱛᱮᱦᱮᱧ ᱦᱚᱸ ᱟᱹᱰᱤᱜᱟᱱ ᱯᱟᱹᱪᱷᱞᱟᱹ ᱨᱮ ᱢᱮᱱᱟᱜ ᱵᱚᱱᱟ᱾ ᱦᱮᱸ ᱥᱮ ᱵᱟᱝ? ᱟᱫᱚ ᱟᱹᱞᱤᱧ ᱜᱮ ᱱᱟᱦᱟᱜ ᱞᱤᱧ ᱨᱚᱲᱮᱫᱼᱟ, ᱟᱹᱵᱤᱱ ᱢᱟ ᱵᱟᱹᱞᱤᱧ ᱨᱚᱲ ᱦᱚᱪᱚ ᱟᱹᱵᱤᱱ ᱠᱟᱱᱟ᱾ ᱢᱟ ᱟᱹᱵᱤᱱ ᱠᱟᱹᱴᱤᱡ ᱨᱚᱲ ᱵᱤᱱ, ᱚᱱᱟ ᱪᱮᱫ ᱞᱮᱠᱟ ᱜᱷᱚᱴᱱᱟ ᱠᱚ ᱜᱷᱟᱴᱟᱣᱮᱱᱟ᱾ ᱦᱮᱸ᱾ ᱦᱮᱸ, ᱟᱫᱚ ᱩᱱᱤ ᱠᱳᱞᱠᱟᱛᱟ ᱥᱮᱫ ᱨᱮᱱ ᱦᱚᱞᱟ ᱵᱚᱦᱚᱜ ᱮ ᱵᱟᱹᱲᱤᱡ ᱠᱮᱫᱟ, ᱢᱟᱱᱮ ᱢᱤᱫ ᱵᱟᱨ ᱠᱟᱛᱷᱟ ᱠᱩᱞᱤ ᱠᱩᱞᱤ ᱛᱮ ᱜᱷᱟᱱᱴᱟ ᱯᱟᱨᱚᱢᱚᱜ ᱠᱟᱱ ᱨᱮᱦᱚᱸ ᱱᱚᱝᱠᱟ ᱤᱧ, ᱢᱟᱱᱮ ᱤᱧ ᱡᱮ ᱚᱸᱰᱮ ᱥᱮᱱ ᱠᱟᱛᱮ ᱤᱧ ᱵᱟᱹᱲᱤᱡ ᱠᱟᱫᱟ, ᱱᱚᱣᱟ ᱯᱨᱚᱢᱟᱱ ᱦᱚᱪᱚ ᱨᱮᱱᱟᱜ ᱪᱮᱥᱴᱟᱭᱮᱫᱟ, ᱢᱮᱱᱫᱟ ᱟᱢ ᱠᱚ ᱫᱟᱞ ᱠᱟᱫ ᱢᱮ ᱚᱱᱟ ᱵᱷᱤᱰᱤᱭᱳ ᱫᱚ ᱩᱠᱩᱨ? ᱟᱪᱪᱷᱟ᱾ ᱚᱱᱠᱟᱱᱟᱜ ᱠᱟᱛᱷᱟᱭ ᱠᱩᱞᱤᱭᱮᱫᱟ᱾ ᱟᱫᱚᱧ ᱢᱮᱛᱟᱭᱟ, ᱦᱮᱸ ᱜᱚᱝᱠᱮ, ᱤᱧ ᱫᱚ ᱥᱴᱮᱱᱰ ᱨᱮ ᱢᱳᱵᱟᱭᱤᱞ ᱤᱭᱟᱹ ᱠᱚ ᱫᱚᱦᱚ ᱦᱚᱪᱚᱧᱟ, ᱠᱮᱢᱨᱟ ᱠᱚ ᱫᱚᱦᱚ ᱦᱚᱪᱚᱧᱟ, ᱥᱮ ᱠᱮᱢᱨᱟ ᱠᱚ ᱫᱚᱦᱚᱭᱟ, ᱟᱨ ᱥᱮ ᱞᱟᱭᱤᱵᱷ ᱨᱮ ᱟᱨ ᱠᱚ ᱫᱟᱞᱤᱧᱟ᱾ ᱛᱟᱦᱞᱮ ᱠᱷᱟᱱ ᱢᱚᱛᱚ ᱰᱤᱞᱤᱴ ᱦᱚᱸ ᱵᱟᱠᱚ ᱰᱤᱞᱤᱴ ᱦᱚᱪᱚ ᱠᱤᱧ᱾ ᱟᱫᱚ ᱢᱤᱫᱴᱮᱱ ᱯᱚᱨ ᱢᱤᱫᱴᱮᱱ ᱚᱠᱚᱭ ᱠᱚᱠᱚ ᱠᱚᱢᱮᱱᱴ ᱠᱟᱫᱟ, ᱰᱚᱠᱴᱚᱨ ᱨᱚᱢᱮᱥ ᱠᱤᱥᱠᱩ ᱪᱮᱫ ᱮ ᱠᱚᱢᱮᱱᱴ ᱠᱟᱫᱟ, ᱱᱚᱣᱟ ᱠᱚᱭ ᱢᱮᱱ ᱤᱫᱤᱭᱮᱫᱟ᱾ ᱵᱚᱦᱚᱜ ᱮ ᱵᱟᱹᱲᱤᱡ ᱠᱮᱫᱟ᱾ ᱟᱫᱚ ᱦᱮᱸ, ᱢᱮᱱᱫᱟ ᱢᱟᱹᱡᱷᱤ ᱠᱚ ᱵᱟᱝ ᱠᱚ ᱵᱚᱫᱱᱟᱢᱚᱜ ᱠᱟᱱᱟ᱾ ᱠᱤᱱᱛᱩ ᱢᱟᱹᱡᱷᱤ ᱵᱚᱫᱱᱟᱢ ᱞᱮᱠᱟ ᱠᱚ ᱠᱟᱹᱢᱤ ᱞᱮᱠᱷᱟᱱ ᱫᱚ ᱠᱟᱹᱢᱤ ᱵᱚᱫᱱᱟᱢᱚᱜᱼᱟᱭ᱾ ᱦᱮᱸ? ᱢᱟᱹᱡᱷᱤ ᱡᱩᱫᱤ ᱵᱚᱫᱱᱟᱢ, ᱟᱵᱚ ᱧᱮᱞ ᱵᱤᱱ, ᱯᱨᱚᱥᱟᱥᱚᱱ ᱨᱮ ᱡᱟᱦᱟᱸᱭ ᱢᱮᱱᱟᱜ ᱠᱚᱣᱟ, ᱯᱩᱞᱤᱥ ᱚᱫᱷᱤᱠᱟᱨᱤ ᱠᱚ, ᱡᱟᱦᱟᱸᱭ ᱠᱚ ᱵᱷᱨᱚᱥᱴᱟᱪᱟᱨ ᱯᱩᱞᱤᱥ ᱠᱟᱱᱟ ᱠᱚ, ᱩᱱᱠᱩ ᱠᱚ ᱵᱚᱫᱱᱟᱢᱚᱜ ᱠᱟᱱᱟ᱾ ᱚᱱᱟ ᱢᱮᱱᱛᱮ ᱡᱚᱛᱚ ᱦᱚᱲᱮᱢ ᱚᱱᱟ ᱱᱤᱭᱮᱢ ᱥᱟᱢᱵᱟᱣᱮᱭᱟ, ᱚᱱᱟ ᱡᱤᱱᱤᱥ ᱫᱚ ᱴᱷᱤᱠ ᱵᱟᱝ ᱠᱟᱱᱟ᱾ ᱟᱨ ᱞᱟᱦᱟ ᱨᱮᱜᱮ ᱞᱟᱹᱭᱚᱜ ᱠᱟᱱᱟ, ᱤᱧ ᱫᱚ ᱮᱠᱫᱚᱢ ᱢᱩᱨᱠᱷᱚ ᱠᱟᱹᱱᱟᱹᱧ, ᱤᱧ ᱫᱚ ᱪᱮᱫ ᱦᱚᱸ ᱵᱟᱹᱧ ᱵᱩᱡᱟ᱾ ᱱᱚᱣᱟ ᱟᱡ ᱮ ᱞᱟᱹᱭ ᱮᱫᱟ, ᱱᱩᱭ ᱦᱚᱲ ᱦᱚᱞᱟ᱾ ᱴᱷᱤᱠ ᱜᱮᱭᱟ, ᱟᱞᱮ ᱱᱤᱭᱩᱡᱽ ᱡᱟᱦᱟᱸ ᱛᱤᱱᱟᱹᱜ ᱞᱮ ᱠᱟᱵᱷᱟᱨᱮᱡᱽ ᱮᱜᱼᱟ, ᱚᱠᱚᱭ ᱪᱮᱫ ᱞᱮᱠᱟ ᱨᱮ ᱥᱚᱡᱷᱮ ᱦᱩᱭᱩᱜᱼᱟ, ᱚᱱᱟ ᱫᱚ ᱴᱷᱤᱠ ᱞᱮ ᱵᱟᱰᱟᱭᱟᱞᱮ᱾ ᱦᱮᱸ, ᱟᱫᱚ ᱜᱚᱝᱠᱮ, ᱚᱱᱮ ᱚᱱᱟ ᱜᱮ ᱦᱟᱸᱜ, ᱟᱵᱚᱣᱟᱜ ᱢᱤᱫᱴᱮᱱ ᱠᱳᱚᱨᱰᱤᱱᱮᱥᱚᱱ ᱦᱩᱭ ᱦᱚᱪᱚ, ᱟᱵᱚᱣᱟᱜ ᱡᱳᱜᱟᱡᱳᱜᱽ ᱦᱩᱭ ᱦᱚᱪᱚ, ᱦᱟᱱᱛᱮ ᱱᱟᱛᱮ ᱠᱷᱚᱱᱟᱜ ᱡᱟᱦᱟᱸ ᱞᱤᱝᱠ ᱦᱩᱭ ᱦᱚᱪᱚ᱾ ᱤᱧ ᱫᱚ ᱱᱚᱛᱮ ᱠᱷᱚᱱᱟᱜ ᱡᱟᱦᱟᱸ ᱠᱚ ᱦᱩᱭᱩᱜᱼᱟ, ᱡᱟᱦᱟᱸ ᱚᱱᱠᱟᱱᱟᱜ ᱩᱪᱷᱟᱹᱱ ᱜᱟᱱᱚᱜᱼᱟ, ᱚᱱᱛᱮ ᱦᱚᱸ, ᱚᱱᱛᱮᱱ ᱦᱚᱲ ᱠᱚ ᱪᱮᱸᱜᱷᱟᱜ ᱞᱮᱠᱟᱱᱟᱜ ᱤᱧ ᱮᱢᱚᱜᱼᱟ, ᱟᱢ ᱦᱚᱸ ᱚᱱᱛᱮ ᱮᱢᱚᱜ ᱛᱟᱵᱚᱱ ᱢᱮ᱾ ᱱᱤᱦᱟᱹᱛ, ᱱᱤᱦᱟᱹᱛ, ᱱᱤᱦᱟᱹᱛ᱾ ᱴᱷᱤᱠ ᱜᱮᱭᱟ᱾ ᱟᱨ ᱡᱟᱦᱟᱸ ᱚᱸᱰᱮᱱᱟᱜ ᱡᱟᱦᱟᱸ ᱜᱷᱚᱴᱚᱱᱟ ᱠᱚ ᱜᱷᱚᱴᱟᱣ ᱠᱟᱱᱟ, ᱚᱱᱟ ᱫᱚ ᱢᱮᱱ ᱦᱩᱭ ᱠᱟᱱᱟ ᱵᱟᱨ ᱵᱟᱨ ᱜᱮ, ᱟᱨᱦᱚᱸ ᱡᱟᱦᱟᱸᱧ ᱢᱮᱱ ᱮᱫᱟ, ᱚᱸᱰᱮ ᱫᱚ ᱱᱤᱭᱩᱡᱽ ᱠᱚᱵᱷᱟᱨ ᱥᱮᱱ ᱦᱩᱭ ᱞᱮᱱᱟ, ᱱᱮ ᱦᱚᱲ ᱫᱚ ᱱᱤᱭᱩᱡᱽ ᱟᱨ ᱢᱮᱱ ᱡᱤᱱᱤᱥ ᱦᱩᱭᱩᱜ ᱠᱟᱱᱟ, ᱨᱤᱯᱳᱨᱴᱟᱨ ᱟᱡ ᱪᱮᱫ ᱮ ᱠᱩᱞᱤ ᱢᱮᱭᱟ, ᱚᱱᱟ ᱟᱢ, ᱢᱟᱱᱮ ᱟᱢᱟᱜ ᱠᱩᱥᱤ ᱢᱚᱛᱚᱱ ᱠᱚᱥᱪᱮᱱ ᱮ ᱠᱩᱞᱤ ᱢᱮᱭᱟ ᱥᱮ ᱪᱮᱫ? ᱚᱱᱟ ᱢᱟ ᱛᱤᱥ ᱦᱚᱸ ᱵᱟᱝ ᱦᱩᱭᱩᱜᱼᱟ᱾ ᱦᱳᱭ, ᱚᱱᱟᱜᱮ ᱦᱩᱭ ᱠᱟᱱᱟ᱾ ᱩᱞᱴᱟᱹ ᱟᱹᱵᱤᱱ ᱟᱨᱦᱚᱸ ᱠᱚ ᱢᱮᱛᱟᱵᱤᱱ ᱠᱟᱱᱟ, "ᱟᱢ ᱪᱮᱫ ᱮᱢ ᱦᱚᱨᱚᱜ ᱟᱠᱟᱫ, ᱪᱮᱫ ᱪᱤᱠᱟᱹᱢ ᱦᱮᱡ ᱟᱠᱟᱱᱟ, ᱱᱚᱝᱠᱟ ᱵᱟᱢ ᱦᱮᱡ ᱞᱮᱱᱟ, ᱦᱟᱱᱠᱟ ᱵᱟᱢ ᱦᱮᱡ ᱞᱮᱱᱟ?" ᱟᱨᱮ, ᱤᱧᱟᱹᱜ ᱛᱟᱹᱨᱤᱠᱟ ᱛᱮᱫᱚ ᱤᱧᱤᱧ ᱠᱟᱹᱢᱤᱭᱟ᱾ ᱟᱢ ᱥᱟᱣᱟᱞᱮᱫ ᱢᱮᱭᱟᱹᱧ, ᱡᱟᱵᱟᱵᱮᱢ ᱮᱢᱟ ᱵᱟᱢ ᱮᱢᱟ, ᱚᱱᱟ ᱟᱢᱟᱜ ᱵᱮᱯᱟᱨ ᱠᱟᱱᱟ᱾ ᱟᱢᱟᱜ ᱵᱮᱯᱟᱨ ᱠᱟᱱᱟ, ᱵᱟᱠᱷᱟᱱ ᱟᱢ ᱮᱵᱷᱚᱭᱮᱰ ᱢᱮ᱾ ᱮᱵᱷᱚᱭᱮᱰ ᱢᱮ, ᱠᱤᱱᱛᱩ ᱚᱱᱟ ᱦᱚᱸᱛᱚ ᱟᱢ ᱫᱤᱥᱚᱢ ᱦᱚᱲ ᱠᱚ ᱧᱮᱞ ᱢᱮᱭᱟ ᱡᱮ ᱟᱢᱟᱜ ᱠᱮᱨᱮᱠᱴᱟᱨ ᱪᱮᱫ ᱛᱟᱢ᱾ ᱦᱮᱸ ᱥᱮ ᱵᱟᱝ? ᱟᱫᱚ ᱱᱚᱣᱟ ᱢᱟᱠᱚ ᱰᱤᱞᱤᱴ ᱦᱚᱪᱚ ᱞᱤᱫᱤᱧ ᱜᱚᱝᱠᱮ, ᱚᱸᱰᱮ ᱤᱭᱟᱹ ᱦᱚᱪᱚ ᱠᱤᱫᱤᱧ ᱟᱫᱚ ᱡᱚᱵᱚᱨᱫᱚᱥᱛᱤ ᱛᱚ ᱜᱩᱱᱰᱟ ᱨᱟᱡᱽ ᱛᱚ, ᱜᱩᱱᱰᱟᱜᱟᱨᱫᱤ ᱪᱟᱞᱟᱜ ᱠᱟᱱᱟ᱾ ᱦᱮᱸ, ᱚᱸᱰᱮ ᱢᱳᱵᱟᱭᱤᱞ ᱦᱚᱸᱠᱚ ᱢᱤᱫᱴᱮᱱ ᱠᱚ ᱱᱟᱣᱟ ᱢᱳᱵᱟᱭᱤᱞ, ᱚᱱᱟ ᱠᱚ ᱨᱮᱡ ᱠᱤᱫᱤᱧᱟ, ᱨᱟᱹᱯᱩᱫ ᱠᱮᱫᱟ ᱠᱚ, ᱢᱮᱱ ᱫᱟᱠᱚ, ᱵᱟᱝ ᱟᱨᱚ ᱩᱰᱩᱝᱚᱜ ᱜᱮᱭᱟ, ᱱᱚᱣᱟ ᱤᱭᱟᱹ ᱠᱟᱛᱮ ᱦᱚᱸ, ᱰᱤᱞᱤᱴ ᱠᱟᱛᱮ ᱦᱚᱸ ᱟᱨᱚᱭ ᱤᱭᱟᱹ ᱫᱟᱲᱮᱭᱟᱜ ᱜᱮᱭᱟ, ᱛᱟᱦᱞᱮ ᱢᱳᱵᱟᱭᱤᱞ ᱜᱮ ᱨᱟᱹᱯᱩᱫ ᱛᱟᱭ ᱢᱮ᱾ ᱢᱳᱵᱟᱭᱤᱞ ᱛᱮ ᱱᱮ ᱦᱚᱲᱟᱜ ᱛᱚ ᱠᱮᱢᱮᱨᱟ ᱢᱮᱢᱮᱨᱟ ᱵᱟᱹᱱᱩᱜᱼᱟ, ᱢᱳᱵᱟᱭᱤᱞ ᱛᱮᱜᱮ ᱥᱩᱴ᱾ ᱦᱮᱸ, ᱟᱨᱮ ᱥᱮᱬᱟ ᱥᱮᱬᱟ ᱢᱤᱰᱤᱭᱟ ᱦᱟᱣᱩᱥ ᱨᱮᱱ ᱱᱩᱠᱩ ᱨᱤᱯᱳᱨᱴᱟᱨ ᱠᱚ ᱢᱳᱵᱟᱭᱤᱞ ᱛᱮᱜᱮ ᱠᱚ ᱠᱟᱹᱢᱤᱭᱮᱫ ᱠᱟᱱᱟ᱾ ᱟᱫᱚ ᱚᱸᱰᱮ ᱠᱷᱚᱱᱟᱜ ᱦᱮᱡ ᱦᱩᱭᱱᱟ ᱮᱴᱟᱜ ᱡᱟᱭᱜᱟ ᱨᱮ᱾ ᱱᱮ ᱦᱚᱲ ᱴᱷᱮᱱ ᱫᱚ ᱵᱟᱨᱭᱟ ᱯᱮᱭᱟ ᱜᱟᱱ ᱢᱳᱵᱟᱭᱤᱞ ᱛᱟᱦᱮᱱ ᱜᱮᱭᱟ, ᱦᱮᱸ᱾ ᱟᱫᱚ ᱟᱨᱚ ᱥᱮ ᱩᱱᱠᱤᱱ ᱜᱤᱫᱽᱨᱟᱹ ᱡᱟᱦᱟᱸᱭ ᱤᱫᱤ ᱦᱩᱭ ᱞᱮᱱ ᱠᱮᱢᱨᱟᱢᱮᱱ, ᱩᱱᱠᱤᱱ ᱴᱷᱮᱱ ᱦᱚᱸ ᱛᱟᱦᱮᱸ ᱠᱟᱱ ᱜᱮᱭᱟ ᱚᱱᱠᱟ ᱜᱮ᱾ ᱟᱫᱚ ᱯᱷᱳᱱ ᱵᱟᱲᱟ ᱦᱩᱭᱱᱟ ᱜᱟᱛᱮ ᱜᱟᱯᱟᱛᱮ ᱠᱚ, ᱦᱮᱸ᱾ ᱜᱟᱛᱮ ᱜᱟᱯᱟᱛᱮ ᱠᱚ ᱯᱷᱳᱱ ᱵᱟᱲᱟ ᱠᱟᱛᱮ ᱩᱱᱠᱩ ᱠᱚ ᱤᱭᱟᱹ ᱠᱮᱫᱟ᱾ ᱩᱱᱠᱩ ᱫᱚ ᱴᱮᱠᱱᱤᱥᱤᱭᱟᱱ ᱠᱟᱱᱟ ᱠᱚ, ᱟᱨ ᱤᱧ ᱫᱚ ᱩᱱᱟᱹᱜ ᱴᱮᱠᱱᱤᱠ ᱫᱤᱭᱮ, ᱱᱚᱣᱟ ᱤᱭᱟᱹ ᱫᱚ ᱟᱵᱚᱣᱟᱜ ᱮᱰᱤᱴᱤᱝ ᱯᱷᱮᱰᱤᱴᱤᱝ ᱠᱚᱫᱚ ᱫᱚᱢᱮ ᱮᱠᱴᱟ ᱫᱚ ᱵᱟᱹᱧ ᱜᱟᱱᱟ᱾ ᱞᱟᱦᱟ ᱠᱷᱚᱱ ᱢᱟᱧ ᱠᱟᱹᱢᱤᱭᱮᱫ ᱜᱮ ᱟᱭᱢᱟ ᱫᱤᱱ ᱠᱷᱚᱱᱟᱜ᱾ ᱦᱮᱸ, 7-8 ᱥᱟᱞ ᱦᱩᱭᱩᱜ ᱠᱟᱱᱟ, ᱠᱟᱹᱢᱤ ᱢᱟ ᱦᱩᱭᱩᱜ ᱠᱟᱱᱟ᱾ ᱟᱫᱚ ᱡᱟᱦᱟᱸ ᱪᱮᱱᱮᱞ ᱠᱚᱨᱮ ᱠᱟᱹᱢᱤ ᱦᱩᱭᱩᱜ ᱠᱟᱱ ᱛᱟᱦᱮᱸᱫ, ᱩᱱᱠᱩ ᱫᱚ ᱟᱫᱚ ᱴᱮᱠᱱᱤᱥᱤᱭᱟᱱ ᱠᱚ ᱛᱟᱦᱮᱸ ᱠᱟᱱᱟ, ᱱᱤᱭᱩᱡᱽ ᱨᱤᱰᱟᱨ ᱠᱚ ᱛᱟᱦᱮᱸ ᱠᱟᱱᱟ᱾ ᱟᱫᱚ ᱩᱱᱠᱩ ᱮᱢᱟ ᱠᱚ ᱦᱩᱭᱩᱜ ᱠᱟᱱ ᱛᱟᱦᱮᱸᱫ᱾ ᱟᱨ ᱩᱱᱠᱩ ᱟᱫᱚ ᱠᱚ ᱮᱰᱤᱴ ᱯᱷᱮᱰᱤᱴ ᱮᱫ ᱛᱟᱦᱮᱸᱫ, ᱡᱟ ᱡᱟᱵᱚᱛᱤᱭᱚ ᱠᱟᱹᱢᱤ ᱩᱱᱠᱩ ᱠᱟᱹᱢᱤᱭᱮᱫ ᱛᱟᱦᱮᱸᱫ ᱠᱚ᱾ ᱟᱫᱚ ᱱᱮ ᱦᱚᱲ ᱦᱟᱸᱜ ᱤᱱᱟᱹ ᱦᱚᱛᱮᱡ ᱛᱮ ᱢᱮᱠᱥᱤᱢᱟᱢ ᱴᱟᱭᱤᱢ ᱜᱮ ᱞᱟᱭᱤᱵᱷ ᱦᱩᱭᱩᱜᱼᱟ᱾ ᱦᱮᱸ᱾ ᱟᱫᱚ ᱜᱚᱝᱠᱮ, ᱟᱹᱵᱤᱱ ᱢᱟ ᱠᱚᱢᱤᱴᱤ ᱱᱟᱦᱟᱜ ᱵᱤᱱ ᱠᱩᱞᱤᱭᱮᱫ ᱠᱚᱣᱟ ᱡᱮ ᱛᱮᱦᱮᱧ ᱢᱟ ᱮᱠᱡᱟᱢ ᱢᱮᱱᱟᱜᱼᱟ, ᱪᱮᱫ ᱞᱮᱠᱟᱨᱮ ᱟᱯᱮ ᱯᱮ ᱯᱨᱳᱜᱨᱟᱢ ᱠᱮᱜᱼᱟ, ᱦᱮᱸ ᱥᱮ ᱵᱟᱝ? ᱟᱪᱪᱷᱟ, ᱱᱩᱠᱩ ᱡᱟᱛᱨᱟ ᱯᱟᱨᱴᱤ ᱫᱚ ᱚᱸᱰᱮ ᱫᱚ ᱪᱮᱫ ᱠᱚ ᱦᱟᱹᱥᱩ ᱠᱮᱫ ᱠᱚᱣᱟ? ᱦᱮᱸ, ᱚᱱᱟᱜᱮ, ᱩᱱᱠᱩ ᱦᱚᱸ ᱚᱱᱟ ᱠᱚᱜᱮ ᱠᱩᱞᱤ ᱦᱩᱭᱱᱟ ᱡᱮ, "ᱜᱚᱝᱠᱮ, ᱚᱸᱰᱮ ᱢᱟ ᱮᱠᱡᱟᱢ ᱦᱩᱭᱩᱜ ᱠᱟᱱ, ᱟᱨ ᱟᱯᱮ ᱠᱤ ᱵᱟᱝ ᱯᱮ ᱵᱟᱲᱟᱭ ᱠᱟᱱ ᱛᱟᱦᱮᱸᱫ? ᱥᱮ ᱟᱯᱮᱭᱟᱜ ᱡᱟᱦᱟᱸ ᱰᱟᱭᱞᱚᱜ ᱠᱚ, ᱱᱚᱣᱟ ᱠᱚᱫᱚ ᱡᱟᱦᱟᱸ ᱠᱚ ᱦᱤᱴᱚᱜᱼᱟ, ᱦᱮᱸ, ᱟᱫᱚ ᱱᱚᱣᱟ ᱠᱚᱦᱚᱸ ᱢᱟ ᱜᱤᱫᱽᱨᱟᱹ ᱚᱱᱟ ᱠᱚ ᱰᱟᱭᱞᱚᱜ ᱠᱚ ᱞᱟᱹᱭᱟ, ᱟᱵᱚ ᱦᱚᱸᱵᱚᱱ ᱢᱤᱫ ᱥᱚᱢᱚᱭ ᱵᱚᱱ ᱞᱟᱹᱭ ᱠᱟᱫᱟ, ᱦᱮᱸ ᱵᱟᱝ?" ᱵᱟᱝᱟ, ᱛᱟᱯᱚᱨᱮ ᱟᱹᱵᱤᱱ ᱧᱮᱞ ᱵᱤᱱ, ᱮᱠᱡᱟᱢ ᱪᱚᱞᱟᱠᱟᱞᱤᱱ ᱡᱚᱛᱚ ᱠᱤᱪᱷᱩ ᱯᱨᱳᱜᱨᱟᱢ ᱵᱚᱱᱫᱚᱜ ᱠᱟᱱᱟ᱾ ᱵᱚᱱᱫᱚᱜ ᱠᱟᱱᱟ, ᱦᱮᱸ᱾ ᱟᱨ ᱟᱯᱮ ᱪᱮᱠᱟ ᱛᱮᱯᱮ ᱠᱚᱨᱟᱣᱟ? ᱪᱮᱠᱟ ᱛᱮᱯᱮ ᱠᱚᱨᱟᱣᱮᱫᱼᱟ? ᱱᱚᱰᱮ ᱯᱟᱨᱢᱤᱥᱚᱱ ᱛᱟᱦᱮᱸ ᱠᱟᱱᱟ, ᱟᱫᱚ ᱠᱚ ᱚᱱᱮ ᱢᱟ ᱩᱱᱤ ᱞᱚᱠᱠᱷᱚᱱ ᱜᱚᱝᱠᱮ ᱢᱟ ᱟᱫᱚᱭ ᱨᱟᱹᱜᱤᱭᱮᱱ, ᱚᱱᱟ ᱫᱚ ᱪᱮᱫᱟᱜ ᱢᱟᱹᱡᱷᱤ ᱵᱟᱵᱟ ᱠᱚᱴᱷᱮᱱ ᱪᱟᱞᱟᱜ ᱢᱮ, ᱛᱷᱟᱱᱟ ᱨᱮ ᱢᱟᱹᱡᱷᱤ ᱵᱟᱵᱟ ᱫᱚ ᱪᱮᱫᱟᱜ ᱤᱧ ᱠᱩᱞᱤᱭᱮᱭᱟ? ᱟᱢ ᱡᱟᱛᱨᱟᱢ ᱦᱮᱡ ᱟᱠᱟᱱᱟ, ᱟᱢᱤᱧ ᱠᱩᱞᱤ ᱢᱮᱭᱟ ᱥᱮ ᱯᱷᱤᱞᱰ ᱨᱮ ᱚᱠᱚᱭᱤᱧ ᱧᱟᱢᱮᱭᱟ ᱩᱱᱤ ᱜᱮ ᱥᱮᱧ ᱠᱩᱞᱤᱭᱮᱭᱟ? ᱟᱫᱚ ᱩᱱᱠᱩ ᱨᱟᱹᱣ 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 ᱦᱟᱱᱛᱮ ᱱᱟᱛᱮ ᱠᱷᱚᱱ ᱚᱱᱮ ᱚᱱᱠᱟ ᱠᱚ ᱫᱷᱩᱨᱟᱹᱣ ᱮᱱᱟ᱾ ᱟᱨ ᱡᱟᱦᱟᱸᱭ ᱟᱵᱚ ᱢᱟ ᱦᱤᱨᱳ ᱦᱤᱨᱳᱭᱤᱱ ᱵᱚᱱ ᱢᱚᱱᱮ ᱠᱚ, ᱢᱮᱱᱠᱷᱟᱱ ᱦᱤᱨᱳ ᱦᱤᱨᱳᱭᱤᱱ ᱫᱚ ᱡᱟᱦᱟᱸ ᱨᱮ ᱵᱟᱹᱲᱤᱡ ᱦᱩᱭᱩᱜᱼᱟ ᱚᱸᱰᱮ ᱠᱚ ᱟᱨᱠᱤ ᱛᱤᱸᱜᱩ ᱫᱟᱨᱟᱢᱟᱠᱚ, ᱯᱨᱚᱛᱤᱵᱟᱫ᱾ ᱟᱸᱡᱚᱢ ᱵᱤᱱ, ᱟᱸᱡᱚᱢ ᱵᱤᱱ ᱜᱚᱝᱠᱮ, ᱱᱚᱰᱮ ᱞᱤᱧ ᱞᱟᱹᱭ ᱟᱵᱤᱱ ᱜᱮ, ᱦᱤᱨᱳ ᱦᱤᱨᱳᱭᱤᱱ ᱠᱟᱛᱷᱟ ᱵᱤᱱ ᱞᱟᱹᱭ ᱠᱮᱜᱼᱟ᱾ ᱦᱤᱨᱳ ᱦᱤᱨᱳᱭᱤᱱ ᱫᱚ ᱚᱠᱚᱭ ᱵᱚᱱ ᱢᱮᱛᱟ ᱠᱚᱣᱟ? ᱟᱹᱞᱤᱧᱟᱜ ᱱᱚᱡᱚᱨ ᱛᱮᱫᱚ ᱱᱩᱠᱩ ᱡᱟᱛᱨᱟ ᱟᱨ ᱮᱞᱵᱟᱢ ᱦᱤᱨᱳ ᱦᱤᱨᱳᱭᱤᱱ ᱠᱚᱫᱚ ᱟᱹᱞᱤᱧᱟᱜ ᱱᱚᱡᱚᱨ ᱛᱮᱫᱚ ᱦᱤᱨᱳ ᱦᱤᱨᱳᱭᱤᱱ ᱫᱚᱠᱚ ᱵᱟᱝ ᱠᱟᱱᱟ᱾ ᱟᱵᱚᱱᱟᱜ ᱱᱚᱡᱚᱨ ᱛᱮᱫᱚ ᱦᱤᱨᱳ ᱦᱤᱨᱳᱭᱤᱱ ᱫᱚᱠᱚ ᱦᱩᱭᱩᱜ ᱠᱟᱱᱟ, ᱦᱤᱨᱳ ᱫᱚᱠᱚ ᱦᱩᱭᱩᱜ ᱠᱟᱱᱟ ᱥᱤᱫᱩ ᱠᱟᱹᱱᱩ, ᱛᱤᱞᱠᱟᱹ ᱢᱟᱹᱡᱷᱤ, ᱦᱮᱸ, ᱯᱷᱩᱞᱳ ᱡᱷᱟᱱᱳ, ᱱᱩᱠᱩ ᱫᱚᱠᱚ ᱦᱩᱭᱩᱜ ᱠᱟᱱᱟ ᱦᱤᱨᱳ ᱦᱤᱨᱳᱭᱤᱱ ᱵᱚᱱ ᱢᱮᱱ ᱫᱟᱲᱮᱭᱟᱠᱚᱣᱟ᱾ ᱪᱮᱫᱟᱜ ᱦᱤᱨᱳ ᱞᱮᱠᱟ ᱠᱚ ᱠᱟᱹᱢᱤᱭᱮᱫᱼᱟ, ᱦᱤᱨᱳᱭᱤᱱ ᱞᱮᱠᱟ ᱠᱚ ᱠᱟᱹᱢᱤᱭᱮᱫᱼᱟ᱾ ᱟᱨ ᱱᱩᱠᱩᱣᱟᱜ ᱪᱮᱫ ᱢᱮᱱᱟᱜᱼᱟ ᱥᱚᱢᱟᱡᱽ ᱨᱮ? ᱥᱚᱢᱟᱡᱽ ᱞᱟᱦᱟ ᱨᱮ ᱱᱩᱠᱩᱣᱟᱜ ᱪᱮᱫ ᱦᱟᱛ ᱢᱮᱱᱟᱜᱼᱟ ᱞᱟᱹᱭ ᱵᱤᱱ? ᱱᱩᱠᱩ ᱡᱟᱛᱨᱟ ᱵᱟᱞᱟ ᱟᱨ ᱱᱩᱠᱩ ᱮᱞᱵᱟᱢ ᱵᱟᱞᱟ ᱦᱟᱜ ᱡᱟᱦᱟᱸ ᱛᱤᱱᱟᱹᱜ ᱱᱩᱱᱟᱹᱝ ᱟᱨᱴᱤᱥᱴ ᱢᱮᱱᱟᱜ ᱠᱚᱣᱟ, ᱞᱮᱠᱷᱟᱛᱮ ᱵᱟᱹᱵᱤᱱ ᱪᱟᱵᱟ ᱫᱟᱲᱮᱭᱟᱠᱚᱣᱟ ᱟᱵᱚ ᱥᱟᱱᱛᱟᱲ ᱨᱮᱱ᱾ ᱥᱚᱢᱟᱡᱽ ᱨᱮ ᱡᱚᱠᱷᱚᱱ ᱢᱟᱱᱮ ᱚᱜᱷᱚᱴᱚᱱ ᱜᱷᱚᱴᱟᱜᱼᱟ ᱥᱮ ᱥᱚᱢᱟᱡᱽ ᱤᱫᱤ ᱠᱟᱛᱮ ᱛᱤᱱᱟᱹᱝ ᱦᱚᱲ ᱠᱚ ᱨᱚᱲᱮᱫᱼᱟ? ᱮᱠᱟᱞ, ᱮᱠᱟᱞ᱾ ᱚᱱᱮ ᱚᱱᱟᱜᱮ᱾ ᱟᱫᱚ ᱱᱮ ᱦᱚᱲ ᱢᱟ ᱚᱱᱟ ᱠᱚ ᱦᱟᱸᱜ ᱵᱚᱱ ᱵᱟᱲᱟᱭ ᱜᱮᱭᱟ᱾ ᱟᱫᱚ ᱡᱟᱭᱦᱳᱠ, ᱟᱠᱚ ᱞᱮᱠᱟᱛᱮ, ᱟᱠᱚᱣᱟᱜ ᱠᱟᱛᱷᱟ ᱞᱮᱠᱟᱛᱮ, ᱡᱮ ᱱᱩᱭ ᱫᱚ ᱦᱤᱨᱳ ᱠᱟᱱ ᱛᱟᱞᱮᱭᱟᱭ, ᱱᱩᱭ ᱫᱚ ᱦᱤᱨᱳᱭᱤᱱ ᱠᱟᱱ ᱛᱟᱞᱮᱭᱟᱭ, ᱦᱮᱸ, ᱥᱮ ᱚᱯᱮᱨᱟ ᱯᱟᱨᱴᱤ ᱠᱚᱨᱮ ᱦᱚᱸ ᱥᱮ ᱡᱟᱛᱨᱟ ᱯᱟᱨᱴᱤ ᱠᱚᱨᱮ ᱦᱚᱸ ᱚᱱᱟ ᱠᱚᱠᱚ ᱨᱳᱞ ᱟᱠᱚ ᱥᱮ ᱚᱵᱷᱤᱱᱚᱭᱟᱠᱚ᱾ ᱟᱫᱚ ᱟᱵᱚ ᱢᱟᱵᱚᱱ ᱵᱟᱲᱟᱭ ᱜᱮ ᱦᱟᱸᱜ ᱡᱮ ᱥᱤᱫᱩ, ᱠᱟᱹᱱᱦᱩ, ᱛᱤᱞᱠᱟᱹ, ᱵᱤᱨᱥᱟᱹ ᱱᱩᱠᱩ ᱜᱮ ᱦᱤᱨᱳ ᱦᱤᱨᱳᱭᱤᱱ ᱠᱟᱱᱟ ᱠᱚ, ᱨᱤᱭᱮᱞ ᱦᱤᱨᱳ᱾ ᱨᱤᱭᱮᱞ ᱦᱤᱨᱳ ᱦᱤᱨᱳᱭᱤᱱ᱾ ᱟᱨ ᱱᱤᱛᱚᱜ ᱥᱚᱢᱟᱡᱽ ᱨᱮ ᱡᱟᱦᱟᱸᱭ ᱵᱮᱥᱟᱜ ᱠᱚ ᱠᱟᱹᱢᱤ ᱠᱟᱱᱟ, ᱱᱩᱠᱩ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱩᱠᱩ ᱦᱩᱭᱩᱜ ᱠᱟᱱᱟ ᱠᱚ ᱟᱵᱚᱨᱮᱱ ᱦᱤᱨᱳ ᱠᱟᱱᱟ ᱠᱚ᱾ ᱨᱤᱭᱮᱞ ᱦᱤᱨᱳ, ᱦᱮᱸ᱾ ᱟᱫᱚ ᱚᱱᱟ ᱨᱮ ᱜᱚᱝᱠᱮ ᱟᱹᱰᱤ ᱫᱩᱠ ᱟᱹᱭᱠᱟᱹᱜ ᱠᱟᱱᱟ, ᱱᱤᱛ ᱦᱚᱸ ᱰᱤᱯᱨᱮᱥᱚᱱ ᱨᱮᱜᱮ ᱢᱤᱱᱟᱹᱧᱟ᱾ ᱟᱨ ᱩᱱᱤ ᱟᱞᱚᱵᱤᱱ ᱰᱤᱯᱨᱮᱥᱚᱱᱚᱜᱼᱟ, ᱡᱟᱦᱟᱸ ᱛᱤᱱᱟᱹᱝ ᱥᱟᱯᱳᱨᱴ ᱫᱚᱨᱠᱟᱨ, ᱥᱚᱦᱚᱡᱳᱜᱽ ᱫᱚᱨᱠᱟᱨ᱾ ᱫᱚᱢᱮ ᱮᱥᱮᱨ ᱛᱟᱦᱮᱸ ᱠᱟᱱᱟ ᱜᱚᱝᱠᱮ, ᱚᱱᱟ ᱨᱮ ᱫᱚᱢᱮ ᱮᱥᱮᱨ ᱛᱟᱦᱮᱸ ᱠᱟᱱᱟ᱾ ᱱᱤᱛ ᱩᱱᱠᱩ ᱫᱤᱥᱚᱢ ᱦᱚᱲᱤᱧ ᱩᱫᱩᱜ ᱫᱟᱲᱮᱭᱟᱠᱚ ᱠᱮᱭᱟ ᱡᱮ ᱩᱱᱠᱩ ᱢᱟᱹᱡᱷᱤ ᱵᱟᱵᱟ ᱠᱚ, ᱟᱵᱚᱨᱮᱱ ᱛᱤᱱᱟᱹᱜ ᱜᱟᱱ ᱢᱟᱹᱡᱷᱤ ᱵᱟᱵᱟ ᱠᱚ ᱴᱷᱤᱠ ᱴᱷᱟᱠ ᱠᱚ ᱠᱟᱹᱢᱤᱭᱮᱫᱟ, ᱥᱮ ᱱᱟᱭᱠᱮ ᱠᱚ ᱟᱵᱚᱣᱟᱜ ᱫᱷᱚᱨᱚᱢ ᱠᱚ ᱤᱫᱤ ᱠᱟᱛᱮ, ᱡᱟᱦᱟᱱᱟᱜ ᱫᱷᱚᱨᱚᱢ ᱜᱮ ᱦᱩᱭ ᱦᱚᱪᱚ, ᱢᱟᱱᱮ ᱥᱟᱹᱨᱤ ᱦᱩᱭ ᱦᱚᱪᱚ ᱟᱨ ᱥᱟᱨᱱᱟ ᱦᱩᱭ ᱦᱚᱪᱚ, ᱚᱱᱟ ᱵᱟᱝ ᱠᱚ ᱵᱟᱲᱟᱭᱟ᱾ ᱱᱤᱛ ᱤᱧ ᱥᱟᱝ ᱡᱚᱵᱚᱨ ᱠᱚ ᱞᱟᱜᱟᱜ ᱠᱟᱱᱟ ᱡᱮ ᱢᱮᱱ ᱫᱟᱠᱚ ᱟᱵᱚᱣᱟᱜ ᱫᱷᱚᱨᱚᱢ ᱦᱤᱱᱫᱩ ᱠᱟᱱᱟ᱾ ᱟᱨᱮ, ᱢᱮᱛᱟᱭ ᱠᱟᱹᱱᱟᱹᱧ, "ᱦᱤᱱᱫᱩ ᱠᱟᱱᱟ, ᱚᱠᱟ ᱞᱮᱠᱟ ᱨᱮ ᱟᱢ ᱡᱟᱦᱮᱨ ᱨᱮᱢ ᱵᱚᱸᱜᱟᱜᱼᱟ ᱥᱮ ᱵᱟᱝ?" ᱟᱫᱚ ᱦᱳᱭ, ᱚᱱᱟ ᱴᱚᱯᱤᱠ ᱫᱚ ᱞᱟᱝ ᱥᱟᱭᱤᱰ ᱠᱟᱜᱼᱟ ᱞᱟᱝ, ᱛᱮᱦᱮᱧ ᱫᱚ ᱚᱱᱟ ᱴᱚᱯᱤᱠ ᱫᱚ ᱵᱟᱞᱟᱝ ᱨᱚᱯᱚᱲ ᱠᱟᱱᱟ᱾ ᱟᱨ ᱴᱚᱯᱤᱠ ᱫᱚ ᱮᱴᱟᱜ ᱥᱮᱱ ᱫᱚ ᱵᱟᱞᱟᱝ ᱤᱫᱤᱭᱟ, ᱵᱟᱠᱷᱟᱱ ᱢᱟᱱᱮ ᱱᱩᱠᱩ ᱡᱟᱦᱟᱸᱭ ᱱᱟᱜ ᱫᱚᱨᱥᱚᱠ ᱠᱚ, ᱩᱱᱠᱩ ᱯᱷᱮᱨ ᱱᱟᱦᱟᱜ ᱠᱚ ᱞᱟᱹᱭ ᱠᱚ ᱮᱴᱟᱜ ᱥᱮᱱ ᱠᱤᱱ ᱜᱟᱞᱢᱟᱨᱟᱣᱮᱫᱼᱟ, ᱚᱱᱠᱟ ᱫᱚ ᱵᱟᱝᱟ᱾ ᱡᱟᱦᱟᱸ ᱴᱚᱯᱤᱠ ᱠᱟᱱᱟ, ᱢᱩᱫᱽᱫᱟ ᱠᱟᱱᱟ, ᱚᱱᱟ ᱤᱫᱤ ᱠᱟᱛᱮ ᱛᱮᱦᱮᱧ ᱫᱚ ᱨᱚᱯᱚᱲ᱾ ᱟᱨ ᱵᱤᱪ ᱵᱤᱪ ᱨᱮ ᱱᱟᱦᱟᱜ ᱱᱚᱝᱠᱟ ᱞᱟᱝ ᱨᱚᱯᱚᱲ ᱜᱮᱭᱟ, ᱚᱥᱩᱵᱤᱫᱷᱟ ᱵᱟᱹᱱᱩᱜᱼᱟ ᱪᱮᱫ ᱦᱚᱸ᱾ ᱦᱮᱸ᱾ ᱟᱫᱚ ᱱᱚᱜᱼᱚᱭ ᱡᱮ ᱱᱚᱜᱼᱚᱭ ᱱᱤᱛ ᱜᱮ ᱠᱤᱪᱷᱩ ᱠᱷᱚᱱ ᱢᱟᱲᱟᱝ ᱳᱭ ᱩᱱᱤ ᱞᱚᱠᱠᱷᱚᱱ ᱦᱮᱢᱵᱨᱚᱢ ᱡᱟᱦᱟᱸᱭ ᱵᱤᱱ ᱢᱮᱱᱮᱜᱼᱟ, ᱢᱤᱫᱴᱟᱝ ᱦᱳᱣᱟᱴᱥᱮᱯ ᱜᱨᱩᱯ ᱠᱚ ᱵᱮᱱᱟᱣ ᱟᱠᱟᱫᱼᱟ, ᱡᱟᱛᱨᱟ ᱫᱩᱱᱤᱭᱟᱹ᱾ ᱟᱫᱚ ᱚᱸᱰᱮ ᱱᱚᱣᱟ ᱟᱹᱵᱤᱱᱟᱜ ᱚᱱᱮ ᱡᱟᱦᱟᱱᱟᱜ ᱤᱭᱟᱹ ᱠᱚ ᱤᱫᱤ ᱠᱟᱛᱮ ᱱᱟᱦᱟᱜ ᱡᱟᱦᱟᱸ ᱯᱮ ᱵᱷᱤᱰᱤᱭᱳ ᱯᱮ ᱵᱮᱱᱟᱣ ᱟᱠᱟᱫᱼᱟ, ᱱᱚᱣᱟ FIR ᱯᱚᱨᱮ, ᱚᱱᱮ ᱤᱭᱟᱹ ᱠᱟᱨᱰ ᱠᱚ ᱤᱭᱟᱹ ᱠᱟᱛᱮ ᱵᱟᱯᱮ ᱤᱭᱟᱹ ᱟᱠᱟᱫᱼᱟ ᱱᱟᱦᱟᱜ ᱢᱤᱫᱴᱟᱝ ᱵᱷᱤᱰᱤᱭᱳ? ᱚᱱᱟ ᱠᱚ ᱞᱤᱧ ᱥᱮᱭᱟᱨ ᱠᱮᱜᱼᱟ ᱚᱸᱰᱮ᱾ ᱟᱫᱚᱞᱤᱧ ᱚᱞ ᱧᱚᱜ ᱠᱮᱜᱼᱟ ᱡᱮ ᱞᱤᱴᱟᱹ ᱜᱚᱸᱥᱟᱭᱟᱜ ᱠᱚᱱᱴᱟᱠᱴ ᱱᱟᱢᱵᱟᱨ ᱡᱟᱦᱟᱸᱭ ᱴᱷᱮᱱ ᱢᱮᱱᱟᱜ ᱠᱷᱟᱱ ᱮᱢᱚᱜ ᱛᱟᱵᱚᱱ ᱯᱮ᱾ ᱟᱫᱚ ᱚᱱᱮ ᱩᱱ ᱢᱟᱨᱟᱝ ᱜᱨᱩᱯ ᱨᱮ ᱠᱟᱞᱟᱠᱟᱨ ᱢᱮᱱᱟᱜ ᱠᱚᱣᱟ 250-300, ᱦᱮᱸ ᱥᱮ? ᱪᱤᱞᱤ ᱢᱤᱫ ᱦᱚᱲ ᱜᱟᱱ ᱦᱚᱸ ᱨᱤᱯᱞᱟᱭ ᱵᱟᱠᱚ ᱮᱢ ᱞᱮᱜᱼᱟ᱾ ᱵᱩᱡᱷᱟᱹᱣᱮᱫᱼᱟ ᱵᱤᱱ? ᱟᱫᱚ ᱚᱸᱰᱮ ᱜᱮ ᱟᱹᱞᱤᱧ ᱱᱤᱡᱮ ᱥᱮᱱ ᱠᱟᱛᱮ ᱤᱧ ᱞᱟᱹᱭᱮᱫᱼᱟ, ᱦᱟᱯᱮ ᱥᱮ ᱜᱨᱩᱯ ᱨᱮ ᱚᱠᱚᱭ ᱠᱚ ᱢᱮᱱᱟᱜ ᱠᱚᱣᱟ᱾ ᱟᱫᱚ ᱩᱱᱤ ᱞᱚᱠᱠᱷᱚᱱ ᱦᱮᱢᱵᱨᱚᱢ ᱦᱚᱸ ᱚᱸᱰᱮ ᱢᱮᱱᱟᱭᱟ, ᱵᱩᱡᱷᱟᱹᱣᱮᱫᱼᱟ ᱵᱤᱱ? ᱩᱱᱤ ᱦᱚᱸᱭ ᱥᱤᱱ ᱠᱟᱜᱼᱟ, ᱧᱮᱞ ᱠᱮᱫᱮᱭᱟᱞᱤᱧ, ᱧᱮᱞ ᱠᱟᱜᱼᱟᱭ ᱢᱮᱥᱮᱡᱽ ᱴᱟᱜ᱾ ᱪᱮᱫ ᱦᱚᱸ ᱨᱤᱯᱞᱟᱭ ᱵᱟᱝ᱾ ᱟᱫᱚ ᱚᱸᱰᱮ ᱠᱷᱚᱱ ᱱᱟᱢᱵᱟᱨ ᱚᱰᱚᱠ ᱠᱟᱛᱮ ᱟᱹᱞᱤᱧ ᱞᱤᱧ ᱠᱚᱞ ᱟᱫᱮᱭᱟᱞᱤᱧ, ᱪᱮᱫ ᱦᱚᱸ ᱵᱟᱭ ᱨᱤᱥᱤᱵᱷ ᱞᱮᱜᱼᱟ, ᱵᱩᱡᱷᱟᱹᱣ ᱠᱮᱜᱼᱟ ᱵᱤᱱ? ᱟᱫᱚ ᱵᱟᱲᱟᱭᱟ ᱱᱟᱦᱟᱜ ᱱᱤᱛᱚᱜ ᱢᱟ ᱱᱟᱦᱟᱜ ᱠᱚ ᱯᱷᱳᱱ ᱯᱷᱟᱱᱟᱹᱧᱟ ᱠᱚ, ᱠᱩᱞᱤᱧᱟ ᱠᱚ ᱱᱚᱣᱟ ᱜᱷᱚᱴᱱᱟ ᱤᱫᱤ ᱠᱟᱛᱮ᱾ ᱟᱫᱚ ᱟᱢᱟᱜ ᱡᱩᱫᱤ ᱵᱷᱩᱞ ᱫᱳᱥ ᱵᱟᱹᱱᱩᱜ ᱠᱷᱟᱱ ᱟᱢ ᱫᱚ ᱨᱤᱥᱤᱵᱷ ᱢᱮ, ᱨᱚᱯᱚᱲ ᱢᱮ, ᱥᱮ ᱵᱟᱝᱟ? ᱤᱧ ᱫᱚ ᱟᱢᱟᱜ ᱦᱚᱸᱧ ᱥᱚᱫᱚᱨ ᱜᱮᱛᱟᱢᱟ ᱟᱨ ᱡᱟᱦᱟᱸᱭ ᱥᱟᱞᱟᱜ ᱜᱷᱚᱴᱱᱟ ᱜᱷᱚᱴᱟᱣ ᱠᱟᱱᱟ ᱚᱱᱟ ᱦᱚᱸᱧ ᱥᱚᱫᱚᱨᱟ᱾ ᱤᱱᱟᱹᱠᱷᱟᱱ ᱥᱟᱹᱦᱤ ᱡᱤᱱᱤᱥ ᱪᱮᱫ ᱠᱟᱱᱟ ᱚᱱᱟ ᱯᱟᱵᱽᱞᱤᱠ ᱠᱚ ᱵᱟᱰᱟᱭ ᱫᱟᱲᱮᱭᱟᱜᱼᱟ᱾ ᱟᱫᱚ ᱩᱱ ᱢᱟᱨᱟᱝ ᱡᱩᱫᱤ ᱢᱟᱨᱫᱟᱝᱜᱤ ᱯᱮ ᱠᱟᱹᱢᱤ ᱠᱮᱜᱼᱟ ᱢᱤᱫᱴᱟᱝ ᱨᱤᱯᱳᱨᱴᱟᱨ ᱫᱟᱞ ᱠᱟᱛᱮ, ᱱᱤᱛᱚᱜ ᱪᱮᱫᱟᱜ ᱯᱮ ᱵᱚᱛᱚᱨᱚᱜ ᱠᱟᱱᱟ, ᱪᱮᱫᱟᱜ ᱯᱮ ᱩᱠᱩᱱ ᱠᱟᱱᱟ? ᱮᱠᱟᱞ, ᱟᱨ ᱱᱚᱣᱟ ᱦᱚᱸ ᱩᱱᱠᱩ ᱴᱷᱮᱱ ᱵᱟᱨᱛᱟ ᱥᱮᱱ ᱦᱚᱪᱚ, ᱱᱚᱰᱮ ᱳᱭᱮᱥᱴ ᱵᱮᱝᱜᱚᱞ ᱨᱮᱱ ᱫᱚ ᱚᱱᱮ ᱛᱚ ᱢᱤᱫ ᱥᱟ ᱱᱤᱭᱟᱹ ᱦᱚᱛᱮᱡ ᱛᱮ ᱵᱷᱚᱭᱮᱥ ᱠᱚᱦᱚᱸ ᱪᱮᱧᱡᱽ ᱩᱛᱟᱹᱨ ᱠᱟᱱ ᱛᱤᱧᱟᱹ᱾ ᱟᱨ ᱨᱚᱯᱚᱲ ᱨᱚᱯᱚᱲ ᱛᱮ ᱡᱮ ᱱᱚᱰᱮ ᱫᱚ ᱦᱟᱸᱜ ᱠᱚ ᱡᱚᱛᱚ ᱩᱲᱤᱥᱥᱟ ᱨᱮᱱ ᱟᱨᱴᱤᱥᱴ ᱠᱚᱦᱚᱸ ᱟᱨ ᱚᱯᱮᱨᱟ ᱴᱤᱢ ᱠᱚᱦᱚᱸ ᱡᱚᱛᱚ ᱠᱚ ᱵᱮᱱᱰᱚᱜ ᱠᱟᱱᱟ ᱳᱭᱮᱥᱴ ᱵᱮᱝᱜᱚᱞ ᱨᱮᱫᱚ᱾ ᱮᱨᱯᱚᱨᱮ ᱡᱷᱟᱲᱠᱷᱚᱸᱰ ᱨᱮᱱ ᱪᱮᱫ ᱠᱚ ᱪᱤᱠᱟᱹᱭᱟ? ᱟᱪᱪᱷᱟ᱾ ᱱᱚᱣᱟ ᱠᱚ ᱚᱸᱰᱮ ᱠᱚ ᱪᱮᱛᱟᱱ ᱨᱮ᱾ ᱢᱮᱱᱠᱷᱟᱱ ᱱᱚᱰᱮ ᱫᱚ ᱢᱤᱫᱴᱮᱱ ᱴᱨᱮᱱᱰ ᱦᱟᱸᱜ ᱮᱦᱚᱵ ᱮᱛᱚᱦᱚᱵ ᱟᱠᱟᱱᱟ ᱦᱚᱞᱟ ᱠᱷᱚᱱ ᱜᱮ, ᱚᱱᱟ ᱵᱷᱤᱰᱤᱭᱳ ᱡᱩᱫᱤᱢ ᱧᱮᱞ ᱟᱠᱟᱫ ᱛᱟᱵᱚᱱᱟ᱾ ᱦᱚᱸ, ᱧᱮᱞ ᱠᱟᱹᱧ, ᱧᱮᱞ ᱠᱟᱹᱧ, ᱧᱮᱞ ᱠᱟᱹᱧ᱾ ᱟᱫᱚ ᱱᱚᱰᱮ ᱫᱚ ᱟᱨ ᱱᱚᱜᱼᱚᱭ ᱦᱟᱸᱜ ᱤᱭᱟᱹ ᱠᱚᱨᱮ ᱦᱚᱸ, ᱯᱷᱮᱥᱵᱩᱠ ᱠᱚᱨᱮ ᱦᱚᱸ ᱠᱚ ᱚᱞᱮᱜᱼᱟ᱾ ᱵᱟᱝᱞᱟ ᱠᱚᱛᱮ ᱠᱚ ᱚᱞᱮᱜᱼᱟ ᱡᱮ ᱡᱚᱛᱚ ᱩᱲᱤᱥᱥᱟ ᱥᱮ ᱚᱱᱟ ᱨᱮᱦᱚᱸ ᱠᱚ ᱠᱚᱢᱮᱱᱴ ᱠᱟᱫᱟ, ᱩᱲᱤᱥᱥᱟ ᱨᱮᱱ ᱟᱨᱴᱤᱥᱴ ᱦᱚᱸ ᱟᱨ ᱚᱯᱮᱨᱟ ᱦᱚᱸ, ᱡᱟᱦᱟᱸᱭ ᱚᱯᱮᱨᱟ ᱜᱮ, ᱩᱱᱠᱩ ᱡᱚᱛᱚ ᱵᱮᱱᱰ ᱠᱚ᱾ ᱱᱚᱣᱟ ᱨᱮᱱᱟᱜ ᱡᱩᱫᱤ ᱩᱱᱠᱩ ᱤᱠᱟᱹ ᱵᱟᱝ ᱠᱚ ᱠᱷᱚᱡᱚᱜᱼᱟ, ᱦᱮᱸ᱾ ᱦᱚᱸ, ᱱᱩᱠᱩ, ᱟᱸᱡᱚᱢ ᱵᱤᱱ, ᱱᱩᱠᱩ ᱥᱟᱵᱟᱠ ᱥᱤᱠᱷᱟᱹᱣ ᱫᱚᱨᱠᱟᱨ, ᱵᱩᱡᱷᱟᱹᱣᱮᱫᱼᱟ ᱵᱤᱱ? ᱟᱨ ᱧᱮᱞ ᱵᱤᱱ, ᱡᱟᱦᱟᱸᱭ ᱱᱩᱠᱩ ᱢᱟᱱᱮ ᱜᱟᱞᱟᱛ ᱨᱟᱥᱛᱟ ᱛᱮᱠᱚ ᱤᱫᱤᱭᱮᱫᱼᱟ ᱥᱚᱢᱟᱡᱽ ᱠᱚ, ᱥᱟᱶᱛᱟ ᱠᱚ, ᱩᱱᱠᱩ ᱟᱵᱚ ᱪᱤᱠᱟᱹ ᱛᱮᱵᱚᱱ ᱥᱩᱫᱷᱟᱹᱨ ᱠᱚᱣᱟ? ᱢᱮᱱ ᱡᱤᱱᱤᱥ ᱦᱩᱭᱩᱜ ᱠᱟᱱᱟ, ᱟᱞᱮ ᱫᱚ ᱟᱯᱮ ᱫᱚ ᱫᱟᱞ ᱛᱚᱞ ᱛᱮᱫᱚ ᱵᱟᱞᱮ ᱥᱩᱫᱷᱟᱹᱨᱮᱫ ᱯᱮᱭᱟ, ᱟᱞᱮᱭᱟᱜ ᱛᱟᱹᱨᱤᱠᱟ ᱛᱮ ᱟᱯᱮ ᱞᱮ ᱥᱩᱫᱷᱟᱹᱨ ᱯᱮᱭᱟ᱾ ᱮᱠᱟᱞ, ᱤᱧ ᱫᱚ ᱠᱩᱠᱞᱤᱧ ᱫᱚᱦᱚ ᱠᱟᱫᱟ, ᱦᱮᱸ᱾ ᱟᱢ ᱚᱱᱟᱨᱮ ᱟᱢ ᱪᱤᱠᱟᱢ ᱫᱟᱞ ᱛᱚᱞᱤᱧ ᱠᱟᱱᱟ? ᱟᱨ ᱜᱚᱝᱠᱮ, ᱟᱨ ᱢᱤᱫᱴᱟᱝ ᱟᱹᱵᱤᱱ ᱢᱤᱫᱴᱟᱝ ᱤᱭᱟᱹᱭ ᱵᱤᱱ, ᱡᱮᱦᱮᱛᱩ ᱳᱭᱮᱥᱴ ᱵᱮᱝᱜᱚᱞ ᱨᱮᱱ ᱠᱟᱱᱟ ᱵᱤᱱ, ᱳᱭᱮᱥᱴ ᱵᱮᱝᱜᱚᱞ ᱥᱮᱫ ᱨᱮ ᱡᱟᱫᱟᱛᱟᱨ ᱧᱮᱞᱚᱜᱼᱟ ᱚᱨᱠᱮᱥᱴᱨᱟ ᱯᱨᱳᱜᱨᱟᱢ ᱱᱤᱛᱚᱜ ᱪᱟᱞᱟᱜ ᱠᱟᱱᱟ, ᱦᱮᱸ ᱥᱮ ᱵᱟᱝ? ᱟᱫᱚ ᱱᱩᱠᱩ ᱡᱟᱦᱟᱸᱭ ᱱᱟᱦᱟᱜ ᱢᱟᱱᱮ ᱵᱟᱛᱚᱲ ᱥᱮᱨᱮᱧ ᱥᱮ ᱚᱥᱞᱤᱞ ᱥᱮᱨᱮᱧ ᱡᱟᱦᱟᱸᱭ ᱥᱤᱝᱜᱟᱨ ᱠᱚᱠᱚ ᱥᱮᱨᱮᱧᱮᱜᱼᱟ, ᱩᱱᱠᱩ ᱪᱤᱠᱟᱹ ᱛᱮᱵᱚᱱ ᱨᱩᱠᱟᱹᱣ ᱠᱚᱣᱟ, ᱚᱱᱟ ᱨᱮᱱᱟᱜ ᱯᱨᱚᱭᱟᱥ ᱦᱚᱸ ᱠᱚᱨᱟᱣ ᱛᱟᱵᱚ ᱵᱤᱱ᱾ ᱟᱹᱞᱤᱧ ᱦᱚᱸ ᱱᱚᱛᱮ ᱨᱮᱞᱤᱧ ᱪᱷᱩᱴᱟᱹᱣ ᱠᱟᱱᱟᱞᱤᱧ, ᱪᱮᱫ ᱦᱚᱸ ᱵᱟᱝ ᱠᱟᱱᱟ᱾ ᱦᱮᱸ, ᱟᱨ ᱦᱮᱸ, ᱚᱱᱟ ᱟᱨᱚ ᱱᱮᱦᱚᱨ ᱛᱟᱦᱮᱱ ᱠᱟᱱᱟ, ᱚᱱᱟ ᱤᱧ ᱠᱟᱹᱴᱤᱡ ᱤᱧ ᱞᱟᱹᱭ ᱞᱮᱜᱮ᱾ ᱮᱠᱪᱩᱭᱮᱞᱤ ᱡᱟᱦᱟᱸ ᱚᱱᱟ ᱠᱚ ᱥᱮᱨᱮᱧᱚᱜ ᱠᱟᱱᱟ ᱵᱟᱝ, ᱦᱮᱸ, ᱟᱯᱮ ᱦᱚᱭᱛᱳ ᱯᱮ ᱵᱩᱡᱮᱫ ᱛᱟᱵᱚᱱᱟ ᱡᱮ ᱳᱭᱮᱥᱴ ᱵᱮᱝᱜᱚᱞ ᱨᱮᱜᱮ ᱥᱮᱨᱮᱧᱚᱜ ᱠᱟᱱᱟ, ᱢᱮᱱᱠᱷᱟᱱ ᱱᱚᱣᱟ ᱦᱟᱸᱜ ᱠᱟᱹᱴᱤᱡ ᱠᱷᱚᱸᱫᱽᱨᱚᱱ ᱛᱟᱵᱚᱱ ᱵᱮᱱ, ᱱᱚᱣᱟ ᱠᱤᱱᱛᱩ ᱫᱩᱢᱠᱟᱹ ᱯᱟᱥᱴᱟ ᱥᱮᱫ ᱠᱷᱚᱱᱟᱜ ᱥᱮᱨᱮᱧ ᱦᱤᱡᱩᱜ ᱠᱟᱱᱟ᱾ ᱵᱟᱝ, ᱱᱚᱛᱮ ᱩᱲᱤᱥᱥᱟ ᱨᱮᱱᱟᱜ ᱥᱮᱨᱮᱧ ᱦᱚᱸ ᱟᱹᱰᱤ ᱜᱟᱱ ᱱᱩᱠᱩ ᱥᱤᱝᱜᱟᱨ ᱠᱚ ᱢᱮᱱᱟᱜ ᱠᱚᱣᱟ᱾ ᱢᱟᱱᱮ, ᱧᱮᱞᱮᱫ ᱜᱮᱭᱟ ᱵᱚᱱ ᱛᱤᱱᱟᱹᱜ ᱵᱟᱛᱚᱲ ᱥᱮᱨᱮᱧ᱾ ᱦᱮᱸ ᱥᱮ, ᱢᱤᱫᱴᱷᱮᱱ ᱟᱢ ᱚᱲᱟᱜ ᱨᱮ ᱫᱩᱲᱩᱵ ᱠᱟᱛᱮ ᱵᱟᱢ ᱟᱸᱡᱚᱢ ᱫᱟᱲᱮᱭᱟᱜᱼᱟ᱾ ᱱᱩᱠᱩ ᱡᱩᱫᱤ ᱵᱟᱠᱚ ᱥᱚᱡᱷᱮᱜᱼᱟ, ᱟᱹᱞᱤᱧ ᱞᱤᱧ ᱢᱮᱱᱟ ᱛᱚ, ᱜᱷᱟᱨ ᱢᱮ ᱜᱷᱩᱥ ᱜᱷᱩᱥ ᱠᱟᱨ ᱣᱳ ᱜᱟᱱᱟ ᱵᱟᱡᱟᱭᱮᱸᱜᱮ ᱩᱱᱠᱮ ᱜᱷᱟᱨ ᱢᱮ ᱡᱟᱠᱟᱨ, ᱡᱚ ᱩᱠᱷᱟᱲᱱᱟ ᱦᱟᱭ ᱩᱠᱷᱟᱲ ᱞᱮ ᱣᱳ ᱞᱳᱜ᱾ ᱮᱠᱫᱚᱢ, ᱮᱠᱫᱚᱢ᱾ ᱟᱫᱚ ᱦᱚᱸᱜᱼᱚ ᱱᱚᱣᱟ ᱠᱚ, ᱱᱩᱠᱩ ᱟᱞᱮ ᱥᱮᱫ ᱱᱚᱣᱟ ᱠᱚ ᱥᱮᱨᱮᱧ ᱡᱟᱦᱟᱸ ᱠᱚ ᱴᱨᱮᱱᱰᱚᱜ ᱠᱟᱱᱟ ᱦᱟᱸᱜ, ᱮᱠᱪᱩᱭᱮᱞᱤ ᱚᱱᱛᱮᱱᱟᱜ ᱦᱚᱸ ᱦᱩᱭᱩᱜ ᱜᱮᱭᱟ, ᱢᱮᱱᱠᱷᱟᱱ ᱱᱩᱠᱩ ᱫᱩᱢᱠᱟᱹ ᱥᱮᱫ ᱨᱮᱱ ᱡᱟᱦᱟᱸᱭ, ᱡᱷᱟᱲᱠᱷᱚᱸᱰ ᱯᱟᱲᱟᱜ ᱠᱟᱱ ᱜᱮᱭᱟ, ᱵᱟᱲᱟᱭᱮᱫ ᱛᱟᱵᱚᱱ ᱜᱮᱭᱟᱢ᱾ ᱟᱫᱚ ᱫᱩᱢᱠᱟᱹ ᱟᱨ ᱱᱚᱛᱮ ᱵᱤᱨᱵᱷᱩᱢ ᱛᱤᱨᱵᱷᱩᱢ ᱫᱚ ᱚᱱᱛᱮ ᱫᱚ ᱡᱟᱯᱟᱜ ᱜᱮᱭᱟ᱾ ᱱᱚᱛᱮ ᱠᱷᱚᱱᱟᱜ ᱦᱟᱸᱜ ᱵᱮᱥᱤ ᱠᱚ ᱥᱮᱨᱮᱧ ᱠᱚ ᱥᱟᱵ ᱨᱟᱠᱟᱵ ᱟᱹᱜᱩᱭᱮᱫᱟ᱾ ᱟᱨ ᱠᱟᱛᱷᱟ ᱫᱚ ᱦᱩᱭᱩᱜ ᱠᱟᱱᱟ ᱡᱮ ᱚᱱᱮ ᱚᱱᱠᱟ ᱦᱟᱸᱜ, ᱟᱨ ᱢᱤᱫᱴᱮᱱ ᱦᱟᱸᱜ ᱯᱟᱢᱯᱞᱮᱴ ᱤᱧ ᱵᱷᱮᱡᱟᱭᱮᱫᱼᱟ ᱞᱤᱛᱩ, ᱡᱟᱦᱟᱸ ᱫᱚ ᱟᱹᱫᱤᱢ ᱚᱣᱟᱨ ᱡᱟᱨᱯᱟ ᱚᱯᱮᱨᱟ ᱦᱤᱡᱩᱜ ᱠᱟᱱᱟ᱾ ᱟᱨ ᱚᱸᱰᱮᱱᱤᱡ ᱡᱟᱦᱟᱸᱭ ᱠᱚ ᱟᱹᱜᱩᱭᱮᱫ ᱠᱚᱣᱟ, ᱤᱧᱤᱧ ᱠᱷᱚᱡᱚᱜᱼᱟ ᱡᱮ ᱡᱩᱫᱤ ᱱᱚᱣᱟ ᱵᱚᱱ ᱵᱚᱱᱫᱚᱭᱟ, ᱛᱟᱦᱚᱞᱮ ᱠᱷᱟᱱ ᱟᱯᱮ ᱨᱤᱯᱳᱨᱴᱟᱨ ᱠᱚ ᱥᱮ ᱤᱧ ᱦᱚᱸ ᱨᱤᱯᱳᱨᱴᱟᱨ, ᱱᱤᱭᱟᱹ, ᱱᱤᱦᱟᱹᱛ, ᱱᱤᱦᱟᱹᱛ ᱥᱮᱴᱮᱨᱚᱜ ᱟᱹᱞᱤᱧ, ᱟᱹᱵᱤᱱ ᱮᱢᱟᱞᱤᱧ ᱵᱤᱱ, ᱟᱹᱞᱤᱧ ᱥᱮᱴᱮᱨᱚᱜ ᱟᱹᱞᱤᱧ᱾ ᱛᱟᱯᱚᱨᱮ ᱚᱠᱚᱭ ᱪᱮᱫ ᱞᱮᱠᱟᱭ, ᱢᱟᱱᱮ, ᱦᱚᱲᱢᱚ ᱨᱮ ᱛᱤ ᱞᱟᱜᱟᱣ ᱧᱮᱞᱮᱭᱟᱵᱚᱱ, ᱛᱤᱱ ᱢᱟᱨᱟᱝ ᱢᱟᱥᱛᱟᱱ ᱠᱟᱱᱟᱭ, ᱪᱮᱫ ᱞᱮᱠᱟ ᱨᱮ ᱥᱚᱡᱷᱮ ᱦᱩᱭᱩᱜᱼᱟ ᱚᱱᱟ ᱫᱚ᱾ ᱟᱨ ᱱᱚᱣᱟ ᱠᱚ ᱡᱤᱱᱤᱥ ᱡᱟᱛᱨᱟ ᱢᱟᱲᱟᱝ ᱨᱮ ᱠᱚᱨᱟᱣ ᱫᱚᱨᱠᱟᱨᱚᱜᱼᱟ, ᱤᱱᱟᱹᱠᱷᱟᱱ ᱪᱮᱫ ᱪᱤᱠᱟᱹᱜᱼᱟ? ᱵᱟᱝ, ᱤᱧ ᱞᱟᱹᱭ ᱞᱮᱜᱮ ᱜᱚᱢᱠᱮ, ᱤᱧ ᱯᱷᱤᱱᱤᱥ ᱞᱮᱜᱮ, ᱦᱮᱸ? ᱟᱸᱡᱚᱢ ᱞᱮ ᱛᱟᱞᱟᱝ ᱢᱮ, ᱡᱩᱫᱤ ᱚᱱᱟ ᱴᱷᱤᱠᱚᱜ ᱠᱟᱱ ᱠᱷᱟᱱ ᱫᱚ ᱦᱟᱸᱜ ᱚᱱᱠᱟ ᱵᱚᱱ ᱠᱟᱹᱢᱤᱭᱟ, ᱛᱟᱦᱞᱮ ᱥᱟᱱᱟᱢ ᱨᱤᱯᱳᱨᱴᱟᱨ ᱠᱚ᱾ ᱟᱨ ᱱᱚᱣᱟ ᱤᱧ ᱫᱩᱧ ᱢᱚᱱᱮᱭᱮᱫᱼᱟ ᱡᱮ ᱱᱩᱠᱩ ᱡᱟᱛᱨᱟ ᱠᱚᱢᱤᱴᱤ ᱨᱮᱱ ᱦᱚᱲ ᱯᱳᱭᱞᱳ ᱨᱮᱜᱮ ᱵᱚᱱ ᱯᱷᱳᱱ ᱟᱠᱚᱣᱟ, ᱢᱤᱫ ᱨᱮᱜᱮ, ᱡᱮ ᱤᱧ ᱨᱤᱯᱳᱨᱴᱟᱨ ᱠᱟᱹᱱᱟᱹᱧ, ᱟᱯᱮ ᱱᱚᱜᱼᱚᱭ ᱡᱮ ᱟᱢᱮᱢ ᱤᱭᱟᱹᱭᱮᱫᱟ, ᱡᱟᱛᱨᱟ ᱦᱚᱪᱚᱭᱮᱫᱼᱟ, ᱛᱟᱦᱞᱮ ᱠᱷᱟᱱ ᱫᱚ ᱪᱮᱫ ᱯᱟᱨᱯᱟᱥ ᱛᱮᱢ ᱠᱚᱨᱟᱣ ᱦᱚᱪᱚᱭᱮᱫᱟ, ᱪᱮᱫ ᱵᱟᱝ? ᱢᱟᱱᱮ ᱟᱵᱚ ᱨᱤᱯᱳᱨᱴᱟᱨᱟᱜ ᱡᱟᱦᱟᱸ ᱠᱩᱠᱞᱤ ᱠᱟᱱᱟ, ᱥᱟᱶᱛᱟ ᱥᱚᱢᱟᱡᱽ ᱨᱮᱱᱟᱜ ᱛᱤᱱᱟᱹᱜ ᱵᱷᱟᱹᱞᱟᱹᱭ ᱦᱩᱭᱩᱜ ᱠᱟᱱᱟ, ᱪᱮᱫᱟᱜ ᱯᱮ ᱠᱚᱨᱟᱣ ᱦᱚᱪᱚᱭᱮᱫᱟ? ᱵᱟᱝᱟ, ᱠᱚᱨᱟᱣ ᱯᱮ, ᱚᱥᱩᱵᱤᱫᱷᱟ ᱵᱟᱹᱱᱩᱜᱼᱟ᱾ ᱢᱮᱱ ᱡᱤᱱᱤᱥ ᱦᱩᱭᱩᱜ ᱠᱟᱱᱟ, ᱮᱠᱡᱟᱢ ᱴᱟᱭᱤᱢ ᱨᱮ ᱟᱞᱚᱯᱮ ᱠᱚᱨᱟᱣᱟ᱾ ᱵᱟᱝ, ᱤᱧ ᱯᱷᱤᱱᱤᱥ ᱞᱮᱜᱮ ᱦᱟᱸᱜ, ᱟᱸᱡᱚᱢ ᱢᱮ᱾ ᱦᱮᱸ᱾ ᱤᱱᱟᱹ ᱠᱷᱟᱱ ᱫᱚ ᱪᱮᱫ ᱠᱷᱟᱱ ᱫᱚ ᱱᱚᱣᱟ ᱦᱟᱸᱜ ᱱᱤᱛ ᱮᱠᱡᱟᱢ ᱪᱟᱹᱞᱩᱜ ᱠᱟᱱᱟ ᱜᱚᱢᱠᱮ, ᱦᱮᱸ? ᱢᱟᱱᱮ ᱱᱚᱣᱟ ᱤᱧ ᱞᱟᱹᱭ ᱞᱮᱜᱮ ᱦᱟᱸᱜ, ᱢᱩᱪᱟᱹᱫ ᱞᱟᱹᱜᱤᱫ ᱠᱟᱹᱴᱤᱡ ᱞᱟᱹᱭ ᱞᱮᱜᱮ ᱦᱟᱸᱜ, ᱞᱟᱹᱭ ᱛᱟᱞᱟᱝ ᱢᱮ᱾ ᱮᱱᱛᱮ ᱨᱮᱦᱚᱸ ᱵᱟᱨ ᱯᱮ ᱡᱟᱭᱜᱟ ᱨᱮ, ᱱᱚᱣᱟ ᱥᱩᱨ ᱥᱩᱯᱩᱨ ᱨᱮᱜᱮ, ᱱᱚᱣᱟ ᱯᱟᱥᱮ ᱨᱮᱜᱮ ᱵᱟᱨ ᱯᱮ ᱡᱟᱭᱜᱟ ᱨᱮ ᱚᱱᱟ ᱯᱟᱢᱯᱞᱮᱴ ᱟᱨᱠᱤ ᱞᱤᱛᱷᱳ ᱡᱟᱦᱟᱸ ᱯᱨᱚᱪᱟᱨ ᱨᱮᱱᱟᱜ ᱡᱟᱦᱟᱸ ᱤᱭᱟᱹ, ᱱᱚᱣᱟ ᱠᱚ ᱩᱰᱩᱝ ᱠᱟᱛᱮ ᱠᱚ ᱥᱟᱴᱟᱣ ᱠᱚ ᱫᱷᱩᱨᱟᱹᱣ ᱮᱱᱟ᱾ ᱟᱫᱚ ᱱᱤᱛ ᱡᱟᱦᱟᱸᱭ ᱜᱤᱫᱽᱨᱟᱹ, ᱚᱱᱟ ᱫᱚ ᱮᱠᱡᱟᱢ ᱯᱚᱨᱮ ᱵᱟᱫ ᱨᱮᱜᱮ ᱦᱩᱭᱩᱜᱼᱟ, ᱮᱠᱡᱟᱢ ᱵᱟᱫ ᱨᱮᱜᱮ ᱦᱩᱭᱩᱜᱼᱟ᱾ ᱢᱮᱱᱠᱷᱟᱱ ᱱᱤᱛ ᱡᱟᱦᱟᱸᱭ ᱜᱤᱫᱽᱨᱟᱹ ᱮᱠᱡᱟᱢ ᱠᱚ ᱮᱢᱮᱜᱼᱟ, ᱟᱵᱚ ᱥᱟᱱᱛᱟᱲ ᱜᱤᱫᱽᱨᱟᱹ, ᱩᱱᱠᱩ ᱫᱚ ᱱᱤᱛ ᱦᱚᱸᱠᱚ ᱯᱟᱲᱦᱟᱣᱮᱫᱟ, ᱚᱱᱟ ᱯᱟᱢᱯᱞᱮᱴ ᱠᱚ ᱯᱟᱲᱦᱟᱣᱮᱫᱼᱟ᱾ ᱟᱫᱚ ᱩᱱᱠᱩ ᱢᱟᱭᱤᱱᱰ ᱫᱚ ᱚᱱᱟ ᱡᱟᱛᱨᱟ ᱨᱮ ᱛᱟᱦᱮᱱ ᱛᱟᱠᱚᱣᱟ ᱥᱮ ᱮᱠᱡᱟᱢ ᱨᱮ ᱛᱟᱦᱮᱱ ᱛᱟᱠᱚᱣᱟ, ᱱᱤᱭᱟᱹ ᱠᱩᱠᱞᱤ᱾ ᱦᱮᱸ, ᱟᱨ ᱧᱮᱞ ᱯᱮ ᱦᱟᱸᱜ, ᱚᱱᱟ 2 ᱛᱟᱹᱨᱤᱠᱷ ᱨᱮ ᱦᱩᱭᱩᱜ ᱠᱟᱱᱟ, 2 ᱢᱟᱨᱪ ᱨᱮ᱾ ᱟᱨ 26-27 ᱢᱟᱨᱪ ᱫᱷᱟᱹᱨᱤᱡ ᱮᱠᱡᱟᱢ ᱜᱮ ᱪᱟᱹᱞᱩᱜ ᱠᱟᱱᱟ᱾ ᱟᱫᱚ ᱱᱤᱛ ᱠᱷᱚᱱ ᱡᱩᱫᱤ ᱚᱱᱟ ᱵᱚᱱ ᱯᱨᱚᱭᱟᱥᱟ ᱡᱚᱛᱚ ᱦᱚᱲ ᱛᱮ, ᱡᱮ ᱟᱯᱮ ᱱᱚᱣᱟ ᱠᱚ ᱪᱮᱠᱟᱭ ᱯᱮ ᱱᱚᱝᱠᱟᱭᱮᱫᱟ, ᱠᱩᱠᱞᱤ ᱵᱚᱱ ᱫᱚᱦᱚᱭᱟ, ᱩᱱᱠᱩ ᱚᱴᱳᱢᱮᱴᱤᱠᱮᱞᱤ ᱠᱚ ᱱᱚᱜᱼᱚᱭ ᱡᱮ ᱢᱤᱫᱴᱮᱱ ᱨᱤᱯᱳᱨᱴ ᱠᱟᱹᱫᱟᱹᱧ ᱵᱟᱝ, ᱟᱨ ᱤᱧ ᱫᱚᱠᱚ ᱩᱨᱩᱢᱤᱧᱟ ᱱᱩᱠᱩ ᱫᱚ᱾ ᱟᱨ ᱤᱧ ᱡᱩᱫᱤᱧ ᱠᱚᱨᱟᱣᱟ, ᱛᱟᱦᱞᱮ ᱠᱚ ᱢᱮᱱᱟ, "ᱦᱟᱹᱱᱤ ᱫᱮᱵᱫᱟᱥ ᱫᱚ ᱱᱚᱝᱠᱟᱭ ᱠᱚᱨᱟᱣᱮᱫᱼᱟ ᱮᱠᱫᱚᱢ᱾" ᱟᱨ ᱡᱚᱛᱚ ᱦᱚᱲ ᱛᱮ ᱡᱩᱫᱤ ᱵᱚᱱ ᱠᱚᱨᱟᱣᱟ, ᱛᱟᱦᱞᱮ ᱠᱷᱟᱱ ᱩᱱᱠᱩ ᱚᱱᱟ ᱛᱮᱠᱚ ᱤᱭᱟᱹᱜᱼᱟ᱾ ᱵᱟᱝ, ᱵᱚᱛᱚᱨ ᱨᱮᱱᱟᱜ ᱪᱮᱫ ᱦᱚᱸ ᱵᱟᱝ ᱠᱟᱱᱟ ᱜᱚᱝᱠᱮ᱾ ᱟᱭᱤᱱ ᱟᱫᱟᱞᱚᱛ ᱫᱚ ᱡᱚᱛᱚ ᱦᱚᱲ ᱞᱟᱹᱜᱤᱫ᱾ ᱱᱚᱜᱼᱚᱭ ᱡᱮ ᱟᱹᱵᱤᱱ ᱪᱮᱛᱟᱱ ᱨᱮ ᱡᱟᱦᱟᱱᱟᱜ ᱠᱚ ᱦᱟᱢᱞᱟ ᱟᱠᱟᱜᱼᱟ, ᱡᱟᱛᱨᱟ ᱯᱟᱹᱴᱤ ᱨᱤᱱ ᱡᱟᱦᱟᱱᱟᱜ ᱠᱚ, ᱢᱟᱱᱮ, ᱡᱟᱦᱟᱸᱭ ᱜᱮ ᱠᱟᱱ ᱱᱟᱦᱟᱜ ᱠᱚ, ᱱᱩᱠᱩ ᱱᱚᱜᱼᱚᱭ ᱱᱟᱦᱟᱜ ᱯᱨᱚᱥᱮᱥᱤᱝ ᱱᱤᱛᱚᱜ ᱪᱟᱞᱟᱜᱼᱟ, ᱟᱠᱚ ᱧᱩᱛᱩᱢ ᱨᱮ FIR launch ᱮᱱᱟ, ᱢᱟᱱᱮ ᱛᱚ ᱱᱟᱦᱟᱜ ᱟᱠᱚ ᱢᱟ ᱱᱟᱦᱟᱜ ᱠᱳᱨᱴ ᱥᱮᱱ ᱦᱩᱭ ᱟᱠᱚᱣᱟ᱾ ᱩᱲᱤᱥᱥᱟ ᱠᱷᱚᱱ ᱚᱱᱟ ᱚᱠᱟᱨᱮ ᱟᱹᱵᱤᱱ ᱵᱚᱨᱫᱷᱚᱢᱟᱱ ᱵᱟ? ᱦᱮᱸ, ᱵᱚᱨᱫᱷᱚᱢᱟᱱ ᱨᱮ ᱥᱮᱱ ᱠᱟᱛᱮ ᱠᱳᱨᱴ ᱨᱮ ᱛᱤᱸᱜᱩ ᱠᱟᱛᱮ ᱱᱟᱦᱟᱜ ᱠᱚ ᱠᱩᱞᱤ ᱠᱤᱱ ᱫᱚ ᱱᱟᱦᱟᱜ, "আপনি কে বলুন?" "ও, আমি যাত্রা পার্টির ওই ভিলেন।" ᱢᱟᱱᱮ ᱵᱟᱥᱛᱚᱵᱴᱟ ᱠᱤ ᱩᱱ ᱥᱚᱢᱚᱭ ᱡᱩᱫᱤ ᱱᱟᱦᱟᱜ ᱵᱤᱪᱟᱨᱚᱠᱮ ᱠᱩᱞᱤᱭᱮᱭᱟ, "আচ্ছা, আপনি কি বাস্তবটাকে ওই যাত্রা পার্টি মনে করেন নাকি?" ᱦᱮᱸ? ᱟᱫᱚ ᱚᱲᱟᱜ ᱨᱮᱱᱟᱜ ᱦᱩᱲᱩ ᱪᱟᱣᱞᱮ ᱥᱮ ᱢᱮᱨᱚᱢ ᱟᱹᱠᱷᱨᱤᱧ ᱠᱟᱛᱮ ᱱᱟᱦᱟᱜ ᱵᱚᱨᱫᱷᱚᱢᱟᱱᱮ ᱪᱟᱞᱟᱜ ᱢᱟ ᱥᱮ, ᱵᱟᱨ ᱯᱮ ᱫᱷᱟᱣ ᱰᱮᱴ ᱧᱩᱨ ᱞᱮᱱᱠᱷᱟᱱ, ᱩᱱ ᱥᱚᱢᱚᱭ ᱚᱠᱚᱭ ᱢᱟᱹᱞᱤᱠ ᱥᱮ ᱚᱠᱚᱭ ᱱᱟᱦᱟᱜ ᱯᱩᱭᱥᱟᱹᱭ ᱮᱢᱟᱭ ᱠᱟᱱᱟ, ᱩᱱ ᱡᱷᱟᱹᱞ ᱠᱮᱥ, ᱢᱟᱱᱮ ᱦᱟᱡᱽᱨᱟ ᱮᱢ ᱞᱟᱹᱜᱤᱫ ᱱᱟᱦᱟᱜ ᱡᱚᱠᱷᱚᱱ ᱱᱳᱴᱤᱥ ᱥᱮᱴᱮᱨᱟᱭᱟ, ᱛᱚᱠᱷᱚᱱᱮ ᱵᱩᱡᱷᱟᱹᱣ ᱧᱟᱢᱟ ᱡᱮ ᱨᱤᱯᱳᱨᱴᱟᱨ ᱪᱮᱛᱟᱱ ᱨᱮ ᱤᱭᱟᱹ ᱨᱮᱱᱟᱜ ᱪᱮᱫ ᱠᱩᱲᱟᱹᱭ ᱧᱟᱢᱚᱜ ᱠᱟᱱᱟ᱾ ᱦᱮᱸ, ᱚᱠᱚᱭ ᱠᱚ ᱮᱢ ᱠᱟᱣᱫᱮᱭᱟ᱾ ᱟᱨ ᱠᱳᱨᱴ ᱱᱚᱝᱠᱟᱱ ᱡᱤᱱᱤᱥ ᱠᱟᱱᱟ, ᱢᱤᱫ ᱫᱷᱟᱣ ᱥᱮᱴᱮᱨ ᱞᱮᱱ ᱜᱮ, ᱚᱱᱟᱭ ᱯᱷᱮᱥ ᱞᱮᱜᱮ ᱡᱤᱱᱤᱥᱴᱟ, ᱛᱚᱵᱮ ᱛᱚᱭ ᱵᱩᱡᱷᱟᱹᱣᱟ ᱡᱮ ᱵᱟᱝᱟ, ᱠᱳᱨᱴ ᱪᱮᱫ ᱠᱟᱱᱟ, ᱟᱭᱤᱱ ᱪᱮᱫ ᱠᱟᱱᱟ, ᱡᱟᱛᱨᱟ ᱯᱟᱹᱴᱤ ᱫᱚ ᱵᱟᱝ ᱠᱟᱱᱟ ᱠᱳᱨᱴ ᱫᱚ᱾ ᱵᱩᱡᱷᱟᱹᱣᱮᱫᱼᱟ ᱵᱤᱱ? ᱴᱷᱤᱠ ᱜᱮᱭᱟ, ᱦᱮᱸ, ᱟᱫᱚ ᱱᱚᱜᱼᱚ ᱱᱚᱣᱟ ᱠᱚ ᱵᱮᱯᱟᱨ ᱠᱚ ᱜᱷᱚᱴᱟᱣ ᱮᱫᱟ᱾ ᱟᱸᱡᱚᱢ ᱵᱤᱱ, ᱮᱠᱫᱚᱢ ᱟᱞᱚᱵᱤᱱ ᱵᱚᱛᱚᱨᱚᱜᱼᱟ᱾ ᱱᱩᱠᱩᱣᱟᱜ ᱪᱮᱫ ᱢᱮᱱᱟᱜᱼᱟ ᱠᱟᱨᱱᱟᱢᱟ, ᱧᱮᱞ ᱵᱤᱱ, ᱡᱟᱛᱨᱟ ᱯᱟᱹᱴᱤ ᱨᱮ ᱱᱚᱣᱟ ᱮᱠᱪᱩᱭᱮᱞᱤ ᱢᱤᱫᱴᱟᱝ ᱞᱟᱹᱭ ᱜᱟᱱᱚᱜᱼᱟ, ᱱᱩᱠᱩ ᱫᱚ ᱵᱟᱹᱦᱩ ᱡᱟᱶᱟᱭ ᱨᱮᱱᱟᱜ ᱟᱠᱷᱲᱟ ᱠᱟᱱᱟ ᱢᱤᱫᱴᱟᱝ᱾ ᱵᱟᱨ ᱯᱮ ᱮᱨᱟᱜ ᱠᱟᱱᱟ ᱠᱚ ᱢᱤᱢᱤᱫᱴᱟᱝ ᱦᱚᱲ, ᱥᱚᱢᱟᱡᱽ ᱥᱚᱝᱥᱟᱨ ᱨᱮ ᱟᱠᱚᱣᱟᱜ ᱛᱤᱱᱟᱹᱝ ᱥᱟᱱᱛᱤ ᱢᱮᱱᱟᱜ ᱠᱚᱣᱟ, ᱟᱵᱚᱱ ᱡᱚᱛᱚ ᱜᱮᱵᱚᱱ ᱵᱟᱰᱟᱭᱟ᱾ ᱦᱮᱸ ᱥᱮ ᱵᱟᱝᱟ? ᱚᱱᱟ ᱠᱚ ᱡᱩᱫᱤ ᱟᱵᱚᱱ ᱵᱚᱱ ᱨᱚᱲᱟᱵᱚᱱ, ᱫᱤᱱ ᱵᱚᱱ ᱨᱚᱲᱟ, ᱱᱩᱠᱩ ᱢᱮᱫᱦᱟ ᱠᱚ ᱫᱮᱠᱷᱟᱣ ᱫᱟᱲᱮᱭᱟᱜᱼᱟ, ᱞᱟᱹᱭ ᱵᱤᱱ ᱥᱮ? ᱟᱨ ᱱᱩᱠᱩ ᱟᱵᱚ ᱠᱚ ᱫᱷᱚᱢᱠᱟᱣᱮᱫ ᱵᱚᱱᱟ᱾ ᱢᱟ ᱞᱟᱹᱭ ᱵᱤᱱ᱾ ᱦᱮᱸ, ᱚᱱᱟᱜᱮ᱾ ᱱᱤᱭᱟᱹ ᱢᱟᱲᱟᱝ ᱟᱹᱵᱤᱱ ᱧᱮᱞ ᱟᱠᱟᱫ ᱵᱤᱱ ᱥᱮ ᱵᱟᱝᱟ, ᱚᱱᱮ ᱱᱩᱠᱩ ᱞᱚᱠᱷᱚᱱ ᱢᱩᱨᱢᱩ ᱛᱟᱠᱚᱣᱟᱜ ᱵᱷᱤᱰᱤᱭᱳ ᱵᱷᱟᱭᱨᱟᱞ ᱞᱮᱱᱟ? ᱦᱮᱸ᱾ ᱚᱱᱮ ᱟᱨᱴᱤᱥᱴ ᱨᱟᱯᱟᱪᱟᱜ ᱠᱷᱟᱹᱛᱤᱨ᱾ ᱦᱮᱸ, ᱱᱤᱛ ᱦᱚᱸᱛᱚ ᱚᱱᱮ ᱨᱟᱯᱟᱪᱟᱜ ᱠᱷᱟᱹᱛᱤᱨ ᱵᱷᱟᱭᱨᱟᱞᱚᱜ ᱠᱟᱱ ᱜᱮᱭᱟ᱾ ᱵᱷᱟᱭᱨᱟᱞᱚᱜ ᱠᱟᱱᱟ ᱥᱮ? ᱚᱸᱰᱮ ᱟᱸᱡᱚᱢ ᱵᱤᱱ, ᱟᱸᱡᱚᱢ ᱵᱤᱱ ᱜᱚᱢᱠᱮ, ᱚᱸᱰᱮ ᱟᱹᱞᱤᱧ ᱞᱤᱧ ᱪᱟᱞᱟᱣᱟ, ᱟᱹᱞᱤᱧ ᱠᱚ ᱤᱫᱤ ᱛᱚᱨᱟ ᱞᱮᱫ ᱞᱤᱧᱟ ᱱᱩᱠᱩ ᱚᱨᱠᱮᱥᱴᱟᱨ ᱢᱮᱱᱮᱡᱟᱨ ᱨᱤᱱ, ᱮᱱᱛᱷᱮᱱ ᱚᱨᱠᱮᱥᱴᱟᱨ ᱢᱮᱱᱮᱡᱟᱨ ᱨᱤᱱ, ᱩᱱᱤ ᱡᱟᱛᱨᱟ ᱯᱟᱨᱴᱤ ᱢᱮᱱᱮᱡᱟᱨ ᱡᱚᱵᱚᱨᱡᱚᱥᱛᱤ ᱩᱱᱤ ᱦᱤᱨᱳ ᱛᱟᱠᱚ ᱫᱚᱦᱚ ᱠᱟᱫᱮᱭᱟᱭ᱾ ᱱᱚᱣᱟ 2 ᱪᱟᱸᱫᱚ ᱢᱟᱲᱟᱝ ᱠᱷᱚᱱ ᱚᱨᱠᱮᱥᱴᱟᱨ ᱨᱮᱱᱟᱜ ᱢᱤᱫᱴᱟᱝ ᱰᱮᱴ ᱛᱟᱦᱮᱸ ᱠᱟᱱ ᱛᱟᱠᱚᱣᱟ᱾ ᱟᱫᱚ ᱟᱹᱞᱤᱧᱟᱜ ᱩᱫᱽᱫᱮᱥᱥᱚ ᱫᱚ ᱚᱸᱰᱮ ᱫᱚ ᱪᱟᱞᱟᱣ ᱫᱚ ᱱᱤᱭᱟᱹ ᱡᱮ ᱟᱨᱴᱤᱥᱴ ᱟᱯᱮ ᱡᱟᱦᱟᱸᱭ ᱢᱟᱹᱞᱤᱠ ᱜᱮ ᱦᱩᱭᱮᱱ, ᱦᱩᱰᱤᱧ ᱢᱟᱹᱞᱤᱠ ᱜᱮ ᱦᱩᱭᱮᱱ, ᱢᱟᱨᱟᱝ ᱢᱟᱹᱞᱤᱠ ᱜᱮ ᱦᱩᱭᱮᱱ, ᱟᱯᱮ ᱟᱞᱚᱯᱮ ᱦᱮᱨᱮᱥᱢᱮᱱᱴ ᱠᱚᱣᱟ᱾ ᱟᱢ ᱡᱟᱦᱟᱸ ᱨᱮ ᱠᱟᱛᱷᱟᱢ ᱮᱢ ᱠᱟᱜ ᱚᱸᱰᱮᱢ ᱥᱮᱴᱮᱨᱚᱜᱼᱟ᱾ ᱯᱨᱳᱜᱨᱟᱢ ᱡᱩᱫᱤ ᱵᱟᱭ ᱥᱮᱴᱮᱨᱚᱜᱼᱟ ᱢᱤᱫᱴᱟᱝ ᱟᱨᱴᱤᱥᱴ, ᱚᱸᱰᱮ ᱛᱤᱱ ᱢᱟᱨᱟᱝ ᱢᱤᱫᱴᱟᱝ ᱤᱭᱟᱹ ᱦᱩᱭ ᱫᱟᱲᱮᱭᱟᱜᱼᱟ, ᱢᱟᱥᱮ ᱟᱹᱵᱤᱱ ᱩᱭᱦᱟᱹᱨ ᱵᱤᱱ᱾ ᱯᱷᱮᱨ ᱟᱢ ᱦᱤᱨᱳ ᱠᱟᱱᱟᱢ᱾ ᱚᱱᱟ ᱛᱮᱞᱟ ᱢᱤᱫᱴᱟᱝ ᱦᱚᱸ ᱵᱟᱠᱚ ᱮᱢ ᱫᱟᱲᱮᱭᱟᱫᱟ᱾ ᱟᱨ ᱡᱟᱦᱟᱸᱭ ᱚᱱᱟ ᱨᱮᱠᱚ ᱠᱚᱢᱮᱱᱴ ᱟᱠᱟᱫ, ᱡᱚᱛᱚ ᱱᱩᱠᱩ ᱞᱮᱠᱟᱱ ᱵᱷᱟᱲᱩᱣᱟ ᱟᱨᱴᱤᱥᱴ ᱠᱟᱱᱟ ᱠᱚ᱾ ᱚᱱᱮ ᱚᱱᱟ ᱜᱮ ᱥᱮ᱾ ᱵᱷᱟᱲᱩᱣᱟ ᱟᱨᱴᱤᱥᱴ ᱠᱟᱱᱟ ᱠᱚ᱾ ᱟᱨ ᱟᱵᱚ ᱫᱩᱱᱤᱭᱟᱹ ᱨᱮᱢᱟ ᱡᱟᱛᱨᱟ ᱯᱟᱨᱴᱤ ᱨᱮᱱᱟᱜ ᱚᱵᱷᱟᱵᱽ ᱵᱟᱝᱟ, ᱩᱱᱠᱩ ᱜᱮᱠᱚ ᱠᱚᱢᱮᱱᱴ ᱮᱜᱼᱟ᱾ ᱠᱤᱱᱛᱩ ᱤᱱᱟᱹ ᱯᱚᱨᱮᱱᱟᱜ ᱵᱷᱤᱰᱤᱭᱳ ᱠᱚᱞᱤᱧ ᱵᱮᱱᱟᱣ ᱟᱠᱟᱫ, ᱢᱤᱫᱴᱟᱝ ᱦᱚᱸ ᱨᱤᱯᱞᱟᱭ ᱵᱟᱠᱚ ᱮᱢ ᱫᱟᱲᱮ ᱟᱠᱟᱫᱟ ᱱᱤᱛ ᱦᱟᱹᱵᱤᱡ, ᱵᱷᱤᱰᱤᱭᱳ ᱵᱟᱠᱚ ᱵᱮᱱᱟᱣ ᱫᱟᱲᱮ ᱟᱠᱟᱫᱟ᱾ ᱢᱮᱱ ᱡᱤᱱᱤᱥ ᱦᱩᱭᱩᱜ ᱠᱟᱱᱟ, ᱟᱹᱵᱤᱱ ᱡᱩᱫᱤ ᱥᱟᱹᱦᱤ ᱨᱟᱥᱛᱟ ᱨᱮ ᱢᱮᱱᱟᱜ ᱵᱤᱱᱟ, ᱦᱚᱲᱟᱜ ᱡᱩᱫᱤ ᱠᱷᱟᱨᱟᱯ ᱵᱟᱹᱵᱤᱱ ᱠᱟᱹᱢᱤ ᱟᱠᱟᱫ, ᱮᱱᱠᱷᱟᱱ ᱫᱚ ᱟᱹᱵᱤᱱ ᱱᱚᱜᱼᱚᱭ ᱡᱮ ᱱᱟᱦᱟᱜ ᱟᱹᱵᱤᱱ ᱫᱟᱞ ᱛᱚᱞ ᱦᱩᱭ ᱠᱟᱱᱟ ᱟᱹᱵᱤᱱ ᱪᱮᱛᱟᱱ ᱨᱮ, ᱠᱳᱨᱴ ᱨᱮᱠᱚ ᱥᱮᱱᱚᱜ ᱢᱟ ᱥᱮ ᱱᱟᱦᱟᱜ, ᱩᱱᱤ ᱡᱚᱵᱟᱵ ᱪᱮᱫ ᱮ ᱮᱢᱟ? ᱫᱟᱞ ᱨᱮᱱᱟᱜ ᱵᱷᱤᱰᱤᱭᱳ ᱢᱟ ᱵᱟᱹᱪᱩᱜᱼᱟ, ᱠᱤᱱᱛᱩ ᱚᱸᱰᱮ ᱡᱮ ᱱᱟᱦᱟᱜ ᱯᱨᱚᱢᱟᱱ ᱪᱮᱫ ᱠᱚ ᱮᱢ ᱦᱩᱭᱩᱜ ᱛᱟᱭᱟ, ᱚᱱᱟ ᱡᱤᱱᱤᱥ ᱠᱚ ᱩᱱᱤ ᱩᱭᱦᱟᱹᱨᱮᱜᱼᱟ᱾ ᱱᱚᱰᱮ ᱜᱮᱥᱮ ᱯᱷᱩᱴᱟᱹᱱᱤᱜᱼᱟ, ᱡᱟᱦᱟᱸᱭ ᱵᱤᱱ ᱞᱟᱹᱭ ᱠᱮᱫᱮᱭᱟ, ᱩᱱᱤ ᱠᱳᱞᱠᱟᱛᱟ ᱠᱷᱚᱱ ᱯᱷᱳᱱ ᱠᱟᱛᱮ ᱫᱷᱚᱢᱠᱟᱣᱮᱫ ᱵᱤᱱᱟ ᱱᱟᱦᱟᱜ ᱡᱟᱦᱟᱸᱭ᱾ ᱠᱳᱨᱴ ᱨᱮ ᱦᱤᱡᱩᱜ ᱢᱮᱥᱮ ᱱᱟᱦᱟᱜ, ᱞᱟᱹᱭ ᱢᱮ, ᱡᱟᱦᱟᱸᱭ ᱠᱚ ᱩᱱᱠᱩ᱾ ᱚᱱᱟ ᱜᱮᱞᱤᱧ ᱢᱮᱛᱟ ᱫᱮᱭᱟ ᱡᱮ, ᱜᱚᱢᱠᱮ, ᱟᱢ ᱠᱩᱠᱞᱤᱢ ᱠᱩᱞᱤ ᱠᱟᱱᱟ, ᱩᱱᱟᱹᱜ ᱮᱢ ᱤᱭᱟᱹ ᱠᱟᱱᱟ, ᱢᱮᱱᱫᱟᱢ ᱟᱨ ᱵᱟᱹᱧ ᱵᱟᱲᱟᱭᱟ, ᱛᱟᱦᱞᱮ ᱠᱷᱟᱱ ᱟᱢ ᱦᱚᱸ ᱠᱳᱨᱴ ᱨᱮ ᱦᱤᱡᱩᱜ ᱢᱮ᱾ ᱦᱤᱡᱩᱜ ᱢᱮ, ᱞᱟᱹᱭ ᱢᱮ ᱱᱟᱦᱟᱜ ᱚᱸᱰᱮ᱾ ᱠᱳᱨᱴ ᱨᱮ ᱟᱢ ᱦᱤᱡᱩᱜ ᱢᱮ᱾ ᱠᱳᱨᱴ ᱨᱮᱢᱟ, ᱠᱳᱨᱴ ᱢᱟ ᱱᱟᱦᱟᱜ ᱠᱨᱚᱥᱤᱝ ᱠᱚᱥᱪᱟᱱ ᱛᱟᱦᱮᱱ ᱫᱚ, ᱚᱸᱰᱮ ᱢᱟ ᱱᱟᱦᱟᱜ ᱱᱚᱰᱮ ᱤᱭᱟᱹ ᱞᱮᱠᱟ ᱚᱱᱟ ᱪᱮᱫ, ᱡᱚᱝᱜᱚᱞ ᱨᱟᱡᱽ ᱮᱢ ᱧᱟᱢ ᱟᱠᱟᱫ ᱥᱮ ᱪᱮᱫ? ᱦᱮᱸ, ᱚᱱᱟ ᱜᱷᱩᱥ ᱫᱚ ᱡᱚᱛᱚ ᱦᱚᱲ, ᱚᱱᱟᱜᱤᱧ ᱢᱮᱛᱟ ᱠᱚ ᱠᱟᱱᱟ, ᱜᱚᱢᱠᱮ, ᱢᱤᱫ ᱢᱤᱫ ᱦᱚᱲ ᱞᱟᱹᱭ ᱯᱮ᱾ ᱟᱪᱪᱷᱟ, ᱡᱚᱛᱚ ᱡᱩᱫᱤ ᱯᱮ ᱨᱚᱲᱟ, ᱪᱤᱠᱟ ᱛᱮᱠᱚ ᱟᱸᱡᱚᱢᱟ ᱦᱚᱲ ᱠᱚ? ᱦᱮᱸ, ᱟᱯᱮ ᱢᱤᱫ ᱢᱤᱫ ᱦᱚᱲ ᱞᱟᱹᱭ ᱯᱮ᱾ ᱟᱨ ᱤᱧ ᱢᱟ ᱡᱟᱦᱟᱸᱭ ᱢᱟᱱ ᱛᱟᱦᱟᱸᱭ ᱵᱟᱹᱧ ᱠᱩᱞᱤ ᱟᱠᱟᱫ ᱯᱮ, ᱩᱱᱤ ᱞᱚᱠᱠᱷᱚᱱ ᱜᱚᱢᱠᱮ ᱜᱤᱧ ᱠᱩᱞᱤ ᱟᱠᱟᱫᱮᱭᱟ᱾ ᱟᱨ ᱩᱱᱤ ᱢᱟᱹᱡᱷᱤ ᱦᱟᱲᱟᱢᱤᱧ ᱠᱩᱞᱤ ᱟᱠᱟᱫᱮᱭᱟ, ᱢᱟᱹᱡᱷᱤ ᱦᱟᱲᱟᱢ ᱟᱨ ᱞᱚᱠᱠᱷᱚᱱ ᱜᱚᱢᱠᱮ, ᱟᱨ ᱮᱴᱟᱜ ᱦᱚᱲ ᱥᱟᱶ ᱢᱟ ᱦᱟᱸᱜ ᱵᱟᱹᱧ ᱨᱚᱯᱚᱲ ᱠᱟᱱ᱾ ᱵᱟᱲᱟᱭ ᱠᱮᱜᱼᱟ ᱵᱤᱱ ᱜᱚᱢᱠᱮ, ᱱᱩᱠᱩᱣᱟᱜ ᱫᱚ ᱪᱮᱫ ᱢᱟᱥᱮ ᱢᱮᱱ ᱩᱫᱽᱫᱮᱥᱥᱚ ᱛᱟᱠᱚ ᱫᱚ? ᱟᱠᱚᱣᱟᱜ ᱠᱷᱟᱨᱟᱯ ᱡᱤᱱᱤᱥ ᱡᱩᱫᱤᱢ ᱫᱮᱠᱷᱟᱣᱟ, ᱚᱠᱟᱨᱮ ᱞᱟᱹᱭᱟ ᱯᱟᱨᱢᱤᱥᱚᱱ ᱟᱹᱜᱩᱭ ᱢᱮ᱾ ᱟᱨᱮ ᱪᱮᱫ ᱯᱟᱨᱢᱤᱥᱚᱱ ᱫᱚᱨᱠᱟᱨ? ᱟᱯᱮ ᱟᱨᱴᱤᱥᱴ ᱠᱟᱱᱟ ᱯᱮ, ᱟᱯᱮ ᱡᱚᱛᱚ ᱦᱚᱲ ᱧᱮᱞ ᱥᱟᱱᱟ ᱠᱚᱣᱟ, ᱟᱯᱮᱭᱟᱜ ᱠᱟᱛᱷᱟ ᱡᱚᱛᱚ ᱦᱚᱲ ᱵᱟᱲᱟᱭ ᱥᱟᱱᱟ ᱠᱚᱣᱟ᱾ ᱦᱮᱸ, ᱪᱮᱫ ᱯᱟᱨᱢᱤᱥᱚᱱ ᱫᱚᱨᱠᱟᱨ ᱟᱯᱮᱭᱟᱜ ᱵᱷᱤᱰᱤᱭᱳ ᱵᱮᱱᱟᱣ ᱞᱟᱹᱜᱤᱫ? ᱪᱤᱞᱤ ᱠᱟᱱᱟ ᱯᱮ ᱟᱯᱮ? ᱚᱱᱟ ᱜᱮᱥᱮ, ᱛᱤᱱ ᱢᱟᱨᱟᱝ ᱤᱭᱟᱹ ᱠᱟᱱᱟᱢ ᱡᱮ ᱟᱢ ᱴᱷᱮᱱ ᱯᱟᱨᱢᱤᱥᱚᱱ ᱦᱟᱛᱟᱣ ᱦᱩᱭᱩᱜᱼᱟ? ᱟᱨᱮ ᱨᱤᱯᱳᱨᱴᱟᱨ ᱠᱚ ᱱᱚᱜᱼᱚᱭ ᱛᱷᱟᱱᱟ ᱥᱮᱱ ᱦᱩᱭᱱᱟ ᱥᱮ ᱟᱨᱚ ᱱᱚᱰᱮ ᱠᱚᱵᱷᱟᱨ ᱦᱩᱭ ᱠᱟᱱᱟ ᱟᱵᱚᱨᱮᱱ ᱯᱚᱥᱪᱤᱢ ᱵᱟᱝᱞᱟ ᱨᱮᱱ ᱡᱟᱦᱟᱸᱭ ᱠᱚ ᱚᱯᱳᱡᱤᱥᱚᱱ ᱯᱟᱨᱴᱤ ᱦᱚᱸ᱾ ᱟᱨᱮ ᱛᱷᱟᱱᱟ ᱯᱨᱚᱵᱷᱟᱨᱤ ᱠᱚ ᱨᱤᱯᱳᱨᱴᱟᱨ ᱪᱮᱛᱟᱱ ᱨᱮ ᱠᱟᱛᱷᱟ ᱵᱟᱠᱚ ᱞᱟᱹᱭᱟ᱾ ᱟᱨ ᱱᱩᱠᱩ ᱦᱮᱸ, ᱱᱚᱰᱮ ᱵᱟᱝ ᱠᱚ ᱞᱟᱹᱭᱫᱟ᱾ ᱱᱩᱠᱩ ᱠᱚ ᱢᱟᱱᱮ ᱟᱵᱚ ᱵᱟᱝ ᱠᱚ ᱵᱩᱡᱟ ᱡᱮ ᱨᱤᱯᱳᱨᱴᱟᱨ ᱢᱤᱫᱴᱮᱱ ᱠᱟᱣᱩᱱᱴᱟᱨ ᱠᱚᱥᱪᱮᱱ ᱵᱟᱝ ᱠᱚᱨᱟᱣ ᱜᱟᱱᱚᱜᱼᱟ᱾ ᱟᱨᱮ ᱱᱩᱠᱩᱣᱟᱜ ᱚᱞᱚᱜ ᱯᱟᱲᱦᱟᱜ ᱵᱟᱹᱱᱩᱜ ᱛᱟᱠᱚᱣᱟ ᱛᱚ, ᱵᱩᱡᱷᱟᱹᱣᱮᱫ ᱵᱤᱱ? ᱩᱱᱤ ᱜᱚᱝᱠᱮ ᱜᱮᱞᱤᱧ ᱞᱟᱹᱭ ᱟᱫᱮᱭᱟ, ᱢᱮᱛᱟᱭ ᱠᱟᱱᱟᱞᱤᱧ, ᱟᱨᱴᱤᱠᱮᱞ 19 ᱯᱟᱲᱦᱟᱜ ᱢᱮ ᱟᱨ ᱤᱧ ᱥᱟᱝ ᱨᱚᱯᱚᱲ ᱢᱮ᱾ ᱚᱱᱟ ᱟᱸᱡᱚᱢ ᱵᱤᱱ ᱥᱮ, ᱯᱷᱮᱨ ᱚᱱᱟ ᱯᱟᱨᱴᱤ ᱨᱤᱱᱤᱡ ᱢᱤᱫᱴᱟᱝ ᱩᱱᱤ ᱨᱩᱨᱩ ᱠᱚᱲᱟ, ᱵᱩᱡᱷᱟᱹᱣ, ᱵᱷᱤᱰᱤᱭᱳ ᱟᱲᱟᱜ ᱟᱠᱟᱜᱼᱟ᱾ ᱚᱸᱰᱮ ᱞᱟᱹᱭᱮᱜᱼᱟᱭ, ᱯᱟᱨᱢᱤᱥᱚᱱ ᱟᱹᱜᱩ ᱠᱟᱛᱮ ᱵᱟᱢ ᱦᱮᱡ ᱞᱮᱱᱟ᱾ ᱟᱨᱮ, ᱡᱟᱛᱨᱟ ᱯᱟᱨᱴᱤ ᱫᱚ ᱢᱤᱫᱴᱟᱝ ᱠᱳᱢᱯᱟᱱᱤ ᱠᱟᱱᱟ, ᱚᱱᱟ ᱚᱯᱷᱤᱥ ᱨᱮ ᱡᱩᱫᱤ, ᱯᱷᱮᱨ ᱚᱱᱟ ᱚᱯᱷᱤᱥ ᱨᱮ ᱥᱮᱱ ᱠᱟᱛᱮ ᱵᱷᱤᱰᱤᱭᱳᱧ ᱵᱮᱱᱟᱣ ᱟᱠᱟᱫᱼᱟ, ᱦᱮᱸ ᱥᱮ ᱵᱟᱝᱟ? ᱚᱯᱷᱤᱥ ᱨᱮ ᱚᱸᱰᱮ ᱱᱟᱦᱟᱪᱟᱨ ᱦᱩᱭᱩᱜ ᱠᱟᱱᱟ, ᱱᱟᱹᱭ ᱢᱟᱹᱞᱤᱠ ᱱᱩᱭ ᱱᱮᱭᱟᱭ ᱵᱟᱭ ᱧᱟᱢᱮᱜᱼᱟ, ᱚᱸᱰᱮ ᱤᱧ ᱵᱷᱤᱰᱤᱭᱳ ᱵᱮᱱᱟᱣᱟᱹᱧ, ᱠᱩᱢᱵᱽᱲᱩ ᱰᱟᱠᱟᱛ ᱟᱨ ᱱᱩᱠᱩ ᱪᱤᱴᱤᱝ ᱵᱟᱡᱽ ᱞᱟᱹᱜᱤᱫ ᱫᱚ ᱯᱟᱨᱢᱤᱥᱚᱱ ᱫᱚ ᱵᱟᱭ ᱫᱚᱨᱠᱟᱨᱚᱜᱼᱟ᱾ ᱟᱨᱮ, ᱨᱤᱯᱳᱨᱴᱟᱨ ᱠᱚᱣᱟᱜ ᱱᱤᱛᱚᱜ ᱚᱱᱠᱟ ᱜᱮ ᱞᱟᱹᱭ ᱪᱮᱫ ᱦᱚᱸ ᱵᱟᱠᱚ ᱵᱟᱲᱟᱭᱟ ᱱᱩᱠᱩ, ᱪᱮᱫ ᱦᱚᱸ ᱵᱟᱠᱚ ᱵᱟᱲᱟᱭᱟ, ᱠᱷᱟᱹᱞᱤ ᱞᱮᱠᱪᱟᱨ ᱟᱠᱚ ᱢᱟᱨᱟᱝ ᱢᱟᱨᱟᱝ᱾ ᱨᱤᱯᱳᱨᱴᱤᱝ ᱚᱠᱟ ᱨᱮᱜᱮ ᱠᱚ ᱪᱟᱞᱟᱣ ᱫᱟᱲᱮᱭᱟᱜᱼᱟ, ᱡᱟᱦᱟᱸ ᱨᱮ ᱡᱟᱦᱟᱸᱭ ᱯᱩᱞᱤᱥ ᱵᱟᱝ ᱠᱚ ᱥᱮᱱ ᱫᱟᱲᱮᱭᱟᱜᱼᱟ, ᱡᱟᱦᱟᱸ ᱨᱮ ᱟᱢ ᱡᱚᱱᱛᱟ ᱵᱟᱝ ᱠᱚ ᱥᱮᱱ ᱫᱟᱲᱮᱭᱟᱜᱼᱟ, ᱚᱸᱰᱮ ᱥᱮᱱᱚᱜᱼᱟᱭ ᱩᱱᱤ᱾ ᱚᱸᱰᱮ ᱥᱮᱱᱚᱜᱼᱟᱭ᱾ 144 ᱞᱟᱹᱜᱩ ᱞᱮᱱ ᱨᱮᱦᱚᱸ ᱨᱤᱯᱳᱨᱴᱟᱨ ᱮ ᱥᱮᱱ ᱫᱟᱲᱮᱭᱟᱜᱼᱟ᱾ ᱥᱮᱱ ᱫᱟᱲᱮᱭᱟᱜᱼᱟᱭ᱾ ᱚᱸᱰᱮ ᱟᱢ ᱡᱟᱦᱟᱸ ᱨᱮ ᱢᱟᱣᱵᱟᱫᱤ ᱢᱟᱱᱮ ᱱᱩᱠᱩ ᱫᱚ ᱪᱮᱫ ᱵᱟᱲᱟᱭ ᱵᱤᱱ? ᱱᱚᱜᱼᱚᱭ ᱟᱛᱟᱝᱠᱵᱟᱫᱤ ᱟᱴᱚᱠ ᱦᱩᱭᱩᱜ ᱠᱟᱱᱟ, ᱚᱸᱰᱮ ᱠᱚ ᱥᱮᱱ ᱫᱟᱲᱮᱭᱟᱜᱼᱟ ᱨᱤᱯᱳᱨᱴᱟᱨ᱾ ᱱᱩᱠᱩ ᱫᱚ ᱚᱱᱟ ᱫᱚ ᱟᱭᱟᱜ ᱨᱤᱠᱥ ᱛᱮ, ᱚᱱᱟ ᱫᱚ ᱟᱭᱟᱜ ᱨᱤᱠᱥ ᱛᱮ, ᱡᱟᱦᱟᱸᱭ ᱨᱤᱯᱳᱨᱴᱟᱨ ᱨᱤᱠᱥ ᱛᱮ ᱥᱮᱱ ᱫᱟᱲᱮᱭᱟᱜᱼᱟᱭ᱾ ᱠᱤᱱᱛᱩ ᱥᱮᱱ ᱫᱟᱲᱮᱭᱟᱜᱼᱟᱭ᱾ ᱦᱮᱸ, ᱯᱩᱞᱤᱥ ᱦᱚᱸ ᱵᱟᱭ ᱟᱴᱚᱠ ᱫᱟᱲᱮᱭᱟᱭᱟ᱾ ᱟᱫᱚ ᱢᱮᱱ ᱡᱤᱱᱤᱥ ᱦᱩᱭᱩᱜ ᱠᱟᱱᱟ, ᱱᱩᱠᱩ ᱫᱚ ᱪᱮᱫ ᱢᱟᱥᱮ ᱜᱟᱡᱚᱣᱟᱨᱤ ᱠᱟᱛᱷᱟ ᱛᱚ ᱵᱷᱟᱹᱵᱤ ᱟᱠᱟᱫ ᱠᱚ ᱛᱮᱦᱮᱧ ᱠᱷᱚᱱ 50 ᱥᱟᱞ, 100 ᱥᱟᱞ ᱢᱟᱲᱟᱝ ᱨᱮ ᱪᱮᱫ ᱞᱮᱠᱟ ᱪᱟᱞᱟᱜ ᱛᱟᱦᱮᱱᱟ, ᱚᱱᱠᱟ ᱜᱮ ᱪᱟᱞᱟᱜᱼᱟ᱾ ᱵᱟᱝᱟ, ᱚᱱᱠᱟ ᱵᱟᱵᱚᱱ ᱪᱟᱞᱟᱣ ᱦᱚᱪᱚᱣᱟᱜᱼᱟ᱾ ᱵᱟᱵᱚᱱ ᱪᱟᱞᱟᱣ ᱦᱚᱪᱚᱣᱟᱜᱼᱟ᱾ ᱡᱚᱝᱜᱚᱞ ᱨᱟᱡᱽ ᱫᱚ ᱟᱨ ᱵᱟᱹᱱᱩᱜᱼᱟ᱾ ᱵᱟᱹᱱᱩᱜᱼᱟ᱾ ᱡᱚᱝᱜᱚᱞ ᱨᱟᱡᱽ ᱵᱟᱝ ᱜᱟᱱᱚᱜᱼᱟ᱾ ᱟᱢ ᱫᱚ ᱟᱢᱨᱮᱱ ᱥᱟᱶᱛᱟ ᱥᱚᱢᱟᱡᱽ ᱱᱤᱭᱮ ᱛᱮ ᱟᱢ ᱵᱟᱢ ᱟᱨ ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱟ, ᱱᱤᱛᱚᱜ ᱫᱚ ᱥᱳᱥᱟᱞ ᱢᱤᱰᱤᱭᱟ ᱡᱩᱜᱽ ᱠᱟᱱᱟ, ᱫᱟᱞ ᱛᱟᱯᱟᱢ ᱛᱮᱫᱚ ᱟᱢ ᱫᱚ ᱵᱟᱢ ᱫᱟᱲᱮᱭᱟᱜᱼᱟ, ᱱᱤᱛᱚᱜ ᱫᱚ ᱵᱩᱫᱽᱫᱷᱤ ᱨᱮᱱᱟᱜ ᱤᱭᱟᱹ ᱠᱟᱱᱟ᱾ ᱚᱠᱟ ᱞᱮᱠᱟ? ᱩᱱᱤ ᱜᱚᱝᱠᱮ ᱚᱱᱟᱜᱤᱧ ᱢᱮᱛᱟᱫᱮᱭᱟ, ᱢᱤᱛᱟᱹᱧ ᱜᱷᱚᱱᱴᱟᱨ ᱯᱚᱨ ᱜᱷᱚᱱᱴᱟ ᱡᱮ ᱱᱚᱜᱼᱚᱭ ᱴᱟᱭᱤᱢᱮᱢ ᱞᱚᱥ ᱮᱫ ᱛᱤᱧᱟᱹ ᱟᱨ ᱚᱱᱠᱟ ᱠᱩᱠᱞᱤᱧ ᱠᱟᱱᱟ ᱠᱟᱣᱩᱱᱴᱟᱨ, ᱟᱢ ᱱᱚᱣᱟ ᱵᱟᱲᱟᱭ ᱢᱮ ᱡᱮ ᱨᱤᱯᱳᱨᱴ ᱟᱨ ᱠᱚ ᱠᱟᱣᱩᱱᱴᱟᱨ ᱠᱩᱠᱞᱤ ᱜᱟᱱᱚᱜᱼᱟ ᱥᱮ ᱵᱟᱝ, ᱟᱨᱴᱤᱠᱮᱞ 19 ᱵᱮᱥ ᱠᱚᱡ ᱛᱮ ᱯᱟᱲᱦᱟᱜ ᱢᱮ᱾ ᱦᱮᱸ, ᱟᱨ ᱤᱧ ᱥᱟᱝ ᱨᱚᱯᱚᱲ ᱢᱮ᱾ ᱟᱨ ᱛᱟᱹᱣ ᱡᱩᱫᱤ ᱚᱱᱠᱟ ᱜᱮᱢ ᱢᱮᱱ ᱮᱫᱟ, ᱛᱟᱦᱞᱮ ᱠᱷᱟᱱ ᱫᱚ ᱢᱟᱹᱡᱷᱤ ᱯᱟᱨᱜᱟᱱᱟ ᱢᱚᱦᱚᱞ ᱦᱚᱧ ᱞᱟᱹᱭ ᱟᱠᱟᱫ ᱠᱚᱣᱟ, ᱩᱱᱠᱩ ᱪᱮᱫ ᱠᱚ ᱢᱮᱱ ᱮᱫᱟ᱾ ᱦᱮᱸ, ᱨᱚᱯᱚᱲ ᱠᱷᱟᱱ ᱠᱚ ᱨᱚᱯᱚᱲᱟᱵᱚᱱ, ᱤᱧ ᱦᱚᱸ ᱢᱟᱹᱡᱷᱤ ᱥᱤᱥᱴᱮᱢ ᱛᱮᱜᱮᱧ ᱨᱚᱯᱚᱲᱟ᱾ ᱟᱨ ᱚᱱᱟ ᱛᱮᱦᱚᱸ ᱡᱩᱫᱤ ᱟᱢ ᱵᱟᱢ ᱤᱭᱟᱹᱜ ᱠᱟᱱᱟ, ᱵᱟᱢ ᱛᱤᱨᱯᱤᱛᱚᱜ ᱠᱟᱱᱟ, ᱛᱟᱦᱞᱮ ᱠᱷᱟᱱ ᱫᱚ ᱮᱠ ᱠᱟᱡᱽ ᱢᱮ, ᱠᱳᱨᱴ ᱨᱮ ᱦᱤᱡᱩᱜ ᱢᱮ᱾ ᱠᱳᱨᱴ ᱨᱮ ᱦᱤᱡᱩᱜ ᱢᱮ, ᱵᱟᱥ᱾ ᱟᱢ ᱥᱟᱝ ᱦᱚᱸ ᱠᱳᱨᱴ ᱨᱮ ᱦᱤᱡᱩᱜ ᱢᱮ᱾ ᱟᱸᱡᱚᱢ ᱵᱤᱱ ᱥᱮ, ᱟᱹᱞᱤᱧ ᱦᱚᱸ ᱠᱮᱥ ᱨᱮᱱᱟᱜ ᱠᱚ ᱢᱮᱛᱟᱹᱧ ᱠᱟᱱᱟ ᱠᱚ, ᱠᱮᱥ ᱟᱢᱟᱞᱮ, ᱠᱮᱥ ᱯᱮ, ᱮᱸᱰᱮᱠᱷᱟᱱ ᱢᱟ ᱵᱷᱟᱜᱤᱜᱼᱟ ᱛᱚ᱾ ᱠᱮᱥ ᱨᱮ, ᱛᱷᱟᱱᱟ ᱨᱮ ᱟᱨ ᱠᱳᱨᱴ ᱨᱮ ᱪᱮᱫ ᱞᱟᱹᱭ ᱦᱩᱭᱩᱜᱼᱟ, ᱚᱱᱟ ᱫᱚ ᱤᱧ ᱫᱩᱧ ᱵᱟᱲᱟᱭ ᱫᱚ, ᱦᱤᱡᱩᱜ ᱯᱮᱥᱮ ᱱᱟᱦᱟᱜ᱾ ᱪᱮᱫ ᱞᱮᱠᱟᱨᱮ ᱥᱚᱡᱷᱮ ᱦᱩᱭᱩᱜᱼᱟ, ᱟᱯᱮ ᱚᱱᱟ ᱫᱚ ᱵᱟᱲᱟᱭ ᱢᱮᱱᱟᱜᱼᱟ᱾ ᱚᱱᱟ ᱠᱚᱜᱮ ᱢᱮᱱ ᱵᱟᱲᱟ ᱦᱩᱭᱱᱟ᱾ ᱴᱷᱤᱠ ᱜᱮᱭᱟ ᱦᱟᱸᱜ, ᱢᱟ ᱧᱮᱞ ᱯᱮ, ᱡᱟᱦᱟᱸ ᱞᱮᱠᱟ ᱦᱚᱸ ᱤᱭᱩᱴᱤᱭᱩᱵᱟᱨ ᱠᱟᱱ ᱨᱮᱦᱚᱸᱧ ᱟᱨ ᱯᱷᱮᱥᱵᱩᱠ ᱨᱮᱧ ᱠᱚᱨᱟᱣ ᱨᱮᱦᱚᱸ, ᱤᱧ ᱫᱚ ᱢᱚᱴᱟᱢᱩᱴᱤ ᱟᱨᱴᱤᱠᱮᱞ ᱠᱚᱧ ᱵᱩᱡᱟ᱾ ᱫᱚᱢᱮ ᱵᱟᱹᱧ ᱵᱟᱲᱟᱭ ᱨᱮᱦᱚᱸ, ᱟᱨᱴᱤᱠᱮᱞ ᱨᱮᱱᱟᱜ ᱯᱟᱭ ᱴᱩ ᱯᱟᱭ ᱮᱠᱫᱚᱢ ᱩᱠᱤᱞ ᱞᱮᱠᱟ ᱚᱱᱠᱟ ᱵᱟᱹᱧ ᱵᱩᱡᱽ ᱨᱮᱦᱚᱸ, ᱢᱚᱴᱟᱢᱩᱴᱤᱧ ᱵᱩᱡᱟ᱾ ᱤᱱᱟᱹ ᱴᱩᱠᱩ ᱱᱚᱞᱮᱡᱽ ᱫᱚ ᱢᱮᱱᱟᱜ ᱛᱟᱞᱮᱭᱟ, ᱪᱮᱫ ᱞᱮᱠᱟᱛᱮ ᱨᱚᱲ ᱦᱩᱭᱩᱜᱼᱟ, ᱪᱮᱫ ᱞᱮᱠᱟ ᱵᱟᱝᱟ, ᱤᱱᱟᱹ ᱴᱩᱠᱩ ᱡᱤᱱᱤᱥ ᱫᱚᱞᱮ ᱵᱟᱰᱟᱭ ᱜᱮᱭᱟᱞᱮ᱾ ᱟᱨ ᱚᱱᱟ ᱠᱚᱜᱮᱧ ᱢᱮᱛᱟ ᱠᱚ ᱠᱟᱱᱟ, ᱢᱮᱱᱫᱟᱹᱧ ᱱᱤᱛ ᱠᱷᱚᱱ ᱫᱚ ᱵᱟᱝ, ᱤᱧ ᱫᱚ ᱟᱨ ᱚᱸᱰᱮ ᱡᱟᱦᱟᱸᱭ ᱠᱚ ᱤᱫᱤ ᱠᱟᱛᱮ ᱠᱚ ᱫᱟᱞ ᱦᱚᱪᱚ ᱠᱤᱫᱤᱧᱟ, ᱩᱱᱠᱩ ᱦᱚᱸᱠᱚ ᱩᱨᱩᱢᱤᱧᱟ᱾ ᱤᱧ 7-8 ᱥᱟᱞ ᱠᱷᱚᱱᱟᱜ ᱤᱧ ᱠᱟᱹᱢᱤ ᱠᱟᱱᱟ᱾ ᱦᱮᱸ, ᱱᱤᱛ ᱫᱚ ᱵᱟᱝ, ᱱᱚᱰᱮ ᱢᱚᱛᱚ ᱫᱚ ᱵᱟᱝ, ᱱᱚᱣᱟ ᱯᱚᱥᱪᱤᱢ ᱵᱚᱨᱫᱷᱚᱢᱟᱱ ᱨᱮᱱ ᱠᱟᱹᱱᱟᱹᱧ, ᱢᱟᱱᱮ ᱱᱚᱣᱟ ᱛᱷᱟᱱᱟ ᱨᱮ ᱦᱩᱭᱩᱜ ᱠᱟᱱᱟ ᱢᱮᱱᱛᱮ ᱱᱚᱰᱮᱧ ᱠᱚᱨᱟᱣ ᱠᱟᱱᱟ, ᱚᱱᱠᱟ ᱫᱚ ᱵᱟᱝ᱾ ᱤᱧ ᱦᱟᱱᱟ ᱟᱯᱮ ᱡᱷᱟᱲᱠᱷᱚᱸᱰ ᱦᱟᱱᱟ ᱤᱭᱟᱹ ᱥᱮᱫ ᱦᱚᱸ, ᱚᱱᱟ ᱪᱟᱭᱵᱟᱥᱟ ᱥᱮᱫ ᱦᱚᱸ ᱥᱮᱱ ᱠᱟᱛᱮ ᱤᱧ ᱨᱤᱯᱳᱨᱴ ᱠᱟᱜᱼᱟ᱾ ᱤᱧ ᱩᱲᱤᱥᱥᱟ ᱥᱮᱱ ᱠᱟᱛᱮ ᱤᱧ ᱨᱤᱯᱳᱨᱴ ᱠᱟᱫᱟ᱾ ᱤᱧ ᱦᱟᱱᱟ ᱫᱤᱞᱞᱤ ᱨᱮ ᱥᱮᱱ ᱠᱟᱛᱮ ᱦᱚᱸᱧ ᱨᱤᱯᱳᱨᱴ ᱠᱟᱫᱟ᱾ ᱡᱚᱠᱷᱚᱱ ᱠᱤᱥᱟᱱ ᱟᱱᱫᱳᱞᱚᱱ ᱵᱟᱝ ᱦᱩᱭᱩᱜ ᱠᱟᱱ ᱛᱟᱦᱮᱸᱫ ᱯᱳᱭᱞᱳ ᱫᱷᱟᱣ, ᱱᱤᱛ ᱦᱚᱸ ᱵᱟᱝ ᱦᱩᱭᱩᱜ ᱠᱟᱱ, ᱚᱸᱰᱮ ᱥᱮᱱ ᱠᱟᱛᱮ ᱴᱤᱠᱨᱤ ᱵᱚᱰᱟᱨ, ᱜᱟᱡᱤᱯᱩᱨ ᱫᱟᱫᱟ, ᱟᱵᱚᱱᱟᱜ ᱩᱭᱦᱟᱹᱨ ᱵᱷᱮᱜᱟᱨ ᱜᱮ ᱛᱟᱵᱚᱱᱟ, ᱠᱤᱱᱛᱩ ᱱᱩᱠᱩ ᱢᱟᱱᱮ ᱴᱷᱤᱠ ᱜᱮᱭᱟ, ᱴᱟᱭᱤᱢ ᱞᱟᱜᱟᱜᱼᱟ᱾ ᱪᱮᱫᱟᱜ ᱱᱚᱣᱟ ᱢᱟ ᱱᱟᱦᱟᱜ ᱱᱟᱣᱟ ᱟᱵᱚ ᱥᱟᱱᱛᱟᱲ ᱥᱚᱢᱟᱡᱽ ᱞᱟᱹᱜᱤᱫ ᱢᱟ ᱱᱟᱦᱟᱜ ᱱᱟᱣᱟ ᱵᱚᱱ ᱠᱟᱹᱢᱤ ᱠᱟᱱᱟ ᱛᱚ, ᱱᱩᱠᱩ ᱱᱚᱣᱟ ᱠᱚ ᱢᱟ ᱯᱷᱮᱥ ᱦᱩᱭ ᱟᱵᱚᱱ ᱜᱮᱭᱟ᱾ ᱮᱱ ᱨᱮᱦᱚᱸ ᱟᱵᱚ ᱵᱚᱱ ᱠᱟᱹᱢᱤ ᱜᱮᱭᱟ, ᱚᱱᱟ ᱱᱤᱭᱮ ᱢᱚᱱᱮ ᱟᱞᱚᱵᱤᱱ ᱫᱚᱠᱚᱪᱟ᱾ ᱥᱚᱵ ᱥᱚᱢᱚᱭ ᱥᱟᱶ ᱨᱮᱵᱚᱱ ᱛᱟᱦᱮᱱᱟ, ᱚᱥᱩᱵᱤᱫᱷᱟ ᱪᱮᱫ ᱦᱚᱸ ᱵᱟᱹᱱᱩᱜᱼᱟ᱾ ᱛᱟᱯᱚᱨᱮ ᱱᱩᱠᱩ ᱠᱤᱪᱷᱩ ᱫᱤᱱ ᱠᱚ ᱫᱚᱱ ᱟᱠᱚ, ᱛᱤᱲᱤᱝ ᱵᱤᱲᱤᱝᱚᱜᱼᱟ ᱠᱚ, ᱤᱱᱟᱹ ᱯᱚᱨᱮ ᱠᱚ ᱥᱚᱡᱷᱮᱜᱼᱟ, ᱟᱹᱵᱤᱱ ᱛᱷᱤᱨ ᱠᱚᱜ ᱵᱤᱱ ᱥᱮ ᱱᱟᱜ᱾ ᱢᱮᱱᱫᱟᱹᱧ ᱥᱟᱨᱦᱟᱣ, ᱢᱟᱱᱮ ᱦᱤᱲᱤᱧᱟᱹᱧ ᱦᱟᱸᱜ ᱡᱟᱹᱱᱤᱡ, ᱢᱟᱱᱮ ᱟᱹᱰᱤ ᱟᱹᱰᱤ ᱥᱟᱨᱦᱟᱣ ᱚᱱᱟ ᱯᱷᱳᱱ ᱠᱷᱟᱹᱛᱤᱨ ᱛᱮ ᱟᱨ ᱱᱚᱜᱼᱚ ᱱᱚᱝᱠᱟ ᱫᱤᱞ ᱫᱟᱲᱮ ᱮᱢ ᱠᱷᱟᱹᱛᱤᱨ ᱛᱮᱦᱚᱸ ᱤᱧ ᱯᱟᱥᱴᱟ ᱥᱮᱫ ᱠᱷᱚᱱ ᱮᱠᱫᱚᱢ ᱟᱹᱰᱤ ᱟᱭᱢᱟ ᱥᱟᱨᱦᱟᱣ᱾ ᱴᱷᱤᱠ, ᱴᱷᱤᱠ, ᱴᱷᱤᱠ᱾ ᱵᱟᱠᱷᱟᱱ ᱱᱚᱜᱼᱚ ᱱᱩᱠᱩ ᱠᱤᱪᱷᱩ ᱜᱩᱞᱟ ᱦᱚᱲ ᱢᱟᱱᱮ ᱵᱚᱦᱚᱜ ᱠᱚ ᱵᱟᱹᱲᱤᱡ ᱩᱛᱟᱹᱨ, ᱚᱲᱟᱜ ᱨᱮᱠᱚ ᱢᱟᱠᱚ ᱨᱟᱹᱜᱤᱜ ᱠᱟᱱᱟ, ᱠᱚ ᱢᱮᱱ ᱫᱟᱠᱚ ᱮᱠᱫᱚᱢ ᱯᱷᱳᱱ ᱵᱚᱱ ᱥᱩᱭᱤᱪ ᱚᱯᱷ ᱢᱮ᱾ ᱟᱢᱜᱮ ᱟᱨᱚ ᱟᱢᱮᱢ ᱥᱟᱶᱛᱟ ᱱᱤᱭᱮ ᱛᱮᱢ ᱠᱟᱹᱢᱤ ᱠᱟᱱᱟ ᱟᱨ ᱥᱟᱶᱛᱟ ᱨᱮᱱ ᱦᱚᱲ ᱜᱮ ᱟᱢ ᱱᱚᱝᱠᱟ ᱠᱚ, ᱢᱟᱱᱮ ᱚᱱᱟ ᱫᱚ ᱢᱤᱫ ᱨᱚᱠᱚᱢ ᱵᱟᱝᱟ, ᱚᱱᱠᱟ ᱡᱟᱦᱟᱸᱭ ᱠᱚ ᱯᱷᱳᱱ ᱟᱵᱤᱱ ᱠᱟᱱᱟ ᱥᱮ, ᱩᱱᱠᱩ ᱨᱮᱠᱚᱨᱰᱤᱝ ᱛᱟᱠᱚ ᱵᱤᱱ, ᱨᱮᱠᱚᱨᱰᱤᱝ ᱵᱤᱱ, ᱣᱚ ᱥᱚᱵ ᱵᱷᱤ ᱵᱷᱤᱰᱤᱭᱳ ᱢᱮ ᱰᱟᱞᱮᱝᱜᱮ, ᱴᱷᱤᱠ ᱦᱮ᱾ ᱦᱮᱸ, ᱦᱮᱸ᱾ वो सब भी डालेंगे, उनका नंबर देकर डालेंगे, जो उखाड़ना है उखाड़ ले वो लोग। ᱦᱮᱸ, ᱚᱱᱟᱜᱤᱧ ᱢᱮᱛᱟ ᱠᱚ ᱠᱟᱱᱟ, ᱧᱮᱞ ᱯᱮ ᱜᱚᱢᱠᱮ, ᱤᱧ ᱡᱩᱫᱤ ᱵᱟᱹᱲᱤᱡ ᱤᱧ ᱠᱟᱹᱢᱤᱭᱮᱫᱟ, ᱛᱟᱦᱞᱮ ᱠᱚᱢᱮᱱᱴ, ᱟᱨ ᱡᱚᱛᱚ ᱦᱚᱲᱟᱜ ᱠᱚᱢᱮᱱᱴ ᱢᱤᱛᱟᱹᱧ ᱠᱟᱱᱟ, ᱱᱚᱣᱟ ᱠᱚᱢᱮᱱᱴ ᱵᱟᱢ ᱯᱟᱲᱦᱟᱣ ᱠᱟᱫᱟ, ᱤᱧᱟᱹᱜ ᱠᱚᱢᱮᱱᱴ ᱮᱢ ᱯᱟᱲᱦᱟᱣ ᱠᱟᱫᱟ, ᱟᱨ ᱱᱩᱭᱟᱜ ᱠᱚᱢᱮᱱᱴ ᱮᱢ, ᱟᱫᱚ ᱤᱧ ᱫᱚ ᱱᱩᱱᱟᱹᱜ ᱜᱟᱱ ᱡᱮ ᱠᱚᱢᱮᱱᱴ ᱦᱩᱭ ᱠᱟᱱᱟ, ᱦᱮᱸ, ᱟᱭᱢᱟ ᱠᱚᱢᱮᱱᱴ ᱦᱩᱭ ᱠᱟᱱᱟ, ᱟᱫᱚ ᱡᱚᱛᱚ ᱯᱟᱲᱦᱟᱣ ᱨᱮᱱᱟᱜ ᱚᱠᱛᱚ ᱫᱚ ᱵᱟᱹᱱᱩᱜ ᱛᱤᱧᱟᱹ ᱜᱚᱢᱠᱮ᱾ ᱟᱢᱟᱜ ᱛᱟᱦᱮᱸ ᱫᱟᱲᱮᱭᱟᱜᱼᱟ, ᱟᱢᱟᱜ ᱫᱚ ᱪᱮᱫ ᱦᱚᱸ ᱵᱟᱹᱱᱩᱜᱼᱟ, ᱥᱮ ᱡᱟᱦᱟᱱᱟᱜ ᱠᱟᱹᱢᱤ ᱢᱮᱱᱟᱜ ᱨᱮᱦᱚᱸ ᱟᱢ ᱤᱱᱴᱟᱨᱮᱥᱴ ᱮᱢ ᱩᱫᱩᱜ ᱠᱟᱫᱟ, ᱟᱨᱮᱢ ᱯᱟᱲᱦᱟᱣ ᱠᱟᱫᱟ, ᱱᱚᱣᱟ ᱦᱚᱸ ᱦᱚᱛᱮᱡ ᱛᱮᱦᱚᱸ ᱥᱟᱨᱦᱟᱣ, ᱟᱡ ᱦᱚᱸᱧ ᱥᱟᱨᱦᱟᱣ ᱠᱟᱫᱮ ᱡᱮ ᱱᱚᱜᱼᱚᱭ ᱯᱷᱳᱱ ᱮᱫᱟ, ᱚᱱᱟ ᱦᱚᱛᱮᱡ ᱛᱮᱦᱚᱸ ᱥᱟᱨᱦᱟᱣ᱾ ᱢᱮᱱᱠᱷᱟᱱ ᱤᱧᱟᱹᱜ ᱵᱩᱜᱤ ᱵᱟᱹᱲᱤᱡ ᱢᱟ ᱵᱟᱢ ᱠᱩᱞᱤ ᱞᱤᱫᱤᱧ, ᱟᱨᱮᱢ ᱯᱳᱭᱞᱳ ᱨᱮᱜᱮ ᱢᱮᱱᱫᱟ, "ᱨᱮᱠᱚᱨᱰᱮᱫ ᱛᱟᱢᱟᱹᱧ, ᱨᱮᱠᱚᱨᱰᱮᱫ ᱛᱟᱢᱟᱹᱧ, ᱱᱚᱰᱮ ᱠᱷᱚᱱ ᱱᱩᱭᱤᱧ ᱞᱟᱹᱭᱫᱟ᱾" ᱪᱮᱫ ᱦᱚᱛᱮᱡ ᱛᱮᱢ ᱨᱮᱠᱚᱨᱰᱟ ᱜᱚᱢᱠᱮ? ᱟᱢ ᱫᱚ ᱨᱤᱯᱳᱨᱴᱟᱨ ᱠᱟᱱᱟᱢ, ᱛᱟᱦᱞᱮᱢ ᱨᱤᱯᱳᱨᱴᱟ ᱦᱚᱭᱛᱳ᱾ ᱵᱟᱝ, ᱨᱮᱠᱚᱨᱰᱤᱝ ᱦᱚᱪᱚᱱᱟᱜ, ᱚᱱᱟ ᱫᱚ ᱚᱥᱩᱵᱤᱫᱷᱟ ᱫᱚ ᱵᱟᱹᱱᱩᱜᱼᱟ, ᱚᱱᱟ ᱫᱚ ᱵᱟᱹᱞᱤᱧ ᱢᱮᱱᱮᱫᱼᱟ᱾ ᱵᱟᱝ, ᱟᱨ ᱢᱟᱱᱟ ᱦᱚᱸ ᱵᱟᱝ, ᱱᱮ ᱦᱚᱲ ᱦᱚᱸ ᱵᱟᱝ, ᱴᱷᱤᱠ ᱜᱮᱭᱟ, ᱟᱡ ᱡᱚᱠᱷᱚᱱ ᱩᱯᱨᱩᱢᱮ ᱞᱟᱹᱭ ᱠᱮᱫᱟ ᱡᱮ ᱤᱧ ᱫᱚ ᱢᱟᱹᱡᱷᱤ ᱠᱟᱹᱱᱟᱹᱧ ᱥᱮ ᱱᱟᱭᱠᱮ ᱠᱟᱱᱟ, ᱴᱷᱤᱠ ᱜᱮᱭᱟ, ᱟᱢ ᱨᱮᱠᱚᱨᱰ ᱢᱮ᱾ ᱚᱥᱩᱵᱤᱫᱷᱟ ᱵᱟᱹᱱᱩᱜᱼᱟ᱾ ᱟᱵᱚᱱᱟᱜ ᱜᱟᱹᱞᱛᱤ ᱡᱩᱫᱤ ᱵᱟᱹᱱᱩᱜ ᱠᱷᱟᱱ, ᱟᱹᱵᱤᱱᱟᱜ ᱵᱟᱹᱱᱩᱜ ᱠᱷᱟᱱ ᱜᱟᱹᱞᱛᱤ, ᱚᱸᱰᱮ ᱫᱚ ᱪᱮᱫ ᱦᱚᱸ ᱵᱟᱝ ᱠᱟᱱᱟ᱾ ᱟᱨ ᱵᱷᱤᱰᱤᱭᱳ ᱨᱮᱜᱮ ᱛᱚ, ᱚᱱᱟ ᱵᱷᱤᱰᱤᱭᱳ ᱡᱟᱦᱟᱸᱭ ᱧᱮᱞ ᱟᱠᱟᱫᱟ, ᱦᱮᱸ, ᱱᱚᱣᱟ ᱯᱚᱨᱮ ᱨᱤᱠᱚᱵᱷᱟᱨᱤ ᱦᱩᱭ ᱠᱟᱱ, ᱤᱧ ᱢᱟ ᱠᱚ ᱰᱤᱞᱤᱴ ᱦᱚᱪᱚ ᱞᱤᱫᱤᱧ᱾ ᱚᱱᱟᱜᱤᱧ ᱢᱮᱛᱟᱭ ᱠᱟᱱᱟ, ᱤᱧ ᱫᱚ ᱛᱟᱦᱞᱮ ᱡᱟᱦᱟᱸ ᱢᱟᱱᱮ ᱤᱭᱟᱹ ᱠᱚ, ᱵᱞᱮᱡᱟᱨ ᱠᱚᱠᱚ ᱚᱨ-ᱚᱲᱮᱡ ᱠᱮᱫ ᱛᱤᱧᱟᱹ, ᱟᱨ ᱮᱠᱷᱮᱱ ᱪᱮᱫ ᱞᱮᱠᱟᱧ ᱨᱤᱯᱳᱨᱴᱤᱝ ᱮᱫ ᱛᱟᱦᱮᱸᱫ, ᱛᱟᱨᱯᱚᱨᱮ ᱪᱮᱫ ᱞᱮᱠᱟ ᱤᱭᱟᱹ ᱨᱤᱧ ᱦᱮᱡ ᱮᱱᱟ ᱞᱟᱭᱤᱵᱷ ᱨᱮ, ᱟᱢ ᱛᱚᱢ, ᱩᱱᱤᱧ ᱢᱮᱛᱟᱭ ᱠᱟᱱᱟ ᱡᱮ ᱟᱢ ᱛᱚᱢ ᱧᱮᱞ ᱠᱮᱫᱟ᱾ ᱛᱟᱦᱞᱮ ᱤᱧ ᱡᱩᱫᱤ ᱱᱚᱝᱠᱟ ᱠᱮᱭᱟ, ᱛᱟᱦᱞᱮ ᱟᱢᱮᱢ ᱢᱮᱱ ᱠᱮᱭᱟ, "ᱵᱟᱝ, ᱟᱢ ᱫᱚ ᱱᱩᱭ ᱫᱚ ᱱᱟᱴᱚᱠᱮᱜᱼᱟᱭ᱾ ᱱᱩᱭ ᱩᱱᱠᱩ ᱡᱟᱛᱨᱟ ᱯᱟᱹᱴᱤ ᱠᱷᱚᱱ ᱦᱚᱸ ᱟᱨᱚ ᱰᱷᱮᱨᱮ ᱱᱟᱴᱚᱠᱮᱜᱼᱟᱭ ᱱᱩᱭ ᱨᱤᱯᱳᱨᱴᱟᱨ᱾" ᱟᱨ ᱡᱩᱫᱤ ᱚᱱᱟ ᱦᱟᱱᱟ ᱵᱷᱤᱰᱤᱭᱳ ᱵᱟᱝ ᱨᱤᱠᱚᱵᱷᱟᱨᱤ ᱠᱚᱜᱼᱟ, ᱦᱮᱸ, ᱡᱟᱦᱟᱸ ᱠᱚ ᱰᱤᱞᱤᱴ ᱦᱚᱪᱚ ᱞᱮᱫᱤᱧ᱾ ᱟᱫᱚ ᱟᱵᱚᱨᱮᱱ ᱫᱚ ᱱᱚᱜᱼᱚ ᱱᱚᱝᱠᱟ ᱨᱤᱯᱳᱨᱴᱟᱨ ᱜᱟᱛᱮ ᱠᱚ ᱢᱮᱱᱟᱜ ᱠᱚᱛᱮ, ᱦᱮᱸ, ᱱᱩᱠᱩ ᱴᱷᱮᱱ ᱯᱷᱳᱱ ᱦᱩᱭᱱᱟ᱾ ᱚᱱᱛᱮ ᱠᱷᱚᱱᱟᱜ ᱩᱰᱩᱝ, ᱚᱸᱰᱮ ᱠᱷᱚᱱᱟᱜ ᱩᱰᱩᱝ ᱠᱟᱛᱮ ᱯᱩᱞᱤᱥ ᱠᱚ ᱦᱮᱡ ᱮᱱ᱾ ᱯᱩᱞᱤᱥ ᱦᱚᱸ ᱵᱟᱝ ᱠᱚ ᱵᱷᱮᱡᱟ ᱟᱠᱟᱫ ᱠᱚᱣᱟ, ᱢᱤᱫᱴᱮᱱ ᱵᱷᱤᱞᱮᱡᱽ ᱯᱩᱞᱤᱥ ᱱᱚᱛᱮ ᱫᱚᱠᱚ ᱮᱢᱯᱞᱚᱭ ᱟᱠᱟᱫ ᱠᱚᱣᱟ᱾ ᱦᱮᱸ, ᱵᱷᱤᱞᱮᱡᱽ ᱯᱩᱞᱤᱥ ᱦᱮᱡ ᱠᱟᱛᱮ ᱮ ᱢᱮᱱᱫᱟ, "ᱟᱯᱱᱤ ᱡᱟᱱ, ᱟᱯᱱᱤ ᱡᱟᱱ᱾" ᱟᱨᱮ, ᱛᱷᱟᱱᱟ ᱦᱚᱸᱛᱚ ᱚᱸᱰᱮ ᱵᱚᱛᱚᱨᱚᱜᱼᱟᱭ ᱥᱮ, ᱟᱡ ᱡᱮᱦᱮᱛᱩ ᱯᱟᱨᱢᱤᱥᱚᱱ ᱵᱟᱭ ᱮᱢ ᱟᱠᱟᱫᱼᱟ, ᱟᱡᱟᱜ ᱱᱚᱞᱮᱡᱽ ᱨᱮ ᱛᱟᱦᱮᱸ ᱠᱟᱛᱮ ᱱᱚᱣᱟ ᱠᱚ ᱡᱤᱱᱤᱥ ᱦᱩᱭᱩᱜ ᱠᱟᱱᱟ, ᱵᱟᱰᱟᱭᱟᱭ᱾ ᱮᱱᱠᱷᱟᱱ ᱫᱚ ᱛᱷᱟᱱᱟ ᱵᱟᱞᱟ ᱠᱳᱨᱴ ᱨᱮ ᱪᱮᱫ ᱦᱟᱸᱜ ᱮ ᱡᱚᱵᱟᱵᱟ, ᱵᱩᱡᱷᱟᱹᱣᱮᱫᱼᱟ ᱵᱤᱱ? ᱦᱮᱸ, ᱟᱫᱚ ᱚᱱᱠᱟ ᱠᱟᱛᱮ ᱚᱸᱰᱮ ᱠᱷᱚᱱ ᱥᱟᱦᱟᱭᱮᱱ ᱠᱷᱟᱱ ᱫᱚ, ᱟᱨ ᱚᱱᱠᱟ ᱜᱮᱠᱚ ᱫᱟᱞ ᱢᱮᱭᱟ, ᱨᱟᱪᱟᱜ ᱢᱮᱭᱟ ᱠᱚ, ᱛᱷᱤᱭᱟᱹ ᱢᱮᱭᱟ ᱠᱚ, ᱛᱟᱦᱞᱮ ᱠᱷᱟᱱ ᱢᱤᱫᱴᱮᱱ ᱱᱚᱨᱢᱟᱞ ᱦᱟᱨᱴᱵᱤᱴ ᱟᱨ ᱛᱟᱦᱮᱱᱟ? ᱵᱟᱝ ᱛᱟᱦᱮᱱᱟ᱾ ᱟᱹᱵᱤᱱ ᱱᱚᱜᱼᱚᱭ ᱧᱮᱞ ᱵᱤᱱ ᱥᱮ, ᱥᱚᱱᱫᱮᱥ ᱠᱷᱟᱞᱤ ᱱᱤᱭᱮ ᱱᱤᱛᱚᱜ ᱪᱤᱠᱟᱹᱜ ᱠᱟᱱᱟ ᱠᱚ, ᱮᱥᱯᱤ, ᱰᱤᱡᱤ, ᱰᱤᱡᱤᱯᱤ ᱡᱚᱛᱚ ᱠᱚ ᱤᱭᱟᱹᱜ ᱠᱟᱱᱟ ᱠᱚ, ᱧᱮᱞᱮᱫᱼᱟ ᱵᱤᱱ? ᱦᱮᱸ ᱥᱮ ᱵᱟᱝ? ᱮᱠᱟᱞ, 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 ᱮᱠᱟᱞ᱾ ᱟᱨ ᱱᱚᱣᱟ ᱢᱟ ᱥᱟᱢᱟᱱᱱᱚ ᱢᱤᱫᱴᱟᱝ ᱛᱷᱟᱱᱟ ᱨᱮᱱᱟᱜ ᱤᱭᱟᱹ ᱠᱟᱱᱟ᱾ ᱦᱮᱸ᱾ ᱦᱮᱸ ᱥᱮ ᱵᱟᱝ? ᱟᱪᱪᱷᱟ, ᱜᱚᱝᱠᱮ, ᱚᱸᱰᱮᱱᱟᱜ ᱠᱟᱹᱴᱤᱡ ᱚᱱᱛᱮ ᱜᱮ ᱦᱟᱸᱜ ᱪᱟᱞᱟᱜ ᱦᱩᱭᱩᱜ ᱠᱟᱱᱟ᱾ ᱦᱮᱸ, ᱮᱠᱪᱩᱭᱮᱞᱤ ᱦᱚᱞᱟ ᱡᱟᱦᱟᱸᱭ ᱟᱵᱚ ᱟᱹᱫᱤᱵᱟᱹᱥᱤ ᱯᱨᱮᱥ ᱠᱞᱟᱵᱽ ᱠᱚ ᱵᱮᱱᱟᱣ ᱠᱟᱫᱟ ᱦᱟᱸᱜ, ᱱᱚᱸᱰᱮᱱᱤᱡ ᱢᱟᱱᱮ ᱥᱮᱠᱨᱮᱴᱟᱨᱤ ᱠᱟᱱᱟᱭ, ᱤᱧ ᱢᱟ ᱦᱟᱸᱜ ᱵᱟᱹᱧ ᱛᱟᱦᱮᱸ ᱠᱟᱱ ᱚᱱᱟᱨᱮ᱾ ᱟᱵᱚ ᱥᱤᱞᱫᱟᱹ ᱯᱟᱛᱟ ᱡᱟᱦᱟᱸ ᱦᱩᱭᱩᱜᱼᱟ, ᱫᱤᱱ ᱠᱟᱞᱚᱢ ᱪᱟᱞᱟᱣ, ᱱᱮᱥᱟᱜ ᱫᱚ ᱵᱟᱝ, ᱞᱟᱦᱟ ᱥᱮᱨᱢᱟ ᱨᱮᱱᱟᱜ ᱚᱱᱟ ᱥᱤᱞᱫᱟᱹ ᱯᱟᱛᱟ ᱨᱮᱠᱚ ᱫᱩᱲᱩᱵ ᱜᱟᱞᱢᱟᱨᱟᱣ ᱠᱟᱱᱟ᱾ ᱟᱫᱚ ᱤᱧ ᱢᱟ ᱵᱟᱹᱧ ᱛᱟᱦᱮᱸ ᱠᱟᱱ, ᱮᱱᱛᱮ ᱨᱮᱦᱚᱸ ᱩᱱᱠᱩ ᱠᱚ ᱡᱳᱜᱟᱡᱳᱜᱽ ᱞᱮᱜᱼᱟ ᱱᱮ ᱦᱚᱲ ᱥᱟᱶ, ᱟᱨ ᱩᱱᱠᱩ ᱦᱚᱸ thanks ᱵᱟᱲᱟᱭ ᱦᱚᱪᱚ ᱦᱩᱭᱱᱟ ᱡᱮ ᱥᱟᱨᱦᱟᱣ ᱜᱮ ᱜᱚᱢᱠᱮ, ᱟᱯᱮ ᱯᱮ ᱱᱚᱝᱠᱟ ᱯᱮ ᱞᱟᱹᱭᱮᱜᱼᱟ ᱡᱮ ᱥᱴᱮᱯ ᱵᱚᱱ ᱦᱟᱛᱟᱣᱟ ᱟᱹᱫᱤᱵᱟᱹᱥᱤ ᱯᱨᱮᱥ ᱠᱞᱟᱵᱽ ᱠᱷᱚᱱ᱾ ᱚᱵᱚᱥᱥᱳᱭ ᱤᱧ ᱚᱱᱟᱨᱮ ᱜᱚᱲᱚ ᱜᱚᱯᱚᱲᱚ ᱨᱮ ᱢᱤᱱᱟᱹᱧᱟ᱾ ᱦᱮᱸ, ᱟᱨ ᱡᱩᱫᱤ ᱨᱤᱴᱮᱱ ᱠᱚ ᱠᱷᱚᱡᱚᱜ ᱠᱟᱱᱟ, ᱟᱫᱚ ᱴᱷᱤᱠ ᱜᱮᱭᱟ, ᱪᱮᱫ ᱦᱟᱸᱜ, ᱤᱭᱟᱹ ᱛᱮᱫ ᱚᱠᱟ ᱨᱮᱠᱚ, ᱱᱚᱣᱟ ᱫᱚ ᱚᱯᱷᱤᱥ ᱫᱚ ᱚᱠᱟ ᱨᱮᱠᱚ ᱠᱚᱨᱟᱣ ᱠᱟᱜᱼᱟ? ᱚᱠᱟ ᱨᱮ ᱦᱟᱸᱜ ᱠᱚ ᱠᱚᱨᱟᱣ ᱠᱟᱜᱼᱟ, ᱤᱧ ᱫᱚ ᱩᱱᱟᱹᱜ ᱰᱤᱴᱮᱞ ᱤᱧ ᱵᱟᱹᱱᱩᱧᱟ ᱚᱱᱟᱨᱮ᱾ ᱮᱠᱪᱩᱭᱮᱞᱤ ᱤᱧ ᱫᱚ ᱚᱱᱟ ᱦᱳᱣᱟᱴᱥᱮᱯ ᱜᱨᱩᱯ ᱨᱮᱦᱚᱸ ᱵᱟᱹᱱᱩᱧᱟ, ᱟᱨ ᱚᱱᱟ ᱯᱨᱮᱥ ᱠᱞᱟᱵᱽ ᱨᱮᱦᱚᱸ ᱵᱟᱹᱱᱩᱧᱟ᱾ ᱵᱟᱝ ᱠᱚ ᱮᱢ ᱠᱟᱫᱟ, ᱩᱯᱨᱩᱢ ᱠᱚᱜᱮ ᱢᱮᱱᱟᱜ ᱠᱚᱣᱟ᱾ ᱟᱵᱚᱨᱮᱱ ᱞᱚᱫᱚᱢ ᱵᱟᱹᱵᱩ ᱦᱚᱸ ᱢᱮᱱᱟᱭᱟ ᱢᱚᱱᱮ ᱦᱚᱭ, ᱞᱚᱫᱚᱢ ᱵᱟᱹᱵᱩ ᱱᱩᱭ ᱴᱨᱟᱭᱤᱵᱽ ᱴᱤᱵᱷᱤ ᱨᱮᱱ ᱮᱝᱠᱟᱨ ᱡᱟᱦᱟᱸᱭ᱾ ᱟᱪᱪᱷᱟ, ᱟᱪᱪᱷᱟ᱾ ᱱᱩᱠᱩ ᱢᱮᱱᱟᱜ ᱠᱚᱣᱟ, ᱟᱨ ᱥᱤᱫᱷᱩ ᱢᱟᱱᱰᱤ ᱮᱢᱟᱱ ᱩᱱᱠᱩ ᱴᱨᱟᱭᱤᱵᱽ ᱴᱤᱵᱷᱤ ᱨᱮᱱ ᱡᱟᱦᱟᱸᱭ ᱢᱮᱱᱟᱜ ᱠᱚᱣᱟ, ᱥᱟᱱᱛᱟᱲ ᱨᱤᱯᱳᱨᱴᱟᱨ᱾ ᱟᱨ ᱱᱩᱠᱩ ᱢᱮᱱᱟᱜ ᱠᱚᱣᱟ, ᱟᱨ ᱥᱟᱶ ᱥᱟᱶᱛᱮ ᱱᱩᱠᱩ ᱟᱵᱚᱨᱮᱱ, ᱟᱵᱚ ᱞᱮᱠᱟᱱ ᱡᱟᱦᱟᱸᱭ ᱠᱚ ᱤᱭᱩᱴᱤᱭᱩᱵᱟᱨ ᱠᱚ᱾ ᱚᱱᱛᱮ ᱟᱹᱫᱤᱢ ᱡᱩᱢᱤᱫ ᱢᱮᱱᱟᱭᱟ ᱢᱚᱱᱮ ᱦᱚᱭ, ᱟᱹᱫᱤᱢ ᱡᱩᱢᱤᱫ᱾ ᱟᱪᱪᱷᱟ᱾ ᱟᱹᱫᱤᱢ ᱡᱩᱢᱤᱫ᱾ ᱩᱱᱤ ᱠᱤᱥᱠᱩ ᱵᱟᱹᱵᱩ, ᱠᱤᱥᱠᱩ ᱵᱟᱹᱵᱩ ᱨᱟᱯᱟᱡᱽ᱾ ᱦᱮᱸ, ᱵᱩᱫᱽᱫᱷᱮᱥᱥᱚᱨ ᱵᱟᱹᱵᱩ᱾ ᱢᱚᱱᱮ ᱦᱚᱭ ᱱᱩᱠᱩ ᱢᱮᱱᱟᱜ ᱠᱚᱣᱟ᱾ ᱚᱱᱠᱟ ᱜᱮ ᱤᱧ ᱟᱸᱡᱚᱢᱮᱫ ᱛᱟᱦᱮᱸᱫ, ᱤᱧ ᱦᱚᱸ ᱰᱟᱭᱨᱮᱠᱴ ᱫᱚ ᱵᱟᱹᱱᱩᱧᱟ ᱛᱚ, ᱚᱱᱟᱛᱮ ᱴᱷᱤᱠ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱦᱟᱸᱜ, ᱴᱷᱤᱠᱟᱹᱱ ᱜᱮᱭᱟ, ᱛᱤᱦᱤᱧ ᱠᱚ ᱩᱱᱠᱩ ᱦᱚᱸ ᱯᱷᱳᱱ ᱠᱚ ᱢᱮᱱ ᱠᱟᱜᱼᱟ, ᱯᱷᱳᱱ ᱟᱞᱮ᱾ ᱟᱨ ᱟᱢᱟᱜ ᱡᱟᱦᱟᱸ, ᱟᱢ ᱥᱟᱶ ᱨᱚᱯᱚᱲ, ᱥᱟᱶ ᱥᱟᱶᱛᱮ ᱢᱤᱫᱴᱮᱱ ᱨᱤᱴᱮᱱ ᱮᱢᱚᱜ ᱛᱟᱵᱚᱱ ᱢᱮ᱾ ᱟᱫᱚ ᱴᱷᱤᱠ ᱜᱮᱭᱟ, ᱴᱷᱤᱠᱟᱹᱱ ᱜᱮᱭᱟ, ᱨᱤᱴᱮᱱ ᱦᱚᱸ ᱮᱢᱚᱜ ᱦᱩᱭᱩᱜᱼᱟ᱾ ᱴᱷᱤᱠᱟᱹᱱ ᱜᱮᱭᱟ ᱜᱚᱝᱠᱮ᱾ ᱦᱮᱸ, ᱚᱱᱛᱮ ᱜᱮ ᱩᱰᱩᱝᱚᱜ ᱦᱩᱭᱩᱜ ᱠᱟᱱᱟ, ᱥᱟᱹᱛᱚᱜ ᱦᱩᱭᱩᱜ ᱠᱟᱱᱟ᱾ ᱴᱷᱤᱠ, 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 ᱴᱷᱤᱠ᱾ ᱡᱷᱟᱲᱠᱷᱚᱸᱰ ᱥᱮᱫ ᱜᱮ ᱵᱟᱜᱟᱜ ᱦᱩᱭᱩᱜᱼᱟ᱾ ᱴᱷᱤᱠ, ᱴᱷᱤᱠ, ᱴᱷᱤᱠ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱢᱟ, ᱡᱚᱦᱟᱨ ᱜᱮ᱾ ᱴᱷᱤᱠ ᱜᱮᱭᱟ, ᱦᱮᱸ, ᱡᱚᱦᱟᱨ᱾ ᱦᱳᱣᱟᱴᱥᱮᱯ ᱨᱮ ᱱᱟᱦᱟᱜ ᱦᱟᱭ ᱞᱤᱧ ᱚᱞ ᱟᱵᱤᱱ ᱠᱟᱱᱟ, ᱦᱮᱸ? ᱦᱮᱸ, ᱦᱮᱸ᱾ ᱴᱷᱤᱠ, ᱴᱷᱤᱠ, ᱳᱠᱮ᱾ ᱳᱠᱮ᱾